ᱚᱫᱷ ᱦᱟᱥᱟ ᱵᱟᱞᱮ ᱮᱢᱟᱭᱟ ᱱᱚᱣᱟ ᱫᱚ᱾ ᱦᱚᱸ᱾ ᱥᱮᱫᱟᱭ ᱦᱟᱲᱟᱢ ᱵᱩᱲᱦᱤ ᱠᱷᱚᱱᱟᱜ ᱠᱚ ᱫᱚᱦᱚ ᱟᱹᱜᱩ ᱟᱠᱟᱫ, ᱱᱤᱭᱟᱹ ᱚᱫᱷ ᱦᱟᱥᱟ ᱜᱮᱞᱮ ᱟᱹᱥᱩᱞᱚᱜᱼᱟ, ᱟᱞᱮ ᱫᱚ᱾ ᱱᱤᱛᱚᱜ ᱜᱮᱞᱮ ᱦᱮᱡ ᱟᱠᱟᱱᱟ ᱢᱮᱱᱛᱮ ᱱᱤᱛᱚᱜ ᱫᱚ ᱱᱚᱣᱟ ᱫᱚ ᱚᱠᱟ ᱞᱮᱠᱟᱱᱟ? ᱟᱨ ᱟᱞᱮ ᱜᱤᱫᱽᱨᱟᱹ ᱯᱤᱫᱽᱨᱟᱹ ᱱᱟᱹᱛᱤ ᱯᱩᱛᱤ ᱫᱚ ᱪᱮᱫ ᱞᱮᱠᱟ ᱨᱮᱠᱚ ᱟᱹᱥᱩᱞᱚᱜᱼᱟ? ᱟᱞᱮ ᱱᱤᱛᱚᱜ ᱡᱟᱦᱟᱸ ᱞᱮᱠᱟ ᱛᱮᱞᱮ ᱟᱹᱥᱩᱞᱚᱜ ᱠᱟᱱᱟ, ᱟᱨ ᱜᱤᱫᱽᱨᱟᱹ ᱯᱤᱫᱽᱨᱟᱹ ᱛᱟᱞᱮ ᱪᱮᱫ ᱞᱮᱠᱟ ᱨᱮᱠᱚ ᱟᱹᱥᱩᱞᱚᱜᱼᱟ? ᱜᱤᱫᱽᱨᱟᱹ ᱱᱟᱦᱟᱜ ᱱᱚᱣᱟ ᱫᱚ ᱛᱟᱦᱮᱱ ᱜᱮᱭᱟ᱾ ᱱᱚᱰᱮ ᱡᱩᱫᱤ ᱠᱳᱢᱯᱟᱱᱤ ᱢᱤᱫᱴᱮᱡ ᱠᱷᱩᱞᱟᱹᱭᱟ, ᱟᱞᱮ ᱨᱮᱱ ᱜᱤᱫᱽᱨᱟᱹ ᱫᱚ ᱱᱟᱦᱟᱜ ᱪᱮᱫ ᱡᱚᱛᱚ ᱫᱤᱱ ᱱᱚᱰᱮ ᱱᱟᱦᱟᱜ ᱫᱚᱦᱚ ᱠᱚᱣᱟ, ᱮᱢᱟ ᱠᱚᱣᱟᱭ ᱱᱟᱦᱟᱜ? ᱪᱟᱹᱠᱨᱤ ᱮᱢᱟ ᱠᱚᱣᱟᱭ ᱢᱮᱱᱛᱮ ᱥᱚᱨᱠᱟᱨᱮ ᱢᱮᱱᱮᱜᱼᱟ᱾ ᱢᱮᱱ ᱜᱮᱥᱮ ᱢᱮᱱᱮᱜᱼᱟ, ᱪᱟᱹᱠᱨᱤ ᱮᱢᱟ ᱠᱚᱣᱟᱭ, ᱚᱞ ᱠᱟᱛᱮ ᱵᱟᱭ ᱮᱢᱟ ᱞᱮ ᱠᱟᱱᱟ ᱛᱚᱵᱮ᱾ ᱛᱤᱱᱟᱹᱜ ᱯᱤᱲᱦᱤ ᱮᱢᱟ ᱞᱮᱭᱟ? ᱢᱮᱱᱮᱜᱼᱟ, ᱡᱟᱦᱟᱸᱭ ᱵᱟᱝ ᱠᱚ ᱚᱞ ᱟᱠᱟᱫ ᱵᱩᱲᱦᱤ ᱮᱨᱟ ᱠᱚᱦᱚᱸ ᱪᱟᱹᱠᱨᱤᱧ ᱮᱢᱟ ᱠᱚᱣᱟ, ᱮᱱᱦᱚᱸ ᱠᱳᱢᱯᱟᱱᱤ ᱨᱮ᱾ ᱟᱞᱮ ᱫᱚ ᱱᱤᱛᱚᱜ ᱵᱚᱠᱟᱭ ᱵᱮᱱᱟᱣᱮᱫ ᱞᱮᱭᱟ ᱱᱟᱦᱟᱜ, ᱟᱞᱮ ᱫᱚ ᱚᱸᱰᱮ ᱫᱚ ᱡᱚᱡᱚ ᱫᱚ ᱱᱟᱦᱟᱜ ᱵᱟᱭ ᱫᱚᱦᱚ ᱞᱮᱭᱟ᱾ ᱡᱚᱡᱚ ᱱᱟᱦᱟᱜ ᱵᱟᱭ ᱫᱚᱦᱚ ᱞᱮᱭᱟ᱾ ᱟᱞᱮ ᱫᱚ ᱱᱟᱦᱟᱜ ᱱᱤᱛᱚᱜ ᱫᱚ ᱫᱩᱸᱜᱤᱭᱟᱹ ᱠᱚᱛᱮ ᱞᱮ ᱜᱩᱡᱩᱜᱼᱟ ᱱᱤᱭᱟᱹ᱾ ᱵᱚᱠᱟᱭ ᱵᱮᱱᱟᱣᱮᱫ ᱞᱮᱭᱟ ᱱᱟᱦᱟᱜ, ᱟᱞᱮ ᱫᱚ ᱚᱱᱮ ᱫᱟᱜ ᱨᱮᱱ ᱦᱟᱹᱠᱩ ᱡᱟᱦᱟᱸ ᱞᱮᱠᱟ ᱱᱟᱦᱟᱜ ᱴᱟᱺᱰᱤ ᱨᱮ, ᱦᱳᱭ, ᱴᱟᱺᱰᱤ ᱨᱮ ᱡᱟᱦᱟᱸ ᱞᱮᱠᱟ ᱥᱟᱵ ᱠᱟᱛᱮ ᱠᱚ ᱟᱲᱟᱜ ᱠᱟᱠᱚ ᱠᱷᱟᱱ ᱠᱚ ᱛᱟᱦᱮᱱᱟ ᱱᱟᱦᱟᱜ, ᱞᱟᱸᱜᱟᱵ ᱞᱟᱸᱜᱟᱵ ᱠᱚ ᱜᱩᱡᱩᱜᱼᱟ᱾ ᱟᱞᱮ ᱫᱚ ᱱᱟᱦᱟᱜ ᱚᱱᱠᱟ ᱱᱟᱦᱟᱜ ᱜᱚᱡ ᱞᱟᱹᱜᱤᱫ ᱱᱟᱦᱟᱜ ᱮ ᱪᱮᱥᱴᱟᱭᱮᱫᱼᱟ ᱱᱟᱦᱟᱜ ᱱᱩᱭ ᱥᱚᱨᱠᱟᱨ ᱫᱚ, ᱟᱞᱮ ᱫᱚᱞᱮ ᱵᱩᱡᱷᱟᱹᱣ ᱪᱟᱵᱟ ᱠᱮᱫᱮᱭᱟ᱾ ᱟᱨ ᱡᱟᱦᱟᱸ ᱞᱮᱠᱟ ᱱᱚᱣᱟ ᱵᱟᱝᱟ, ᱟᱞᱮ ᱦᱚᱸᱞᱮ ᱰᱷᱮᱨ ᱜᱮᱭᱟ᱾ ᱱᱩᱠᱩ ᱠᱷᱟᱹᱞᱤ ᱠᱚ ᱯᱷᱚᱨᱡᱩᱨᱤ ᱠᱮᱫ ᱞᱮᱭᱟ, ᱟᱞᱮ ᱦᱚᱸᱞᱮ ᱰᱷᱮᱨ ᱜᱮᱭᱟ᱾ ᱩᱱᱠᱩ ᱫᱚ ᱚᱠᱚᱭ ᱵᱷᱟᱲᱟ ᱢᱮᱱᱟᱭᱟ, ᱩᱱᱤ ᱦᱚᱸᱭ ᱥᱤᱜᱽᱱᱮᱪᱟᱨ ᱟᱠᱟᱫ, ᱚᱠᱚᱭ ᱡᱟᱶᱟᱭ ᱟᱠᱟᱱ ᱠᱩᱲᱤ ᱦᱮᱡ ᱟᱠᱟᱱᱟ, ᱩᱱᱤ ᱦᱚᱸᱭ ᱥᱤᱜᱽᱱᱮᱪᱟᱨ ᱟᱠᱟᱫ᱾ ᱟᱞᱮ ᱦᱚᱸ ᱚᱱᱠᱟ ᱢᱟ ᱦᱚᱯᱚᱱ ᱮᱨᱟ ᱠᱚ ᱡᱚᱛᱚ ᱞᱮ ᱟᱹᱜᱩ ᱠᱚᱣᱟ, ᱦᱚᱯᱚᱱ ᱮᱨᱟ ᱢᱤᱥᱨᱟ ᱠᱚ ᱛᱟᱞᱮ, ᱩᱱᱠᱩ ᱞᱮ ᱥᱤᱜᱽᱱᱮᱪᱟᱨ ᱦᱚᱪᱚ ᱠᱚᱣᱟ᱾ ᱚᱠᱚᱭᱟᱜ ᱵᱚᱭᱚᱥ ᱵᱟᱭ ᱦᱩᱭ ᱟᱠᱟᱱᱟ, ᱩᱱᱤ ᱦᱚᱸᱭ ᱥᱤᱜᱽᱱᱮᱪᱟᱨ ᱟᱠᱟᱫᱼᱟ᱾ ᱟᱞᱮ ᱢᱟᱛᱚ ᱚᱱᱠᱟ ᱢᱟ ᱵᱟᱞᱮ ᱯᱷᱚᱨᱡᱩᱨᱤ ᱟᱠᱟᱫ, ᱟᱠᱚ ᱫᱚ ᱡᱚᱛᱚ ᱠᱚ ᱯᱷᱚᱨᱡᱩᱨᱤ ᱠᱟᱛᱮ ᱚᱱᱟ ᱠᱚ ᱯᱟᱨᱚᱢ ᱟᱠᱟᱫᱼᱟ, ᱟᱠᱚ ᱠᱚ ᱰᱷᱮᱨ ᱠᱚ ᱫᱮᱠᱷᱟᱣᱮᱫᱼᱟ, ᱥᱟᱹᱨᱤ ᱪᱮ ᱠᱷᱟᱹᱞᱤ ᱟᱞᱮ ᱚᱱᱟ ᱦᱚᱸᱛᱚ ᱟᱞᱮ ᱢᱟ ᱠᱷᱟᱛᱟ ᱢᱟ ᱵᱟᱠᱚ ᱫᱮᱠᱷᱟᱣ ᱟᱠᱟᱫ ᱞᱮ᱾ ᱟᱞᱮ ᱡᱩᱫᱤ ᱦᱩᱱᱟᱹᱝ ᱟᱞᱮ ᱥᱟᱢᱱᱟ ᱨᱮ ᱦᱩᱱᱟᱹᱝ ᱮ ᱞᱮᱠᱷᱟ ᱠᱮᱭᱟ, ᱮᱱᱠᱷᱟᱱ ᱞᱮ ᱢᱮᱱ ᱠᱮᱭᱟ ᱡᱮ ᱵᱟᱝᱟ ᱥᱟᱹᱨᱤ ᱜᱮ ᱡᱮ ᱟᱞᱮ ᱫᱚᱞᱮ ᱠᱚᱢ ᱜᱮᱭᱟ, ᱟᱠᱚ ᱫᱚᱠᱚ ᱰᱷᱮᱨ ᱜᱮᱭᱟ᱾ ᱟᱨ ᱟᱠᱚ ᱫᱚᱠᱚ ᱫᱤᱠᱩ ᱠᱟᱱᱟ, ᱫᱤᱠᱩ ᱦᱚᱲ ᱢᱟᱯᱮ ᱵᱟᱲᱟᱭ ᱟᱠᱟᱫ ᱜᱮᱭᱟ ᱪᱮᱫ ᱞᱮᱠᱟ ᱥᱩᱭ ᱞᱮᱠᱟᱭ ᱵᱚᱞᱚᱱᱟ, ᱯᱟᱞ ᱞᱮᱠᱟᱭ ᱫᱷᱟᱨᱚᱜᱼᱟ ᱛᱟᱭᱚᱢ ᱫᱚ᱾ ᱥᱟᱹᱨᱤ ᱪᱮ ᱵᱟᱝᱟ? ᱜᱚᱴᱟ ᱜᱮ ᱱᱚᱣᱟ ᱫᱚ ᱦᱩᱭᱩᱜ ᱠᱟᱱᱟ᱾ ᱟᱨ ᱦᱩᱭ ᱟᱠᱟᱱ ᱜᱮᱭᱟ, ᱟᱨ ᱱᱚᱝᱠᱟ ᱜᱮ ᱱᱟᱦᱟᱜ ᱦᱩᱭᱩᱜᱼᱟ᱾ ᱱᱩᱠᱩ ᱫᱚ ᱱᱚᱰᱮ ᱯᱟᱞᱟᱱ ᱠᱚ ᱪᱟᱹᱞᱩ ᱟᱠᱟᱫ ᱠᱟᱱᱟ ᱫᱤᱠᱩᱣᱟᱜ, ᱢᱟᱱᱮ ᱡᱚᱛᱚᱣᱟᱜ ᱱᱟᱦᱟᱜ ᱫᱤᱠᱩᱣᱟᱜ ᱜᱮ ᱦᱩᱭᱩᱜᱼᱟ᱾ ᱟᱨ ᱟᱞᱮ ᱫᱚ ᱱᱟᱦᱟᱜ ᱚᱛ ᱦᱟᱥᱟ ᱠᱚᱫᱚ ᱡᱚᱛᱚ ᱠᱚ ᱨᱮᱡ ᱪᱟᱵᱟ ᱞᱮᱭᱟ, ᱟᱨ ᱞᱟᱥ ᱨᱮᱫᱚ ᱱᱟᱦᱟᱜ ᱟᱞᱮ ᱫᱚ ᱱᱟᱦᱟᱜ ᱠᱚ ᱞᱟᱜᱟ ᱜᱤᱰᱤ ᱠᱟᱞᱮᱭᱟ ᱥᱮᱛᱟ ᱯᱩᱥᱤ ᱦᱤᱥᱟᱹᱵ ᱱᱟᱦᱟᱜ᱾ ᱮᱱᱠᱷᱟᱱ ᱟᱯᱮ ᱱᱤᱛᱚᱜ ᱪᱮᱫ? ᱯᱩᱞᱤᱥ ᱫᱚ ᱢᱟᱲᱟᱝ ᱨᱮ ᱢᱮᱱᱟᱜ ᱠᱚᱣᱟ, ᱱᱚᱝᱠᱟ ᱦᱟᱯᱟ ᱠᱚ ᱫᱮᱠᱷᱟᱣ ᱟᱠᱟᱫᱼᱟ, ᱠᱤᱱᱛᱩ ᱠᱚᱲᱟ ᱯᱩᱞᱤᱥ ᱫᱚ ᱱᱚᱝᱠᱟ ᱠᱚ ᱰᱷᱟᱠᱟ ᱟᱠᱟᱫ ᱞᱮᱭᱟ᱾ ᱠᱚᱲᱟ ᱯᱩᱞᱤᱥ ᱫᱚ᱾ ᱦᱳᱭ᱾ ᱵᱟᱝ ᱜᱮ, ᱚᱱᱟ ᱜᱮᱴ ᱵᱟᱦᱨᱮ ᱠᱷᱚᱱ ᱫᱚ ᱢᱟᱱᱮ ᱠᱚᱲᱟ ᱯᱩᱞᱤᱥ ᱠᱚ ᱰᱷᱟᱠᱞᱟᱣ ᱨᱩᱣᱟᱹᱲ ᱟᱠᱟᱫ ᱵᱚᱱᱟ ᱠᱚ᱾ ᱦᱳᱭ, ᱢᱟᱱᱮ ᱮᱱᱠᱷᱟᱱ ᱟᱯᱮ ᱱᱤᱛᱚᱜ ᱪᱮᱫ ᱯᱮ ᱠᱷᱚᱡᱚᱜ ᱠᱟᱱᱟ? ᱱᱤᱛᱚᱜ? ᱟᱞᱮ ᱫᱚ ᱱᱤᱭᱟᱹ ᱜᱮᱞᱮ ᱠᱷᱚᱡᱚᱜ ᱠᱟᱱᱟ, ᱟᱨ ᱪᱮᱫ ᱞᱮ ᱠᱷᱚᱡᱚᱜ ᱠᱟᱱᱟ? ᱟᱨ ᱱᱚᱰᱮ ᱫᱚ ᱠᱳᱢᱯᱟᱱᱤ ᱫᱚ ᱡᱮᱢᱚᱱ ᱮ ᱵᱚᱱᱫ ᱩᱛᱟᱹᱨᱚᱜ ᱢᱟ, ᱨᱩᱢᱠᱟ ᱠᱳᱢᱯᱟᱱᱤ ᱫᱚ ᱮᱴᱟᱜ ᱥᱮᱫ ᱮ ᱪᱟᱞᱟᱜ ᱢᱟ, ᱮᱴᱟᱜ ᱥᱮᱫ ᱮ ᱤᱫᱤᱭᱮ ᱢᱟ, ᱟᱨ ᱱᱚᱰᱮ ᱫᱚ ᱟᱞᱚᱭ ᱦᱤᱡᱩᱜ ᱢᱟ᱾ ᱱᱚᱰᱮ ᱤᱧ ᱫᱚ ᱫᱩᱞᱟᱹᱨᱟᱢ ᱢᱩᱨᱢᱩ, ᱡᱤᱞᱟ ᱯᱮᱥᱣᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱡᱩᱣᱟᱹᱱ ᱜᱟᱶᱛᱟ ᱯᱟᱨᱥᱮᱛ ᱠᱟᱱᱟ᱾ ᱥᱤᱫᱷᱟᱹ ᱵᱚᱱ ᱧᱮᱞᱮᱫ ᱵᱤᱱ ᱛᱟᱦᱮᱸᱫ, ᱡᱟᱦᱟᱸ ᱞᱮᱠᱟ ᱨᱟᱭᱨᱚᱝᱯᱩᱨ ᱨᱮᱱᱟᱜ ᱡᱟᱦᱟᱸ ᱥᱚᱵ ᱰᱤᱵᱷᱤᱡᱚᱱ ᱦᱚᱥᱯᱤᱴᱟᱞ ᱢᱮᱱᱟᱜ ᱟᱠᱟᱫ, ᱱᱚᱰᱮ ᱵᱤᱱ ᱥᱮᱴᱮᱨ ᱞᱮᱱᱟ᱾ ᱪᱮᱫ ᱞᱮᱠᱟᱱᱟᱜ ᱛᱟᱦᱮᱸ ᱠᱟᱱᱟ ᱟᱨ ᱪᱮᱫ ᱠᱚ ᱤᱫᱤ ᱠᱟᱛᱮ ᱛᱮᱦᱮᱧ ᱥᱤᱫᱷᱟᱹ ᱱᱚᱰᱮ ᱵᱤᱱ ᱥᱮᱴᱮᱨ ᱛᱟᱦᱮᱸ ᱜᱚᱢᱠᱮ? ᱛᱮᱦᱮᱧ ᱱᱚᱣᱟ ᱤᱫᱤ ᱠᱟᱛᱮ ᱟᱵᱚ ᱥᱮᱴᱮᱨ ᱟᱠᱟᱱᱟ, ᱡᱟᱦᱟᱸ ᱱᱚᱜᱼᱚᱭ ᱡᱮ ᱨᱩᱝᱴᱟ ᱠᱳᱢᱯᱟᱱᱤ ᱤᱫᱤ ᱠᱟᱛᱮ ᱱᱟᱦᱟᱜ ᱡᱟᱦᱟᱸ ᱢᱤᱫᱴᱮᱱ ᱜᱨᱟᱢ ᱥᱚᱵᱷᱟ ᱵᱟ ᱯᱚᱞᱞᱤ ᱥᱚᱵᱷᱟ ᱫᱩᱲᱩᱵ ᱞᱮᱱᱟ, ᱟᱵᱚ ᱱᱟᱦᱟᱜ ᱠᱚᱱᱴᱟᱵᱚᱱᱤ ᱨᱮ᱾ ᱚᱱᱟ ᱠᱚᱱᱴᱟᱵᱚᱱᱤ ᱨᱮ ᱱᱟᱦᱟᱜ ᱡᱟᱦᱟᱸ ᱟᱵᱚ ᱯᱚᱞᱞᱤ ᱥᱚᱵᱷᱟ ᱟᱫᱷᱟᱨ ᱛᱮ ᱨᱩᱝᱴᱟ ᱠᱳᱢᱯᱟᱱᱤ ᱦᱩᱭᱩᱜ ᱟᱨ ᱵᱟᱝ ᱦᱩᱭᱩᱜ, ᱚᱱᱟ ᱨᱮᱱᱟᱜ ᱢᱚᱛᱟᱢᱚᱛ ᱠᱚ ᱦᱟᱛᱟᱣᱟ ᱢᱮᱱᱛᱮ ᱥᱚᱨᱠᱟᱨ ᱛᱚᱨᱚᱯᱷ ᱠᱷᱚᱱ ᱥᱚᱛᱚᱱᱛᱨᱚ ᱟᱡᱟᱜ ᱢᱟᱱᱮ ᱯᱚᱞᱞᱤ ᱥᱚᱵᱷᱟ ᱫᱚᱦᱚ ᱞᱮᱱᱟ᱾ ᱛᱮᱦᱮᱧ ᱚᱱᱟ ᱯᱚᱞᱞᱤ ᱥᱚᱵᱷᱟ ᱨᱮ ᱟᱵᱚᱨᱮᱱ ᱦᱚᱲ ᱢᱚᱴᱟᱢᱩᱴᱤ ᱵᱷᱟᱵᱽ ᱨᱮ ᱨᱩᱝᱴᱟ ᱠᱳᱢᱯᱟᱱᱤ ᱫᱚᱠᱚ ᱵᱤᱨᱳᱫᱷ ᱟᱠᱟᱫ ᱜᱮᱭᱟ ᱟᱨ ᱨᱩᱝᱴᱟ ᱠᱳᱢᱯᱟᱱᱤ ᱟᱞᱚ ᱦᱩᱭᱩᱜ ᱢᱟ ᱢᱮᱱᱛᱮ ᱚᱱᱟ ᱨᱮᱱᱟᱜ ᱟᱠᱚ ᱫᱟᱹᱵᱤ ᱠᱚ ᱫᱚᱦᱚ ᱞᱮᱫᱼᱟ᱾ ᱛᱚ ᱚᱱᱟ ᱨᱮᱱᱟᱜ ᱡᱟᱦᱟᱸ ᱠᱚ ᱢᱟᱱᱮ ᱵᱟᱨ ᱯᱚᱠᱠᱷᱚ ᱱᱟᱦᱟᱜ ᱱᱚᱰᱮ ᱢᱤᱫᱴᱟᱝ ᱫᱚᱥᱛᱚᱠᱷᱚᱛ ᱠᱚ ᱦᱟᱛᱟᱣᱮᱫ ᱛᱟᱦᱮᱸᱫ᱾ ᱟᱫᱚ ᱚᱱᱟ ᱠᱤᱪᱷᱤ ᱜᱟᱱ ᱫᱚᱥᱛᱚᱠᱷᱚᱛ ᱦᱟᱛᱟᱣ ᱯᱚᱨᱮ ᱡᱮ ᱚᱱᱟ ᱠᱚ ᱫᱟᱹᱲ ᱞᱮᱜᱼᱟ ᱮᱵᱚᱝ ᱚᱱᱟ ᱯᱚᱨᱮ ᱯᱚᱨᱮ ᱟᱨᱦᱚᱸ ᱢᱟᱱᱮ ᱯᱩᱞᱤᱥ ᱯᱨᱚᱥᱟᱥᱚᱱ ᱢᱟᱫᱽᱫᱷᱚᱢ ᱛᱮ ᱱᱟᱦᱟᱜ ᱫᱚᱥᱛᱚᱠᱷᱚᱛ ᱠᱚ ᱦᱟᱛᱟᱣ ᱠᱮᱜᱼᱟ᱾ ᱟᱫᱚ ᱱᱚᱰᱮ ᱥᱚᱝᱠᱷᱟ ᱜᱚᱨᱤᱥᱴᱷᱚ ᱟᱵᱚ ᱡᱮᱛᱮ ᱜᱮ ᱢᱮᱱᱟᱜ ᱠᱚᱣᱟ, ᱱᱩᱠᱩ ᱚᱠᱚᱭ ᱵᱤᱨᱳᱫᱷᱮᱫ ᱛᱟᱦᱮᱸᱫ ᱠᱚ ᱨᱩᱝᱴᱟ ᱠᱳᱢᱯᱟᱱᱤ, ᱩᱱᱠᱩ ᱠᱚ ᱡᱟᱹᱥᱛᱤ ᱞᱮᱱᱟ᱾ ᱡᱟᱦᱟᱸ ᱯᱷᱚᱞ ᱨᱮᱜᱮ ᱛᱮᱦᱮᱧ ᱚᱱᱟ ᱨᱮᱭᱟᱜ ᱠᱚᱯᱤ ᱠᱚ ᱠᱚᱭ ᱞᱮᱫ ᱠᱚᱣᱟ ᱮᱵᱚᱝ ᱚᱱᱟ ᱠᱚᱯᱤ ᱵᱟᱠᱚ ᱮᱢᱟᱫ ᱠᱚ ᱠᱷᱟᱹᱛᱤᱨ ᱛᱮ ᱟᱫᱚ ᱠᱚ ᱢᱮᱛᱟᱫ ᱠᱚᱣᱟ, "ᱫᱮᱞᱟ ᱦᱟᱸᱰᱮ ᱠᱷᱚᱱ ᱱᱟᱦᱟᱜ ᱚᱯᱷᱤᱥ ᱠᱷᱚᱱ ᱟᱹᱜᱩᱭ ᱛᱟᱵᱚᱱ ᱯᱮ᱾" ᱛᱚ ᱱᱚᱰᱮ ᱠᱷᱚᱱ ᱦᱮᱡ ᱠᱟᱛᱮ ᱟᱠᱚ ᱡᱚᱠᱷᱚᱱ ᱚᱯᱷᱤᱥ ᱠᱚ ᱦᱮᱡ ᱞᱮᱱᱟ, ᱩᱱ ᱡᱚᱦᱚᱜ ᱫᱷᱟᱨᱱᱟ ᱨᱮᱠᱚ ᱫᱩᱲᱩᱵ ᱞᱮᱱᱟ, "ᱚᱱᱟ ᱠᱚᱯᱤ ᱟᱞᱮ ᱮᱢᱟ ᱞᱮᱯᱮ", ᱚᱱᱟ ᱨᱮᱭᱟᱜ ᱠᱚᱯᱤ᱾ ᱡᱚᱠᱷᱚᱱ ᱵᱟᱠᱚ ᱟᱸᱡᱚᱢ ᱞᱮᱜᱼᱟ, ᱵᱟᱝ ᱯᱚᱨᱮ ᱫᱚ ᱚᱸᱰᱮ ᱜᱮ ᱜᱚᱱᱰᱜᱳᱞ ᱮᱦᱚᱵ ᱞᱮᱱᱟ ᱮᱵᱚᱝ ᱞᱟᱴᱷᱤ ᱪᱟᱨᱡᱽ ᱠᱟᱛᱮ ᱟᱵᱚ ᱜᱚᱢᱠᱮ, ᱪᱮᱫ ᱞᱮᱠᱟᱱᱟᱜ ᱯᱚᱫᱚᱠᱷᱮᱯ ᱱᱚᱣᱟ ᱠᱚ ᱵᱟᱵᱚᱫ ᱛᱮᱯᱮ ᱦᱟᱛᱟᱣᱟ? ᱟᱨ ᱱᱚᱣᱟ ᱨᱮᱱᱟᱜ ᱯᱚᱫᱚᱠᱷᱮᱯ ᱫᱚ ᱟᱹᱰᱤ ᱥᱩᱨ ᱛᱮ ᱨᱮᱜᱮ ᱵᱚᱱ ᱦᱟᱛᱟᱣ ᱜᱮᱭᱟ, ᱡᱮᱛᱮ ᱥᱚᱝᱜᱚᱴᱷᱚᱱ ᱢᱟᱫᱽᱫᱷᱚᱢ ᱛᱮ ᱛᱮᱦᱮᱧ ᱱᱚᱣᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱠᱷᱚᱱ ᱤᱧ ᱦᱚᱧ ᱢᱟᱱᱮ ᱱᱚᱰᱮᱧ ᱰᱤᱠᱞᱟᱨᱮᱥᱚᱱᱮᱜᱼᱟ ᱡᱮ ᱛᱮᱦᱮᱧ ᱡᱮᱛᱮ ᱜᱮ ᱢᱮᱱᱟᱜ ᱵᱚᱱᱟ ᱥᱚᱢᱟᱡᱽ ᱨᱮᱱ ᱡᱮᱛᱮ ᱜᱮ ᱦᱚᱲ ᱥᱚᱝᱜᱚᱴᱷᱚᱱ ᱨᱮᱱ ᱟᱨ ᱵᱟᱝ ᱟᱵᱚ ᱡᱮᱛᱮ ᱟᱹᱛᱩ ᱫᱤᱥᱚᱢ ᱨᱮᱱ ᱥᱟᱱᱟᱢ ᱦᱚᱲ, ᱟᱭᱳ ᱵᱟᱵᱟ ᱠᱚ ᱟᱨ ᱠᱚᱲᱟ ᱠᱩᱲᱤ ᱢᱮᱥᱟ ᱠᱟᱛᱮ ᱛᱮᱦᱮᱧ ᱟᱵᱚ ᱱᱚᱣᱟ ᱵᱚᱱ ᱡᱩᱢᱤᱫᱚᱜᱼᱟ᱾ ᱡᱩᱢᱤᱫ ᱠᱟᱛᱮ, ᱫᱩᱯᱲᱩᱵ ᱠᱟᱛᱮ, ᱜᱟᱞᱢᱟᱨᱟᱣ ᱠᱟᱛᱮ ᱛᱮᱦᱮᱧ ᱢᱚᱭᱩᱨᱵᱷᱚᱸᱡᱽ ᱵᱚᱱᱫᱷ ᱨᱮᱱᱟᱜ ᱟᱱᱫᱳᱞᱚᱱ ᱮᱵᱚᱝ ᱛᱮᱦᱮᱧ ᱡᱮ ᱯᱩᱞᱤᱥ ᱯᱨᱚᱥᱟᱥᱚᱱᱟᱜ ᱡᱟᱦᱟᱸ ᱜᱩᱱᱰᱟᱜᱤᱨᱤ, ᱛᱮᱦᱮᱧ ᱱᱩᱭ ᱥᱚᱨᱠᱟᱨ, ᱡᱟᱦᱟᱸ ᱵᱤᱡᱮᱯᱤ ᱥᱚᱨᱠᱟᱨ, ᱡᱮ ᱛᱮᱦᱮᱧ ᱚᱠᱚᱭ ᱟᱡ ᱨᱮᱱ ᱢᱟᱱᱮ ᱯᱩᱞᱤᱥ ᱯᱨᱚᱥᱟᱥᱚᱱᱮ ᱫᱚᱦᱚ ᱟᱠᱟᱫ ᱠᱚᱣᱟ, ᱱᱩᱠᱩ ᱡᱮ ᱚᱢᱟᱱᱩᱥᱤᱠ ᱵᱷᱟᱵᱽ ᱨᱮ ᱛᱮᱦᱮᱧ ᱟᱵᱚᱨᱮᱱ ᱦᱚᱲ ᱠᱚ ᱫᱟᱞ ᱟᱠᱟᱫ ᱠᱚᱣᱟ, ᱢᱮᱱᱫᱚ ᱱᱟᱜ ᱴᱨᱟᱭᱤᱵᱽ ᱴᱤᱵᱷᱤ ᱨᱮᱱ ᱢᱤᱫᱴᱟᱝ ᱨᱤᱯᱳᱨᱴᱟᱨ ᱟᱵᱚ ᱵᱟᱹᱨᱤᱭᱟᱹᱲ ᱦᱮᱢᱵᱨᱚᱢ ᱠᱚ ᱫᱟᱞ ᱟᱠᱟᱫ ᱜᱮᱭᱟ᱾ ᱚᱱᱟ ᱥᱟᱶᱛᱮ ᱟᱭᱳ ᱵᱟᱵᱟ ᱡᱮᱛᱮ ᱠᱚ ᱦᱮᱡ ᱞᱮᱱᱟ ᱠᱚᱱᱴᱟᱵᱚᱱᱤ ᱨᱮᱱ, ᱩᱱᱠᱩ ᱠᱚᱦᱚᱸ ᱵᱮᱨᱟᱦᱤᱢ ᱵᱷᱟᱵᱽ ᱨᱮ ᱟᱨ ᱵᱟᱝ ᱚᱢᱟᱱᱩᱥᱤᱠ ᱵᱷᱟᱵᱽ ᱨᱮᱠᱚ ᱫᱟᱞ ᱟᱠᱟᱫ ᱠᱚᱣᱟ᱾ ᱱᱚᱣᱟ ᱨᱮᱱᱟᱜ ᱯᱨᱚᱛᱤᱵᱟᱫ ᱤᱫᱤ ᱠᱟᱛᱮ ᱛᱮᱦᱮᱧ ᱢᱚᱭᱩᱨᱵᱷᱚᱸᱡᱽ ᱵᱚᱱᱫᱷ ᱰᱟᱠᱨᱟ ᱮᱵᱚᱝ ᱡᱚᱛᱚᱣᱟᱜ ᱛᱮᱦᱮᱧ ᱪᱮᱫ ᱢᱤᱫᱴᱟᱝ ᱟᱱᱫᱳᱞᱚᱱ, ᱚᱱᱟᱜᱮ ᱡᱚᱛᱚ ᱫᱩᱲᱩᱵ ᱠᱟᱛᱮ ᱵᱚᱱ ᱟᱱᱫᱳᱞᱚᱱᱟ ᱮᱵᱚᱝ ᱱᱚᱝᱠᱟᱱ ᱟᱱᱫᱳᱞᱚᱱ ᱵᱚᱱ ᱟᱱᱫᱳᱞᱚᱱᱟ, ᱡᱟᱦᱟᱸ ᱠᱤ ᱵᱷᱚᱭᱚᱝᱠᱚᱨ ᱟᱱᱫᱳᱞᱚᱱ ᱦᱩᱭᱩᱜ ᱢᱟ, ᱡᱮᱢᱚᱱ ᱱᱚᱣᱟ ᱨᱮᱱᱟᱜ ᱩᱫᱟᱦᱚᱨᱚᱱ ᱦᱤᱥᱟᱹᱵ ᱛᱮᱵᱚᱱ ᱵᱮᱱᱟᱣ ᱫᱟᱲᱮᱭᱟᱜᱼᱟ᱾ ᱛᱮᱦᱮᱧ ᱱᱚᱜᱼᱚᱭ ᱡᱮ ᱟᱵᱚ ᱛᱮᱦᱮᱧ ᱱᱩᱭ ᱟᱹᱫᱤᱵᱟᱹᱥᱤ ᱦᱚᱲ ᱠᱚ ᱫᱟᱞ ᱟᱠᱟᱫᱮᱭᱟ, ᱟᱨ ᱵᱟᱝ ᱱᱩᱠᱩ ᱟᱭᱳ ᱦᱚᱲ ᱛᱮᱠᱚ, ᱵᱟᱵᱟ ᱦᱚᱲ ᱛᱮᱠᱚ ᱠᱚ ᱫᱟᱞ ᱟᱠᱟᱫ ᱠᱚᱣᱟ, ᱱᱚᱣᱟ ᱫᱚ ᱱᱩᱠᱩ ᱥᱩᱢᱩᱝ ᱫᱚ ᱵᱟᱠᱚ ᱫᱟᱞ ᱟᱠᱟᱫ ᱠᱚᱣᱟ, ᱛᱮᱦᱮᱧ ᱱᱚᱣᱟ ᱥᱟᱱᱛᱟᱲ ᱥᱚᱢᱟᱡᱽ ᱨᱮᱱ ᱡᱮᱛᱮ ᱦᱚᱲ ᱜᱮᱠᱚ ᱫᱟᱞ ᱟᱠᱟᱫ ᱵᱚᱱᱟ᱾ ᱛᱮᱦᱮᱧ ᱟᱠᱚᱣᱟᱜ ᱢᱟᱱᱮ ᱡᱟᱦᱟᱸ ᱵᱚᱱ ᱢᱮᱱᱟ ᱞᱩᱸᱰᱩ ᱢᱮᱫ ᱵᱮᱸᱜᱮᱫ, ᱟᱨᱟᱜ ᱢᱮᱫ ᱵᱮᱸᱜᱮᱫ ᱫᱚ ᱵᱟᱵᱚᱱ ᱵᱚᱛᱚᱨᱚᱜᱼᱟ᱾ ᱫᱮᱞᱟ ᱵᱚᱱ ᱦᱤᱡᱩᱜ ᱢᱟ, ᱛᱮᱦᱮᱧ ᱡᱚᱛᱚ ᱵᱚᱱ ᱢᱤᱫᱚᱜ ᱢᱟ ᱟᱨ ᱚᱱᱟ ᱤᱫᱤ ᱠᱟᱛᱮ ᱛᱮᱦᱮᱧ ᱟᱱᱫᱳᱞᱚᱱ ᱵᱚᱱ ᱠᱟᱹᱢᱤ ᱦᱚᱨᱟ, ᱨᱳᱰ ᱨᱟᱥᱛᱟ ᱵᱚᱱ ᱡᱟᱢᱟ ᱟᱨ ᱛᱮᱦᱮᱧ ᱱᱚᱣᱟ ᱨᱮᱱᱟᱜ ᱵᱤᱦᱤᱛ ᱯᱚᱫᱚᱠᱷᱮᱯ ᱵᱚᱱ ᱦᱟᱛᱟᱣᱟ, ᱡᱮᱢᱚᱱ ᱩᱫᱟᱦᱚᱨᱚᱱ ᱥᱚᱨᱩᱯ ᱟᱨ ᱛᱤᱥ ᱨᱮᱦᱚᱸ ᱱᱚᱝᱠᱟᱱ ᱯᱚᱫᱚᱠᱷᱮᱯ ᱡᱮᱢᱚᱱ ᱡᱚᱦᱟᱨ, ᱤᱧ ᱥᱩᱵᱨᱚᱛ ᱠᱩᱢᱟᱨ᱾ ᱱᱤᱛᱚᱜ ᱤᱧ ᱢᱮᱱᱟᱧᱟ ᱠᱚᱱᱴᱟᱵᱚᱱᱤ ᱟᱹᱛᱩ ᱨᱮ᱾ ᱦᱚᱞᱟ ᱞᱮᱠᱟᱱᱟᱜ ᱫᱤᱱ ᱨᱮ ᱱᱚᱣᱟ ᱠᱚᱱᱴᱟᱵᱚᱱᱤ ᱥᱠᱩᱞ ᱨᱮ ᱯᱚᱞᱞᱤ ᱥᱚᱵᱷᱟ ᱛᱟᱦᱮᱸ ᱞᱮᱱ ᱛᱟᱦᱮᱸᱫ, ᱡᱟᱦᱟᱸ ᱨᱩᱝᱴᱟ ᱠᱳᱢᱯᱟᱱᱤ ᱤᱫᱤ ᱠᱟᱛᱮ᱾ ᱱᱚᱰᱮ ᱩᱱᱠᱩ ᱠᱤᱪᱷᱤ ᱜᱟᱱ ᱟᱹᱫᱤᱵᱟᱹᱥᱤ ᱜᱟᱛᱟᱠ ᱨᱮᱱ ᱦᱚᱲ ᱫᱚᱠᱚ ᱥᱚᱢᱚᱨᱛᱷᱚᱱᱮᱫ ᱛᱟᱦᱮᱸᱫ ᱟᱨ ᱠᱤᱪᱷᱤ ᱜᱟᱱ ᱟᱹᱫᱤᱵᱟᱹᱥᱤ ᱜᱟᱛᱟᱠ ᱨᱮᱱ ᱦᱚᱲ ᱫᱚᱠᱚ ᱢᱮᱱ ᱫᱚᱠᱚ ᱵᱤᱨᱳᱫᱮᱫ ᱛᱟᱦᱮᱸᱫ᱾ ᱢᱮᱱᱠᱷᱟᱱ ᱱᱩᱠᱩ ᱵᱷᱤᱛᱤᱨ ᱨᱮ ᱱᱚᱰᱮ ᱢᱤᱫᱴᱮᱱ ᱟᱹᱰᱤ ᱢᱟᱨᱟᱝ ᱵᱤᱵᱟᱹᱫ ᱨᱮᱱᱟᱜ ᱪᱤᱛᱟᱹᱨ ᱱᱚᱰᱮ ᱧᱮᱞ ᱧᱟᱢᱚᱜ ᱠᱟᱱ ᱛᱟᱦᱮᱸᱫ᱾ ᱢᱮᱱᱫᱚ ᱞᱟᱹᱭ ᱞᱮᱠᱷᱟᱱ ᱫᱚ 1% ᱜᱟᱱ ᱟᱹᱫᱤᱵᱟᱹᱥᱤ ᱜᱟᱛᱟᱠ ᱨᱮᱱ ᱦᱚᱲ ᱫᱚ ᱥᱚᱢᱚᱨᱛᱷᱚᱱ ᱨᱮᱠᱚ ᱛᱟᱦᱮᱸ ᱞᱮᱱ ᱛᱟᱦᱮᱸᱫ᱾ ᱢᱮᱱᱠᱷᱟᱱ ᱱᱚᱰᱮ ᱡᱟᱦᱟᱸᱭ ᱵᱤᱰᱤᱳᱭ ᱛᱟᱦᱮᱸ ᱞᱮᱱ ᱛᱟᱦᱮᱸᱫ, ᱠᱤᱪᱷᱤ ᱠᱚ ᱥᱚᱢᱚᱨᱛᱷᱚᱱ ᱠᱮᱫ ᱫᱚ ᱩᱱᱠᱩ ᱠᱚᱣᱟᱜ ᱜᱮ ᱫᱚᱥᱠᱚᱛ ᱤᱫᱤ ᱠᱮᱫ ᱛᱮ ᱪᱟᱞᱟᱣᱮᱱᱟ ᱟᱨᱮ ᱞᱟᱹᱭ ᱠᱮᱜᱼᱟ ᱡᱮ ᱡᱮᱛᱮ ᱦᱚᱲ ᱜᱮ ᱱᱚᱣᱟ ᱨᱩᱝᱴᱟ ᱠᱳᱢᱯᱟᱱᱤ ᱫᱚᱠᱚ ᱥᱚᱢᱚᱨᱛᱷᱚᱱᱮᱜᱼᱟ᱾ ᱟᱨ ᱱᱚᱣᱟ ᱠᱚ ᱵᱟᱵᱚᱫ ᱛᱮ ᱱᱩᱠᱩ ᱠᱚ ᱞᱟᱹᱭᱟᱫ ᱠᱚᱣᱟ, ᱵᱟᱝᱟ, ᱟᱯᱮ ᱵᱞᱚᱠ ᱦᱤᱡᱩᱜ ᱯᱮ ᱟᱨ ᱡᱟᱦᱟᱸ ᱠᱚ ᱫᱚᱥᱠᱚᱛ ᱠᱟᱜ ᱚᱱᱟ ᱞᱮ ᱮᱢᱟ ᱯᱮᱭᱟ᱾ ᱢᱮᱱᱠᱷᱟᱱ ᱚᱸᱰᱮ ᱡᱟᱦᱟᱸ ᱠᱤᱱ ᱛᱟᱦᱮᱸ ᱞᱮᱱ ᱮᱰᱤᱥᱚᱱᱟᱞ ᱮᱥᱯᱤ ᱥᱮ ᱚᱸᱰᱮ ᱮᱰᱤᱥᱚᱱᱟᱞ ᱮᱥᱯᱤ ᱛᱚ ᱟᱨ ᱮᱥᱰᱤᱯᱤᱳ, ᱦᱮᱸ, ᱚᱸᱰᱮ ᱡᱟᱦᱟᱸ ᱮᱰᱤᱥᱚᱱᱟᱞ ᱮᱥᱯᱤ ᱟᱨ ᱮᱥᱰᱤᱯᱤᱳ ᱥᱟᱶᱛᱮ ᱟᱭᱟᱭᱥᱤ ᱠᱤᱱ ᱛᱟᱦᱮᱸ ᱞᱮᱱ ᱛᱟᱦᱮᱸᱫ, ᱩᱱᱠᱩ ᱠᱚᱣᱟᱜ ᱪᱚᱠᱨᱟᱱᱛᱚ ᱛᱮ ᱱᱚᱰᱮᱱ ᱠᱚ ᱟᱹᱫᱤᱵᱟᱹᱥᱤ ᱜᱟᱛᱟᱠ ᱨᱮᱱ ᱦᱚᱲ ᱞᱟᱜᱽ ᱵᱷᱟᱜᱽ 50 ᱠᱷᱚᱱᱟᱜ ᱡᱟᱹᱥᱛᱤ ᱜᱟᱱ ᱟᱹᱫᱤᱵᱟᱹᱥᱤ ᱠᱩᱲᱤ ᱦᱚᱯᱚᱱ ᱠᱚ ᱟᱨ ᱠᱚᱲᱟ ᱦᱚᱯᱚᱱ ᱠᱚᱠᱚ ᱫᱟᱞ ᱦᱚᱪᱚ ᱟᱠᱟᱱᱟ᱾ ᱟᱨ ᱱᱚᱣᱟ ᱠᱚᱱᱴᱟᱵᱚᱱᱤ ᱟᱹᱛᱩ ᱱᱤᱛᱚᱜ ᱢᱮᱱᱟᱹᱧᱟ, ᱱᱚᱣᱟ ᱡᱟᱦᱟᱸ ᱜᱨᱟᱣᱩᱱᱰ ᱡᱤᱨᱳ ᱨᱮᱱᱟᱜ ᱨᱤᱯᱳᱨᱴ ᱤᱧ ᱫᱮᱠᱷᱟᱣ ᱟᱯᱮ ᱠᱟᱱᱟ, ᱱᱚᱰᱮ ᱥᱟᱶᱛᱮ ᱡᱟᱦᱟᱸ ᱵᱟᱞᱮ ᱥᱟᱠᱟᱢ ᱥᱟᱶᱛᱮ ᱥᱟᱱᱛᱟᱞᱤ ᱰᱤᱡᱤᱴᱟᱞ ᱱᱤᱭᱩᱡᱽ ᱢᱮᱱᱟᱭᱟ᱾ ᱢᱮᱱᱠᱷᱟᱱ ᱢᱟᱥᱮ ᱢᱟᱲᱟᱝ ᱟᱹᱵᱤᱱᱟᱜ ᱧᱩᱛᱩᱢ ᱵᱤᱱ ᱞᱟᱹᱭᱟ? ᱱᱟᱜᱤ ᱢᱩᱨᱢᱩ᱾ ᱪᱮᱫ ᱞᱮᱠᱟᱱᱟᱜ ᱜᱷᱚᱴᱚᱱᱟ ᱦᱚᱞᱟ ᱛᱟᱦᱮᱸ ᱞᱮᱱᱟ ᱯᱩᱭᱞᱩ ᱠᱷᱚᱱᱟᱜ ᱵᱤᱱ ᱞᱟᱹᱭᱟ? ᱮᱦᱚᱵ ᱠᱷᱚᱱ? ᱦᱳᱭ᱾ ᱟᱞᱮ ᱱᱚᱣᱟ ᱠᱟᱱᱴᱟᱵᱚᱱᱤ ᱟᱹᱛᱩ ᱨᱮ ᱢᱤᱴᱤᱝ ᱦᱩᱭᱱᱟ, ᱛᱟᱨᱯᱚᱨᱮ ᱢᱤᱴᱤᱝ ᱠᱮᱜᱼᱟ ᱞᱮ, ᱛᱟᱨᱯᱚᱨᱮ ᱥᱟᱭᱤᱱ ᱠᱮᱜᱼᱟ ᱠᱚ ᱟᱠᱚ ᱫᱚ, ᱩᱱᱠᱩ ᱟᱞᱮ ᱱᱟᱦᱟᱜ ᱵᱤᱨᱳᱫᱷ ᱢᱮᱱᱟᱜ ᱠᱚᱫᱚ, ᱩᱱᱠᱩ ᱠᱚ ᱢᱤᱴᱤᱝ ᱠᱮᱜᱼᱟ ᱞᱮ ᱡᱚᱛᱚ ᱦᱚᱲ ᱛᱮ᱾ ᱢᱟᱱᱮ ᱟᱠᱚ ᱠᱚ ᱥᱟᱭᱤᱱ ᱠᱮᱜᱼᱟ, ᱛᱟᱨᱯᱚᱨᱮ ᱟᱞᱮᱭᱟᱜ ᱥᱟᱭᱤᱱ ᱵᱟᱲᱟ ᱠᱷᱟᱱ ᱠᱷᱟᱛᱟ ᱟᱹᱜᱩ ᱠᱮᱜᱼᱟ ᱠᱚ᱾ ᱢᱟᱱᱮ ᱚᱠᱚᱭ ᱱᱟᱦᱟᱜ ᱠᱚ ᱥᱚᱢᱚᱨᱛᱷᱚᱱᱮᱫ, ᱚᱠᱚᱭ ᱠᱟᱱᱟ ᱠᱚ ᱩᱱᱠᱩ ᱫᱚ? ᱟᱯᱮ ᱥᱟᱱᱛᱟᱲ ᱜᱮ ᱥᱮ ᱟᱨ ᱥᱟᱱᱛᱟᱲ ᱫᱚᱠᱚ ᱵᱟᱝ ᱠᱟᱱᱟ, ᱩᱱᱠᱩ ᱫᱚ ᱮᱴᱟᱜ ᱡᱟᱹᱛᱤ ᱠᱟᱱᱟ ᱠᱚ᱾ ᱦᱳᱭ, ᱢᱟᱦᱟᱛᱚ ᱠᱚ ᱰᱚᱢ ᱠᱚ, ᱩᱱᱠᱩ ᱟᱠᱚ ᱠᱚ ᱤᱭᱟᱹ ᱠᱮᱜᱼᱟ᱾ ᱟᱠᱚ ᱥᱟᱭᱤᱱ ᱠᱟᱛᱮ ᱟᱠᱚ, ᱟᱞᱮ ᱫᱚ ᱞᱟᱜᱽ ᱵᱷᱟᱜᱽ ᱛᱤᱱᱟᱹᱜ ᱜᱟᱱ ᱦᱚᱲ ᱱᱚᱰᱮ ᱫᱚᱠᱚ ᱥᱚᱢᱚᱨᱛᱷᱚᱱᱮᱫᱼᱟ? ᱢᱟᱱᱮ ᱟᱹᱰᱤ ᱦᱚᱲ ᱜᱮᱠᱚ ᱤᱭᱟᱹᱭᱟ, ᱟᱞᱮ ᱢᱟᱹᱡᱷᱤ ᱡᱚᱛᱚ ᱵᱟᱞᱮ ᱟᱲᱟᱜᱮᱜᱼᱟ᱾ ᱢᱟᱱᱮ ᱡᱟᱦᱟᱸ ᱛᱤᱱᱟᱹᱜ ᱥᱟᱱᱛᱟᱲ ᱢᱮᱱᱟᱜ ᱯᱮ, ᱟᱯᱮ ᱫᱚ ᱵᱟᱯᱮ ᱨᱮᱵᱮᱱ ᱠᱟᱱᱟ? ᱵᱟᱝᱞᱮ ᱨᱮᱵᱮᱱ ᱠᱟᱱᱟ᱾ ᱟᱞᱮ ᱥᱟᱱᱛᱟᱲ ᱫᱚ ᱵᱟᱞᱮ ᱨᱮᱵᱮᱱ ᱠᱟᱱᱟ᱾ ᱟᱨ ᱛᱟᱨᱯᱚᱨᱮ ᱟᱞᱮ ᱚᱱᱟ ᱠᱷᱟᱛᱟ ᱠᱚ ᱩᱠᱩ ᱠᱮᱜᱼᱟ, ᱛᱟᱨᱯᱚᱨᱮ ᱟᱞᱮ ᱜᱨᱤᱞ ᱠᱚ ᱚᱱᱟ ᱤᱭᱟᱹ ᱠᱚᱞᱮ ᱵᱚᱱᱫ ᱠᱮᱜᱼᱟ᱾ ᱛᱟᱨᱯᱚᱨᱮ ᱚᱱᱟ ᱵᱚᱱᱫ ᱠᱟᱛᱮ ᱟᱞᱮ ᱞᱮ ᱨᱮᱡ ᱠᱮᱫ ᱠᱚᱣᱟ ᱚᱱᱟ ᱠᱷᱟᱛᱟ᱾ ᱠᱚᱭ ᱠᱷᱤᱪᱚ ᱠᱮᱫ ᱠᱚᱣᱟᱞᱮ᱾ ᱛᱟᱨᱯᱚᱨᱮ ᱚᱱᱟ ᱠᱷᱟᱛᱟ ᱨᱮ ᱟᱞᱮ ᱞᱮ ᱥᱟᱭᱤᱱ ᱠᱮᱜᱼᱟ, ᱥᱟᱭᱤᱱ ᱦᱚᱪᱚ ᱞᱮᱭᱟ ᱯᱮ ᱪᱮ ᱵᱟᱝ, ᱥᱟᱭᱤᱱ ᱜᱮᱭᱟᱞᱮ᱾ ᱥᱟᱭᱤᱱ ᱠᱮᱜᱼᱟ ᱞᱮ᱾ ᱛᱟᱨᱯᱚᱨᱮ ᱥᱟᱭᱤᱱ ᱠᱟᱛᱮ ᱟᱨ ᱵᱷᱮᱡᱟ ᱠᱟᱜ ᱞᱮᱭᱟ ᱠᱚ ᱟᱞᱮ ᱫᱚ ᱟᱫᱚ ᱵᱟᱨᱦᱮ ᱥᱮᱫ᱾ ᱵᱟᱨᱦᱮ ᱥᱮᱫ ᱞᱮ ᱚᱰᱚᱠ ᱮᱱᱟ, ᱛᱟᱨᱯᱚᱨᱮ ᱚᱱᱛᱮ ᱨᱮ ᱤᱭᱟᱹ ᱠᱮᱜᱼᱟ ᱞᱮ, ᱨᱚᱲ ᱵᱟᱲᱟ ᱠᱮᱜᱼᱟ ᱞᱮ ᱦᱟᱱᱟ ᱱᱟᱣᱟ᱾ ᱦᱳᱭ, ᱡᱮ ᱡᱟᱦᱟᱸ ᱞᱮᱠᱟ ᱤᱭᱟᱹ, ᱵᱤᱰᱤᱳ ᱵᱟᱹᱱᱩᱜ ᱮᱭᱟ᱾ ᱛᱟᱨᱯᱚᱨᱮ ᱵᱤᱰᱤᱳ ᱢᱮᱱᱮᱫᱼᱟᱭ ᱫᱟᱠᱟ ᱡᱚᱢᱮ ᱥᱮᱱ ᱟᱠᱟᱱᱟ ᱠᱚ ᱢᱮᱱ ᱠᱮᱜᱼᱟ᱾ ᱟᱨ ᱵᱤᱰᱤᱳ ᱢᱮᱱᱟᱭᱟ ᱚᱲᱟᱜ ᱨᱮ᱾ ᱛᱟᱨᱯᱚᱨᱮ ᱯᱩᱞᱤᱥ ᱜᱮ ᱟᱞᱮ ᱩᱱᱠᱩ ᱟᱨᱦᱚᱸ ᱦᱮᱡ ᱮᱱᱟ ᱠᱚ ᱢᱤᱫ ᱜᱟᱹᱰᱤ ᱯᱩᱞᱤᱥ, ᱩᱱᱠᱩ ᱦᱮᱡ ᱠᱟᱛᱮ ᱠᱚ ᱫᱟᱞ ᱛᱚᱞ ᱠᱮᱫ ᱞᱮᱭᱟ᱾ ᱢᱟᱱᱮ ᱴᱷᱮᱞᱟᱣ ᱚᱰᱚᱠ ᱠᱮᱫ ᱜᱮᱭᱟ ᱠᱚ, ᱠᱚᱲᱟ ᱜᱮᱠᱚ ᱴᱷᱮᱞᱟᱣ ᱚᱰᱚᱠ ᱟᱠᱟᱫ ᱞᱮᱭᱟ ᱠᱚ᱾ ᱠᱚᱲᱟ ᱠᱚ ᱴᱷᱮᱞᱟᱣ ᱚᱰᱚᱠ ᱠᱮᱫ ᱞᱮᱭᱟ, ᱛᱟᱨᱯᱚᱨᱮ ᱠᱩᱲᱤ ᱫᱚ ᱥᱚ ᱠᱚ ᱮᱢᱟᱫ ᱠᱚᱣᱟ ᱤᱭᱟᱹ ᱨᱮ, ᱫᱩᱣᱟᱹᱨ ᱨᱮ᱾ ᱦᱳᱭ᱾ ᱢᱮᱱᱠᱷᱟᱱ ᱱᱩᱱ ᱢᱟᱨᱟᱝ ᱜᱷᱚᱴᱚᱱᱟ ᱜᱷᱚᱴᱟᱣ ᱠᱟᱱᱟ ᱱᱚᱣᱟ ᱟᱹᱫᱤᱵᱟᱹᱥᱤ ᱠᱚ ᱪᱮᱛᱟᱱ ᱨᱮ, ᱢᱮᱱᱠᱷᱟᱱ ᱱᱤᱛᱚᱜ ᱡᱟᱦᱟᱸ ᱛᱤᱱᱟᱹᱜ ᱤᱞᱮᱠᱴᱨᱚᱱᱤᱠᱥ ᱢᱤᱰᱤᱭᱟ ᱢᱮᱱᱟᱜ ᱠᱚᱣᱟ, ᱜᱚᱫᱽᱫᱤ ᱢᱤᱰᱤᱭᱟ ᱠᱟᱱᱟ ᱠᱚ, ᱢᱮᱱᱠᱷᱟᱱ ᱚᱱᱟ ᱠᱚ ᱡᱟᱦᱟᱸ ᱱᱤᱭᱩᱡᱽ ᱟᱹᱫᱤᱵᱟᱹᱥᱤ ᱠᱚ ᱫᱟᱞ ᱦᱚᱪᱚ ᱠᱟᱱᱟ, ᱱᱚᱣᱟ ᱠᱚᱫᱚ ᱵᱟᱝ ᱠᱚ ᱩᱫᱩᱜ ᱟᱠᱟᱫᱼᱟ᱾ ᱢᱮᱱᱠᱷᱟᱱ ᱱᱩᱱ ᱢᱟᱨᱟᱝ ᱪᱤᱛᱟᱹᱨ ᱱᱚᱣᱟ ᱩᱲᱤᱥᱥᱟ ᱯᱚᱱᱚᱛ ᱨᱮ ᱥᱮ ᱱᱚᱣᱟ ᱰᱚᱵᱚᱞ ᱤᱧᱡᱤᱱ ᱥᱚᱨᱠᱟᱨ ᱛᱟᱦᱮᱱ ᱛᱩᱞᱩᱡ ᱱᱩᱱ ᱢᱟᱨᱟᱝ ᱪᱤᱛᱟᱹᱨ ᱠᱚ ᱩᱠᱩ ᱠᱟᱛᱮ ᱠᱚ ᱫᱚᱦᱚ ᱟᱠᱟᱫᱼᱟ᱾ ᱢᱮᱱᱠᱷᱟᱱ ᱚᱱᱟ ᱠᱚ ᱥᱟᱶᱛᱮ ᱡᱟᱦᱟᱸ ᱡᱟᱹᱥᱛᱤ ᱠᱷᱚᱱᱟᱜ ᱡᱟᱹᱥᱛᱤ ᱢᱤᱫ ᱨᱤᱯᱳᱨᱴᱟᱨ ᱦᱚᱲᱮ ᱫᱟᱞ ᱦᱚᱪᱚ ᱠᱟᱱᱟ, ᱯᱮ ᱧᱮᱞᱮᱫ ᱛᱟᱦᱮᱸᱫ ᱪᱤᱛᱟᱹᱨ᱾ ᱢᱮᱱᱠᱷᱟᱱ ᱡᱟᱦᱟᱸ ᱛᱤᱱᱟᱹᱜ ᱜᱮ ᱥᱟᱹᱨᱤ ᱠᱟᱛᱷᱟ ᱱᱚᱣᱟ ᱠᱚᱱᱴᱟᱵᱚᱱᱤ ᱟᱹᱛᱩ ᱨᱮᱱ ᱦᱚᱲ ᱠᱚᱣᱟᱜ ᱢᱚᱪᱟ ᱠᱷᱚᱱᱟᱜ ᱵᱚᱱ ᱟᱸᱡᱚᱢᱟ᱾ ᱱᱚᱰᱮ ᱟᱵᱚ ᱠᱚ ᱥᱟᱞᱟᱜ ᱛᱮ ᱢᱮᱱᱟᱜ ᱠᱤᱱᱟ ᱡᱟᱦᱟᱸ ᱟᱹᱰᱤ ᱮᱠᱴᱤᱵᱷ ᱦᱚᱲ ᱢᱮᱱᱟᱜ ᱠᱤᱱᱟ᱾ ᱜᱚᱢᱠᱮ, ᱪᱮᱫ ᱞᱮᱠᱟᱱᱟᱜ ᱜᱷᱚᱴᱚᱱ ᱜᱷᱚᱴᱟᱣ ᱞᱮᱱ ᱛᱟᱦᱮᱸᱫ? ᱟᱹᱵᱤᱱ ᱦᱚᱸᱵᱤᱱ ᱛᱟᱦᱮᱸ ᱞᱮᱱ ᱛᱟᱦᱮᱸᱫ᱾ ᱡᱚᱦᱟᱨ ᱜᱮ, ᱤᱧᱟᱹᱜ ᱧᱩᱛᱩᱢ ᱫᱚ ᱦᱩᱭᱩᱜ ᱠᱟᱱᱟ ᱯᱟᱯᱩ ᱢᱩᱨᱢᱩ᱾ ᱟᱫᱚ ᱦᱚᱞᱟ, ᱦᱚᱞᱟ ᱫᱚ ᱵᱟᱝ, 19 ᱛᱟᱹᱨᱤᱠᱷ ᱱᱟᱦᱟᱜ, 19 ᱛᱟᱹᱨᱤᱠᱷ ᱡᱟᱦᱟᱸ ᱦᱤᱞᱳᱜ ᱱᱚᱰᱮ ᱠᱚᱱᱴᱟᱵᱟᱬᱤ ᱟᱹᱛᱩ ᱨᱮᱱᱟᱜ ᱯᱚᱞᱞᱤ ᱥᱚᱵᱷᱟ ᱛᱟᱦᱮᱸ ᱠᱟᱱᱟ᱾ ᱟᱫᱚ ᱱᱚᱣᱟ ᱛᱟᱦᱮᱸ ᱠᱟᱱᱟ, ᱟᱹᱞᱤᱧ ᱞᱤᱧ ᱦᱮᱡ ᱮᱱᱟ ᱤᱭᱟᱹ ᱱᱩᱭ ᱴᱨᱟᱭᱤᱵᱽ ᱴᱤᱵᱷᱤ ᱥᱟᱶ, ᱱᱩᱭ ᱤᱭᱟᱹ ᱵᱟᱹᱨᱭᱟᱹᱲ ᱦᱮᱢᱵᱨᱚᱢ ᱥᱟᱶ᱾ ᱵᱟᱹᱨᱭᱟᱹᱲ ᱦᱮᱢᱵᱨᱚᱢ ᱥᱟᱶ ᱞᱤᱧ ᱦᱮᱡ ᱮᱱᱟ, ᱢᱮᱱᱮᱫᱼᱟ ᱫᱮᱞᱟ ᱚᱸᱰᱮᱱᱟᱜ ᱠᱤᱪᱷᱩ ᱵᱟᱭᱤᱴ ᱞᱟᱝ ᱦᱟᱛᱟᱣᱟ᱾ ᱟᱫᱚ ᱱᱚᱰᱮ ᱚᱱᱟ ᱵᱟᱭᱤᱴ ᱦᱟᱛᱟᱣ ᱜᱮᱞᱤᱧ ᱦᱮᱡ ᱞᱮᱱ ᱛᱟᱦᱮᱸᱫ, ᱵᱟᱭᱤᱴ ᱦᱟᱛᱟᱣ ᱜᱮᱞᱤᱧ ᱦᱮᱡ ᱞᱮᱱ ᱛᱟᱦᱮᱸᱫ᱾ ᱟᱫᱚ ᱱᱚᱰᱮ ᱵᱟᱭᱤᱴ ᱞᱤᱧ ᱦᱟᱛᱟᱣᱮᱫᱼᱟ ᱛᱟᱠᱚ ᱱᱚᱰᱮᱱᱟᱜ ᱦᱚᱲᱟᱜ ᱱᱟᱦᱟᱜ, ᱟᱠᱚᱣᱟᱜ ᱢᱮᱡᱚᱨᱤᱴᱤ ᱛᱤᱱᱟᱹᱜ ᱢᱮᱱᱛᱮ ᱟᱹᱞᱤᱧ ᱞᱤᱧ ᱦᱟᱛᱟᱣᱮᱫ ᱛᱟᱦᱮᱸᱫ᱾ ᱟᱫᱚ ᱱᱚᱣᱟ ᱞᱤᱧ ᱦᱟᱛᱟᱣ ᱠᱮᱜᱼᱟ᱾ ᱟᱨ ᱦᱟᱛᱟᱣ ᱠᱟᱛᱮ ᱛᱟᱭᱱᱚᱢ ᱱᱚᱰᱮ ᱩᱱᱠᱩ ᱡᱟᱦᱟᱸᱭ ᱱᱟᱦᱟᱜ ᱠᱚ ᱦᱮᱡ ᱟᱠᱟᱱᱟ ᱱᱚᱣᱟ ᱵᱤᱰᱤᱳ ᱠᱚ, ᱩᱱᱠᱩ ᱠᱚ ᱢᱮᱱ ᱠᱮᱜᱼᱟ ᱡᱮ ᱱᱚᱰᱮ ᱫᱚ ᱤᱞᱮᱠᱥᱚᱱ ᱥᱤᱥᱴᱮᱢ ᱦᱩᱭᱩᱜᱼᱟ ᱠᱚ ᱢᱮᱱᱮᱜᱼᱟ᱾ ᱤᱞᱮᱠᱥᱚᱱ, ᱟᱪᱪᱷᱟ ᱴᱷᱤᱠ ᱜᱮᱭᱟ, ᱤᱞᱮᱠᱥᱚᱱ ᱥᱤᱥᱴᱮᱢ ᱦᱩᱭᱩᱜᱼᱟ᱾ ᱮᱱᱠᱷᱟᱱ ᱡᱮᱦᱮᱛᱩ ᱟᱹᱞᱤᱧ ᱞᱤᱧ ᱨᱤᱯᱳᱨᱴᱤᱝ ᱞᱤᱧ ᱤᱫᱤᱭᱮᱜᱼᱟ ᱱᱚᱰᱮ ᱠᱷᱚᱱᱟᱜ, ᱮᱱᱠᱷᱟᱱ ᱤᱞᱮᱠᱥᱚᱱ ᱥᱤᱥᱴᱮᱢ ᱦᱩᱭᱱᱟ, ᱦᱩᱭᱩᱜ ᱠᱟᱱᱟ ᱱᱟᱦᱟᱜ᱾ ᱯᱷᱟᱥᱴ ᱫᱚ ᱦᱩᱭᱩᱜ ᱠᱟᱱᱟ ᱨᱩᱝᱴᱟ ᱱᱟᱦᱟᱜ ᱡᱟᱦᱟᱸ ᱠᱚ ᱥᱟᱯᱳᱨᱴᱮᱜᱼᱟ, ᱢᱤᱫ ᱯᱟᱥᱴᱟ ᱨᱮ ᱦᱩᱭᱱᱟ ᱥᱟᱯᱳᱨᱴ ᱵᱟᱞᱟ ᱟᱨ ᱢᱤᱫ ᱯᱟᱥᱴᱟ ᱨᱮ ᱦᱩᱭᱱᱟ ᱵᱤᱨᱳᱫᱷᱤ ᱵᱟᱞᱟ, ᱵᱤᱨᱳᱫᱷᱤ ᱵᱟᱞᱟ ᱱᱟᱦᱟᱜ᱾ ᱟᱪᱪᱷᱟ, ᱮᱱᱠᱷᱟᱱ ᱥᱟᱯᱳᱨᱴ ᱵᱟᱞᱟ ᱢᱟᱲᱟᱝ ᱠᱚ ᱥᱤᱜᱽᱱᱮᱪᱟᱨ ᱦᱚᱪᱚ ᱠᱮᱫ ᱠᱚᱣᱟ᱾ ᱥᱟᱯᱳᱨᱴ ᱵᱟᱞᱟ ᱠᱚ ᱥᱤᱜᱽᱱᱮᱪᱟᱨ ᱦᱚᱪᱚ ᱠᱮᱫ ᱠᱷᱟᱱ ᱡᱚᱛᱚ ᱥᱟᱯᱳᱨᱴ ᱵᱟᱞᱟ ᱫᱚᱠᱚ ᱤᱭᱟᱹ ᱠᱮᱜᱼᱟ, ᱥᱤᱜᱽᱱᱮᱪᱟᱨ ᱠᱮᱜᱼᱟ᱾ ᱥᱤᱜᱽᱱᱮᱪᱟᱨ ᱯᱚᱨᱮ ᱩᱱᱠᱩ ᱫᱚ ᱛᱟᱭᱱᱚᱢ ᱚᱱᱟ ᱠᱷᱟᱛᱟ ᱫᱚᱠᱚ ᱤᱫᱤᱭᱮᱫ ᱛᱟᱦᱮᱸᱫ, ᱢᱟᱱᱮ BDO office ᱠᱚ ᱤᱫᱤᱭᱮᱫ ᱛᱟᱦᱮᱸᱫ᱾ ᱛᱟᱭᱱᱚᱢ BDO office ᱠᱚ ᱤᱫᱤᱭᱮᱫ ᱛᱟᱦᱮᱸᱫ, ᱤᱱᱟᱹ ᱛᱟᱠ ᱨᱮ ᱛᱟᱭᱱᱚᱢ ᱟᱵᱚᱨᱮᱱ ᱱᱚᱰᱮ ᱡᱟᱦᱟᱸ ᱛᱤᱱᱟᱹᱜ ᱠᱚᱱᱴᱟᱵᱚᱱᱤ ᱨᱮᱱ ᱱᱟᱦᱟᱜ ᱡᱟᱦᱟᱸ ᱤᱭᱟᱹ ᱵᱤᱨᱳᱫᱷ ᱵᱟᱞᱟ, ᱩᱱᱠᱩ ᱛᱟᱭᱱᱚᱢ ᱠᱚ ᱥᱟᱵ ᱫᱚᱵᱚᱱ ᱠᱮᱫ ᱠᱚᱣᱟ᱾ ᱤᱱᱟᱹ ᱚᱠᱛᱚ ᱨᱮ ᱥᱟᱵ ᱫᱚᱵᱚᱱ ᱠᱟᱛᱮ ᱛᱟᱭᱱᱚᱢ ᱫᱚ ᱟᱨ ᱫᱚᱦᱲᱟ ᱚᱱᱠᱟ ᱜᱮ ᱱᱮᱭᱟᱣ ᱠᱚ ᱦᱩᱭᱱᱟ, ᱟᱹᱰᱤᱜᱟᱱ ᱠᱷᱟᱹᱯᱟᱹᱨᱤᱭᱟᱹ ᱠᱚ ᱦᱩᱭ ᱵᱟᱲᱟᱭᱮᱱᱟ᱾ ᱮᱱᱠᱷᱟᱱ ᱱᱚᱰᱮ ᱛᱟᱭᱱᱚᱢ ᱫᱚ ᱟᱨ ᱫᱚᱦᱲᱟ ᱤᱭᱟᱹ ᱱᱚᱰᱮ ᱦᱩᱭᱱᱟ ᱥᱤᱜᱽᱱᱮᱪᱟᱨ, ᱵᱤᱨᱳᱫᱷ ᱵᱟᱞᱟ ᱠᱚ ᱥᱤᱜᱽᱱᱮᱪᱟᱨ ᱠᱮᱜᱼᱟ᱾ ᱥᱤᱜᱽᱱᱮᱪᱟᱨ ᱠᱮᱜᱼᱟ ᱠᱚ, ᱥᱤᱜᱽᱱᱮᱪᱟᱨ ᱠᱚ ᱦᱩᱭ ᱠᱮᱫ ᱠᱷᱟᱱ ᱱᱚᱣᱟ ᱢᱟ ᱯᱚᱞᱞᱤ ᱥᱚᱵᱷᱟ ᱠᱟᱱᱟ, ᱡᱮᱦᱮᱛᱩ ᱱᱚᱰᱮ ᱠᱚᱱᱴᱟᱵᱚᱱᱤ ᱨᱮᱱᱟᱜ ᱯᱚᱞᱞᱤ ᱥᱚᱵᱷᱟ ᱠᱟᱱᱟ, ᱱᱚᱰᱮ ᱜᱮ ᱦᱤᱡᱠᱟᱹᱢ ᱱᱚᱣᱟ ᱨᱤᱯᱳᱨᱴᱤᱝ ᱫᱚ ᱵᱟᱲᱟᱭᱚᱜ ᱠᱟᱛᱷᱟ᱾ ᱚᱠᱚᱭ ᱠᱚ ᱫᱟᱲᱮᱭᱮᱱᱟ, ᱚᱠᱚᱭ ᱫᱚᱠᱚ ᱦᱟᱨᱟᱣᱮᱱᱟ, ᱚᱠᱚᱭ ᱛᱤᱱᱟᱹᱜ ᱯᱚᱞᱞᱤ ᱥᱚᱵᱷᱟ ᱨᱮᱱᱟᱜ ᱡᱟᱦᱟᱸ ᱜᱟᱭᱤᱰᱞᱟᱭᱤᱱ ᱢᱮᱱᱟᱜᱼᱟ᱾ ᱡᱟᱦᱟᱸ ᱜᱟᱭᱤᱰᱞᱟᱭᱤᱱ ᱢᱮᱱᱟᱜᱼᱟ, ᱱᱚᱰᱮ ᱜᱮ ᱮᱠᱪᱩᱭᱮᱞᱤ ᱫᱮᱠᱷᱟᱣ ᱠᱟᱛᱷᱟ᱾ ᱩᱱᱠᱩ ᱫᱚ ᱡᱟᱦᱟᱸ ᱞᱮᱠᱟ ᱱᱩᱠᱩ ᱵᱤᱨᱳᱫᱷᱤ ᱵᱟᱞᱟ ᱠᱚ ᱱᱚᱰᱮ ᱠᱚ ᱥᱤᱜᱽᱱᱮᱪᱟᱨ ᱦᱩᱭ ᱠᱮᱜᱼᱟ, ᱮᱱᱠᱷᱟᱱ ᱛᱟᱭᱱᱚᱢ ᱥᱚᱸᱜᱮ ᱥᱟᱝ ᱚᱱᱟ ᱠᱟᱜᱚᱡᱽ ᱯᱚᱛᱨᱚ ᱥᱟᱵ ᱠᱟᱛᱮᱫ ᱯᱩᱞᱤᱥ ᱯᱨᱚᱥᱟᱥᱚᱱ ᱯᱨᱚᱴᱮᱠᱥᱚᱱ ᱠᱟᱛᱮᱫ ᱛᱟᱭᱱᱚᱢ ᱠᱤᱱ ᱤᱫᱤ ᱠᱮᱜᱼᱟ ᱦᱟᱸᱰᱮ BDO office, block ᱨᱮ, ᱵᱞᱚᱠ ᱠᱚ ᱤᱫᱤ ᱠᱮᱜᱼᱟ᱾ ᱵᱞᱚᱠ ᱨᱮ ᱠᱚ ᱤᱫᱤ ᱠᱮᱜᱼᱟ, ᱢᱮᱱᱟ ᱠᱚ ᱦᱟᱸᱰᱮ ᱞᱮ ᱫᱮᱠᱷᱟᱣ ᱟᱯᱮᱭᱟ ᱯᱷᱚᱲᱟ ᱯᱷᱚᱲᱚ ᱫᱚ ᱱᱟᱦᱟᱜ᱾ ᱮᱱᱠᱷᱟᱱ ᱱᱚᱰᱮᱱ ᱠᱚ ᱡᱮᱦᱮᱛᱩ ᱠᱚ ᱱᱚᱰᱮ ᱫᱮᱠᱷᱟᱣ ᱵᱚᱱᱟᱭ, ᱢᱟᱱᱮ ᱠᱚ ᱥᱮᱱ ᱮᱱᱟ, ᱥᱮᱱ ᱮᱱᱟ ᱞᱮᱠᱷᱟᱱ ᱢᱟᱱᱮ ᱟᱹᱞᱤᱧ ᱦᱚᱸᱞᱤᱧ ᱥᱮᱱ ᱮᱱᱟ ᱨᱤᱯᱳᱨᱴᱤᱝ ᱞᱟᱹᱜᱤᱫ ᱛᱮ, ᱚᱠᱚᱭ ᱛᱤᱱᱟᱹᱜ ᱠᱚ ᱤᱭᱟᱹᱭᱮᱜᱼᱟ, ᱚᱠᱚᱭ ᱛᱤᱱᱟᱹᱜ ᱠᱚ ᱧᱟᱢ ᱟᱠᱟᱫ ᱢᱮᱱᱛᱮ ᱵᱷᱳᱴᱟᱨ ᱥᱤᱥᱴᱮᱢ ᱫᱚ᱾ ᱮᱱᱠᱷᱟᱱ ᱚᱸᱰᱮ ᱞᱤᱧ ᱥᱮᱱ ᱮᱱᱟ, ᱡᱮᱦᱮᱛᱩ ᱚᱸᱰᱮ ᱠᱚ ᱥᱮᱱ ᱮᱱᱟ ᱠᱚ, ᱮᱱᱠᱷᱟᱱ ᱚᱸᱰᱮ ᱠᱚ ᱢᱮᱛᱟ ᱠᱚ ᱠᱟᱱᱟ, ᱞᱚᱜᱚᱱ ᱟᱞᱮ ᱱᱚᱣᱟ ᱚᱠᱚᱭ ᱛᱤᱱᱟᱹᱜ ᱮ ᱧᱟᱢ ᱟᱠᱟᱫᱼᱟ, ᱚᱱᱟ ᱯᱷᱚᱲᱟ ᱯᱷᱚᱲᱚ ᱚᱱᱟ ᱫᱮᱠᱷᱟᱣ ᱟᱞᱮ ᱯᱮ᱾ ᱮᱱᱠᱷᱟᱱ ᱫᱮᱠᱷᱟᱣ ᱟᱞᱮ ᱯᱮ ᱠᱚ ᱢᱮᱱᱮᱫᱼᱟ᱾ ᱫᱮᱠᱷᱟᱣ ᱠᱟᱛᱮ ᱛᱟᱭᱱᱚᱢ ᱩᱱᱤ ᱠᱚ ᱢᱮᱱᱮᱫᱼᱟ, ᱦᱟᱯᱮ ᱞᱮ ᱫᱮᱠᱷᱟᱣ ᱟᱯᱮᱭᱟ ᱱᱟᱦᱟᱜ᱾ ᱟᱹᱰᱤ ᱜᱟᱱ ᱦᱟᱱᱟ ᱱᱚᱣᱟ ᱨᱮ ᱵᱷᱤᱰᱤᱭᱳ ᱵᱟᱹᱱᱩᱜᱼᱟ, ᱪᱤᱞᱤ ᱵᱟᱹᱱᱩᱜᱼᱟ, ᱚᱱᱠᱟ ᱚᱱᱠᱟᱛᱮ ᱛᱟᱭᱱᱚᱢ ᱠᱚ ᱫᱮᱠᱷᱟᱣ ᱠᱮᱜᱼᱟ᱾ ᱫᱮᱠᱷᱟᱣ ᱠᱮᱫ ᱠᱷᱟᱱ ᱠᱚ, ᱦᱟᱹᱱᱠᱩ ᱡᱟᱦᱟᱱᱟᱜ ᱥᱚᱢᱚᱨᱛᱷᱚᱠ ᱵᱟᱞᱟ ᱫᱚᱠᱚ ᱰᱷᱮᱨ ᱮᱱᱟ, ᱟᱨ ᱱᱩᱠᱩ ᱵᱤᱨᱳᱫᱷᱤ ᱵᱟᱞᱟ ᱫᱚ ᱱᱟᱦᱟᱜ ᱠᱚ ᱠᱚᱢ ᱮᱱᱟ᱾ ᱟᱨ ᱱᱚᱰᱮ ᱧᱮᱞᱚᱜᱚᱜ ᱠᱟᱱᱟ, ᱡᱟᱦᱟᱸ ᱪᱮ ᱥᱚᱢᱚᱨᱛᱷᱚᱱᱮᱫ ᱛᱟᱦᱮᱸᱫ ᱠᱚ, ᱩᱱᱠᱩ ᱦᱚᱲ ᱫᱚᱠᱚ ᱠᱚᱢ ᱜᱮᱭᱟ᱾ ᱱᱚᱰᱮ ᱫᱚ ᱢᱤᱫᱴᱟᱝ ᱯᱷᱚᱨᱡᱩᱨᱤ ᱪᱟᱹᱞᱩᱭᱮᱱᱟ, ᱠᱚᱢ ᱜᱮᱭᱟ ᱠᱚ, ᱛᱟᱭᱱᱚᱢ ᱥᱚᱢᱚᱨᱛᱷᱚᱠ ᱦᱚᱲ ᱫᱚᱠᱚ ᱰᱷᱮᱨ ᱜᱮᱭᱟ᱾ ᱚᱸᱰᱮ ᱪᱮᱫ ᱞᱮᱠᱟᱨᱮ ᱟᱠᱚᱣᱟᱜ ᱛᱟᱠᱚ ᱰᱷᱮᱨ ᱮᱱᱟ? ᱚᱱᱟ ᱤᱭᱟᱹ, ᱚᱱᱟ ᱫᱟᱵᱚᱱ ᱞᱟᱹᱜᱤᱫ ᱛᱮ ᱟᱨᱦᱚᱸ ᱠᱚ ᱛᱟᱦᱮᱸᱭᱮᱱᱟ ᱜᱮ ᱚᱸᱰᱮ, ᱢᱮᱱᱟ ᱠᱚ, ᱱᱚᱰᱮ ᱠᱷᱚᱱ ᱵᱟᱞᱮ ᱞᱟᱲᱟᱣᱟ, ᱫᱚᱦᱲᱟ ᱱᱚᱣᱟ ᱵᱚᱱ ᱨᱤᱠᱟᱣᱩᱱᱴᱤᱝᱟ᱾ ᱫᱚᱦᱲᱟ ᱨᱤᱠᱟᱣᱩᱱᱴᱤᱝ ᱟᱵᱚᱱ, ᱱᱚᱰᱮ ᱡᱚᱛᱚ ᱦᱚᱲ ᱵᱚᱱ ᱦᱤᱡᱩᱜᱼᱟ᱾ ᱯᱷᱟᱥᱴ ᱦᱩᱭᱩᱜᱼᱟ, ᱥᱚᱢᱚᱨᱛᱷᱚᱱ ᱵᱟᱞᱟ ᱠᱤᱱ ᱵᱟᱨ ᱦᱚᱲ ᱜᱟᱱ ᱠᱤᱱ ᱛᱟᱦᱮᱱᱟ, ᱟᱨ ᱤᱭᱟᱹ ᱵᱤᱨᱳᱫᱷᱤ ᱵᱟᱞᱟ ᱵᱟᱨ ᱦᱚᱲ᱾ ᱮᱱᱠᱷᱟᱱ ᱫᱚ ᱥᱚᱢᱚᱨᱛᱷᱚᱱ ᱵᱟᱞᱟ ᱚᱱᱟ ᱵᱟᱠᱚ ᱨᱮᱵᱮᱱ ᱠᱟᱱᱟ, ᱚᱱᱟ ᱵᱟᱠᱚ ᱨᱮᱵᱮᱱ ᱠᱟᱱᱟ᱾ ᱛᱟᱭᱱᱚᱢ ᱫᱚ ᱚᱱᱠᱟ ᱚᱱᱠᱟᱛᱮ ᱯᱩᱞᱤᱥ ᱠᱚ ᱟᱹᱜᱩ ᱠᱮᱫ ᱠᱚᱣᱟ ᱯᱮᱭᱟ ᱜᱟᱹᱰᱤ ᱛᱮ ᱟᱨᱦᱚᱸ᱾ ᱯᱞᱟᱴᱩᱱ ᱯᱷᱳᱨᱥ ᱠᱚ ᱟᱹᱜᱩ ᱠᱮᱫ ᱠᱚᱣᱟ ᱯᱮᱭᱟ ᱜᱟᱹᱰᱤ ᱛᱮ᱾ ᱯᱮᱭᱟ ᱜᱟᱹᱰᱤ ᱛᱮ ᱦᱮᱡ ᱠᱟᱛᱮᱫ ᱠᱤᱪᱷᱤ ᱧᱤᱫᱟᱹᱭᱮᱱᱟ, ᱧᱤᱫᱟᱹᱭᱮᱱᱟ, ᱧᱩᱛ ᱨᱮ ᱮᱱᱦᱚᱸ ᱵᱟᱝ ᱠᱚ ᱞᱟᱲᱟᱜ ᱠᱟᱱᱟ ᱱᱚᱰᱮᱱ ᱠᱚ ᱦᱚᱲ᱾ ᱪᱤᱠᱟᱢ ᱞᱟᱲᱟᱣᱟ ᱟᱢ ᱡᱩᱫᱤ ᱡᱮᱦᱮᱛᱩ ᱟᱢᱟᱜ ᱚᱱᱟ ᱵᱷᱳᱴᱟᱨ ᱵᱮᱥ ᱴᱷᱤᱠ ᱵᱟᱝ ᱵᱟᱲᱟᱭ ᱠᱟᱛᱮᱫ ᱢᱟ ᱵᱟᱢ ᱨᱩᱣᱟᱹᱲᱟ᱾ ᱮᱱᱠᱷᱟᱱ ᱩᱱᱠᱩ ᱵᱟᱠᱚ ᱨᱮᱵᱮᱱ ᱠᱟᱱᱟ ᱟᱨ ᱫᱚᱦᱲᱟ ᱨᱤᱠᱟᱣᱩᱱᱴᱤᱝ ᱫᱚ᱾ ᱡᱮᱦᱮᱛᱩ ᱟᱞᱮ ᱥᱟᱢᱱᱟ ᱨᱮ ᱱᱚᱣᱟ ᱢᱟ ᱯᱚᱞᱞᱤ ᱥᱚᱵᱷᱟ ᱨᱮᱱᱟᱜ ᱠᱟᱱᱟ, ᱢᱟᱱᱮ ᱯᱚᱞᱞᱤ ᱥᱚᱵᱷᱟ ᱨᱮᱱᱟᱜ ᱠᱟᱱᱟ, ᱢᱟᱱᱮ ᱟᱞᱮ ᱥᱟᱢᱱᱟ ᱨᱮᱜᱮ ᱱᱚᱣᱟ ᱫᱚ ᱞᱮᱠᱷᱟᱭ ᱯᱮ᱾ ᱱᱩᱠᱩ ᱚᱱᱟ ᱠᱚ ᱧᱟᱢ ᱠᱟᱱ ᱛᱟᱦᱮᱸᱫ᱾ ᱤᱱᱟᱹ ᱚᱠᱛᱚ ᱨᱮ ᱛᱟᱭᱱᱚᱢ ᱫᱚ ᱩᱱᱠᱩ ᱫᱚ ᱤᱭᱟᱹ ᱱᱟᱦᱟᱜ ᱡᱟᱦᱟᱸ SDPOᱭ ᱢᱮᱱᱮᱫᱼᱟ ᱱᱩᱠᱩ ᱫᱚ ᱞᱟᱜᱟ ᱠᱚᱢᱟ, ᱞᱟᱜᱟ ᱠᱚᱢᱟ᱾ ᱴᱷᱮᱞᱟ ᱴᱷᱤᱞᱤ ᱠᱮᱫ ᱠᱚᱣᱟ ᱠᱚ ᱮᱦᱚᱵ, ᱞᱟᱭᱤᱴ ᱠᱚ ᱵᱚᱱᱫ ᱠᱮᱜᱼᱟ ᱧᱩᱛ ᱨᱮ, ᱴᱷᱮᱞᱟ ᱴᱷᱤᱞᱤ ᱠᱮᱫ ᱠᱚᱣᱟ ᱠᱚ᱾ ᱛᱟᱭᱱᱚᱢ ᱫᱚ SDPOᱭ ᱟᱫᱮᱥ ᱠᱮᱜᱼᱟ ᱡᱮ ᱱᱩᱠᱩ ᱫᱚ ᱞᱟᱴᱷᱤ ᱠᱚᱢᱟ᱾ ᱢᱮᱱᱠᱷᱟᱱ ᱞᱟᱴᱷᱤ ᱪᱟᱨᱡᱽ ᱚᱱᱠᱟ ᱫᱚ ᱯᱩᱨᱟᱹ ᱦᱩᱭᱱᱟ᱾ ᱛᱟᱭᱱᱚᱢ ᱟᱵᱚᱭᱤᱡ ᱱᱟᱦᱟᱜ ᱡᱟᱦᱟᱸ ᱤᱭᱟᱹ ᱱᱩᱭ ᱱᱟᱦᱟᱜ ᱵᱟᱹᱨᱭᱟᱹᱲ ᱦᱮᱢᱵᱨᱚᱢ ᱴᱨᱟᱭᱤᱵᱽ TV ᱨᱮ ᱩᱱᱤ ᱫᱚ ᱛᱟᱦᱮᱸᱫ ᱱᱚᱰᱮᱱᱟᱜ ᱵᱷᱤᱡᱩᱣᱟᱞ ᱮ ᱦᱟᱛᱟᱣᱮᱫ ᱛᱟᱦᱮᱸᱫ, ᱚᱠᱚᱭ ᱪᱮᱫ ᱞᱮᱠᱟ ᱠᱚ ᱵᱮᱵᱷᱟᱨᱮᱫᱼᱟ ᱢᱮᱱᱛᱮ ᱚᱱᱟ ᱨᱮᱱᱟᱜ ᱵᱷᱤᱡᱩᱣᱟᱞ ᱮ ᱦᱟᱛᱟᱣᱮᱫ ᱛᱟᱦᱮᱸᱫ᱾ ᱴᱨᱟᱭᱤᱵᱽ TV ᱵᱟᱞᱟ ᱟᱹᱞᱤᱧ ᱦᱚᱸᱞᱤᱧ ᱛᱟᱦᱮᱸ ᱠᱟᱱ ᱜᱮᱭᱟ ᱚᱸᱰᱮ᱾ ᱛᱟᱭᱱᱚᱢ ᱩᱱᱤ ᱪᱮᱛᱟᱱ ᱨᱮ ᱱᱩᱠᱩ ᱢᱟ ᱡᱟᱦᱟᱸ ᱠᱚ ᱢᱟᱲ ᱦᱚᱪᱚᱭᱮᱱ ᱜᱮᱭᱟ, ᱢᱟᱲ ᱦᱚᱪᱚᱭᱮᱱ ᱜᱮᱭᱟ, ᱩᱱᱤ ᱪᱮᱛᱟᱱ ᱨᱮ ᱯᱩᱨᱟᱹ ᱥᱟᱝᱜᱷᱟᱛᱤᱠ ᱟᱠᱨᱚᱢᱚᱬ ᱠᱚ ᱫᱮᱠᱷᱟᱣ ᱠᱮᱜᱼᱟ᱾ ᱩᱱᱤ ᱠᱚ ᱯᱩᱨᱟᱹ ᱠᱚ ᱢᱟᱲ ᱠᱮᱫᱮᱭᱟ, ᱢᱟᱲ ᱛᱚᱛᱠᱟ ᱨᱮᱠᱚ ᱢᱟᱲ ᱟᱠᱟᱫᱮᱭᱟ ᱟᱨ ᱩᱱᱤᱭᱟᱜ ᱢᱟᱭᱟᱝ ᱛᱮ ᱯᱩᱨᱟᱹ ᱡᱚᱨᱚᱭᱮᱱᱟ ᱵᱞᱟᱰ᱾ ᱩᱱᱤ ᱠᱚ ᱢᱟᱲ ᱠᱮᱫᱮᱭᱟ, ᱯᱩᱨᱟᱹ ᱚᱵᱚᱥᱛᱷᱟ ᱠᱚ ᱜᱚᱴᱟ ᱫᱮᱭᱟ ᱠᱚᱨᱮ ᱜᱚᱴᱟ ᱯᱷᱩᱞᱟᱹᱣ ᱟᱠᱟᱱᱟ᱾ ᱟᱫᱚ ᱯᱷᱩᱞᱟᱹᱣ ᱠᱟᱛᱮ ᱛᱟᱭᱱᱚᱢ ᱩᱱᱤ ᱡᱟᱦᱟᱱᱟᱜ ᱟᱵᱚᱭᱤᱡ ᱢᱟᱥᱟ ᱟᱨᱢᱤ ᱤᱭᱟᱹ ᱱᱟᱦᱟᱜ, ᱢᱟᱥᱟ ᱟᱨᱢᱤ ᱵᱟᱵᱚᱱ ᱜᱷᱟᱴᱤ ᱯᱨᱮᱥᱤᱰᱮᱱᱴ ᱫᱟᱥᱢᱟᱛ, ᱩᱱᱤ ᱛᱟᱭᱱᱚᱢᱮ ᱢᱮᱛᱟᱭ ᱠᱟᱱᱟ, "ᱫᱮᱞᱟ ᱜᱟᱹᱰᱤ ᱨᱮ ᱫᱩᱲᱩᱵ ᱢᱮ, ᱫᱮᱞᱟ ᱦᱚᱥᱯᱤᱴᱟᱞᱤᱧ ᱤᱫᱤ ᱢᱮᱭᱟ᱾" ᱦᱚᱥᱯᱤᱴᱟᱞ ᱚᱱᱠᱟ ᱜᱮ ᱥᱮᱴᱮᱨ ᱠᱮᱫᱮᱭᱟ, ᱢᱟᱭᱟᱝ ᱮᱠᱫᱚᱢ ᱜᱚᱴᱟ ᱦᱚᱨ ᱡᱚᱨᱚ ᱟᱠᱟᱱᱟ, ᱜᱚᱴᱟ ᱚᱱᱠᱟᱛᱮ ᱴᱚᱲᱚᱜ ᱴᱚᱲᱚᱜ ᱡᱚᱨᱚ ᱟᱠᱟᱱᱟ ᱦᱚᱥᱯᱤᱴᱟᱞ ᱫᱷᱟᱹᱨᱤᱡ᱾ ᱛᱟᱭᱱᱚᱢ ᱠᱚ ᱚᱸᱰᱮ ᱠᱚ ᱦᱚᱥᱯᱤᱴᱟᱞ ᱠᱚ ᱤᱫᱤ ᱠᱮᱫᱮᱭᱟ, ᱛᱟᱭᱱᱚᱢ ᱚᱱᱟ ᱰᱨᱮᱥᱤᱝ ᱨᱩᱢ ᱠᱚ ᱠᱷᱟᱹᱲ ᱠᱮᱫᱮᱭᱟ, ᱛᱟᱭᱱᱚᱢ ᱫᱚ ᱚᱸᱰᱮ ᱰᱚᱠᱴᱚᱨ ᱠᱚᱠᱚ ᱧᱮᱞ ᱵᱟᱲᱟ ᱠᱮᱫᱮᱭᱟ, ᱛᱟᱭᱱᱚᱢ ᱚᱱᱟ ᱵᱮᱱᱰᱮᱡᱽ ᱠᱚᱛᱮ ᱠᱚ ᱵᱮᱫᱷᱟᱣ ᱠᱮᱫᱮᱭᱟ᱾ ᱵᱮᱫᱷᱟᱣ ᱠᱮᱫᱮᱭᱟ᱾ ᱱᱚᱣᱟ ᱡᱟᱦᱟᱸ ᱥᱚᱲᱡᱚᱱᱛᱨᱚ ᱪᱟᱞᱟᱜ ᱠᱟᱱ ᱛᱟᱦᱮᱸᱫ, ᱱᱚᱣᱟ ᱫᱚ ᱱᱟᱦᱟᱜ SDPO ᱟᱨ ᱡᱟᱦᱟᱸ ᱱᱟᱦᱟᱜ IIC ᱢᱮᱱᱟᱭᱟ᱾ ᱦᱚᱸ, ᱱᱚᱣᱟ ᱫᱚ ᱟᱹᱠᱤᱱᱟᱜ ᱠᱟᱹᱢᱤ ᱦᱚᱨᱟ ᱠᱟᱱᱟ᱾ ᱱᱩᱠᱤᱱ ᱟᱹᱠᱤᱱᱟᱜ ᱟᱫᱮᱥ ᱛᱮᱜᱮ ᱱᱚᱣᱟ ᱡᱤᱱᱤᱥ ᱫᱚ ᱦᱩᱭ ᱟᱠᱟᱱᱟ᱾ ᱟᱨ ᱡᱮᱦᱮᱛᱩ ᱟᱹᱫᱤᱵᱟᱹᱥᱤ ᱪᱮᱛᱟᱱ ᱨᱮ ᱱᱚᱝᱠᱟᱱ ᱱᱟᱦᱟᱪᱟᱨ ᱧᱮᱞᱚᱜ ᱠᱟᱱᱟ, ᱟᱨ ᱡᱩᱫᱤ ᱟᱵᱚ ᱟᱹᱫᱤᱵᱟᱹᱥᱤ ᱪᱮᱛᱟᱱ ᱨᱮ ᱱᱚᱝᱠᱟᱱ ᱱᱟᱦᱟᱪᱟᱨ ᱪᱟᱹᱞᱩᱜᱼᱟ, ᱮᱱᱠᱷᱟᱱ ᱟᱜᱟᱢᱤ ᱫᱤᱱ ᱨᱮ ᱟᱵᱚ ᱪᱮᱫ ᱵᱚᱱ ᱪᱤᱠᱟᱹᱭᱟ? ᱮᱠᱟᱞ, ᱱᱚᱰᱮ ᱢᱤᱫᱴᱤᱡ ᱢᱟᱨᱟᱝ ᱪᱤᱛᱟᱹᱨ ᱱᱚᱣᱟ ᱢᱤᱫ ᱥᱮᱨᱢᱟ ᱢᱟᱲᱟᱝ ᱨᱮ ᱪᱟᱞᱟᱜ ᱠᱟᱱ ᱛᱟᱦᱮᱸᱫ᱾ ᱱᱚᱰᱮ ᱫᱚ BJP ᱥᱚᱨᱠᱟᱨ ᱛᱤᱨᱮ ᱱᱚᱣᱟ ᱟᱡᱟᱜ ᱠᱷᱮᱢᱚᱛᱟ ᱛᱮ ᱵᱟᱭ ᱦᱮᱡ ᱞᱮᱱ ᱛᱟᱦᱮᱸᱫ, ᱩᱱ ᱚᱠᱛᱚ ᱨᱮᱫᱚ ᱵᱤᱡᱮᱯᱤ ᱥᱚᱨᱠᱟᱨᱮ ᱵᱤᱨᱳᱫᱷᱮᱫ ᱛᱟᱦᱮᱱ, ᱵᱤᱡᱮᱰᱤ ᱥᱚᱨᱠᱟᱨᱮ ᱥᱟᱯᱳᱨᱴᱮᱫ ᱛᱟᱦᱮᱱ, ᱟᱨ ᱩᱱᱠᱩ ᱵᱤᱡᱮᱰᱤ ᱥᱚᱨᱠᱟᱨ ᱨᱮᱱ ᱡᱟᱦᱟᱸ ᱛᱤᱱᱟᱹᱜ ᱜᱮ ᱠᱚᱨᱢᱚᱠᱚᱨᱛᱟ ᱠᱚ ᱥᱮ ᱠᱤᱪᱷᱤ ᱜᱟᱱ ᱦᱚᱲ ᱠᱚ ᱦᱮᱡ ᱠᱟᱛᱮ ᱱᱚᱣᱟ ᱵᱤᱨᱳᱫᱷ ᱠᱚ ᱥᱚᱫᱚᱨᱮᱫ ᱛᱟᱦᱮᱱ ᱡᱮ ᱵᱟᱝᱟ, ᱱᱚᱰᱮ ᱨᱩᱝᱴᱟ ᱠᱳᱢᱯᱟᱱᱤ ᱦᱩᱭᱩᱜ ᱢᱟ᱾ ᱟᱨ ᱵᱤᱡᱮᱯᱤ ᱥᱚᱨᱠᱟᱨ ᱩᱱ ᱡᱚᱦᱚᱜ ᱵᱟᱭ ᱛᱟᱦᱮᱸ ᱞᱮᱱ ᱛᱟᱦᱮᱸ, ᱟᱨ ᱵᱤᱡᱮᱯᱤ ᱥᱚᱨᱠᱟᱨ ᱠᱤᱪᱷᱤ ᱜᱟᱱ ᱦᱚᱲ ᱠᱚ ᱞᱟᱹᱭᱮᱫ ᱛᱟᱦᱮᱸ ᱡᱮ ᱵᱟᱝᱟ, ᱱᱚᱰᱮ ᱨᱩᱝᱴᱟ ᱠᱳᱢᱯᱟᱱᱤ ᱫᱚ ᱟᱞᱚ ᱦᱩᱭᱩᱜ ᱢᱟ᱾ ᱢᱮᱱᱠᱷᱟᱱ ᱱᱤᱛᱚᱜ ᱚᱱᱟ ᱨᱮᱱᱟᱜ ᱡᱟᱦᱟᱸ ᱩᱞᱴᱟᱹ ᱱᱚᱰᱮ ᱧᱮᱞ ᱧᱟᱢᱮᱱᱟ ᱡᱮ ᱱᱚᱰᱮ ᱠᱚ ᱡᱟᱦᱟᱸ ᱛᱤᱱᱟᱹᱜ ᱱᱤᱨᱤᱦᱚ ᱟᱹᱫᱤᱵᱟᱹᱥᱤ ᱜᱟᱛᱟᱠ ᱨᱤᱱ ᱦᱚᱲ ᱟᱠᱚ ᱞᱮᱛᱟᱲ ᱠᱚ ᱠᱟᱹᱢᱤ ᱞᱮᱱᱟ, ᱟᱠᱚ ᱠᱚᱣᱟᱜ ᱜᱷᱟᱨᱚᱸᱡᱽ ᱪᱟᱞᱟᱜ ᱛᱟᱠᱚᱣᱟ, ᱱᱩᱠᱩᱣᱟᱜ ᱡᱩᱫᱤ ᱚᱲᱟᱜ ᱫᱩᱣᱟᱹᱨ ᱥᱮ ᱡᱮᱛᱮᱭᱟᱜ ᱨᱟᱹᱯᱩᱫ ᱪᱟᱵᱟᱭ ᱛᱟᱠᱚᱣᱟ, ᱢᱮᱱᱠᱷᱟᱱ ᱱᱩᱠᱩ ᱵᱤᱥᱛᱟᱯᱤᱛ ᱠᱚᱣᱟ, ᱢᱮᱱᱠᱷᱟᱱ ᱫᱚ ᱱᱩᱠᱩ ᱟᱹᱫᱤᱵᱟᱹᱥᱤ ᱦᱚᱲ ᱚᱠᱟ ᱨᱮᱠᱚ ᱪᱟᱞᱟᱜᱼᱟ? ᱟᱨ ᱱᱩᱠᱩ ᱡᱩᱫᱤ ᱵᱤᱥᱛᱟᱯᱤᱛ ᱠᱟᱛᱮᱫ ᱚᱠᱟᱨᱮ 4 ᱰᱤᱥᱢᱤᱞ ᱡᱟᱭᱜᱟᱭ ᱮᱢᱟ ᱠᱚᱣᱟ, ᱢᱮᱱᱠᱷᱟᱱ ᱫᱚ ᱱᱩᱠᱩ ᱠᱚᱨᱮᱱ ᱜᱤᱫᱽᱨᱟᱹ ᱯᱤᱫᱽᱨᱟᱹ ᱠᱚ ᱢᱮᱱᱟᱜ ᱠᱚᱣᱟ, ᱚᱠᱟ ᱨᱮᱠᱚ ᱟᱹᱥᱩᱞᱚᱜᱼᱟ? ᱢᱮᱱᱠᱷᱟᱱ ᱡᱟᱦᱟᱸ ᱠᱚᱨᱮ ᱠᱚ ᱵᱤᱥᱛᱟᱯᱤᱛ ᱠᱟᱱᱟ, ᱡᱩᱫᱤ ᱱᱚᱰᱮ ᱮᱠᱡᱟᱢᱯᱚᱞ ᱵᱚᱱ ᱞᱟᱹᱭᱟ, ᱢᱮᱱᱠᱷᱟᱱ ᱫᱚ ᱠᱚᱞᱤᱝᱜᱚ ᱱᱚᱜᱚᱨ ᱨᱮ ᱵᱚᱱ ᱠᱟᱛᱷᱟ ᱵᱚᱱ ᱞᱟᱹᱭᱟ, ᱢᱮᱱᱠᱷᱟᱱ ᱫᱚ 2006 ᱨᱮᱱᱟᱜ ᱜᱷᱚᱴᱚᱱᱟ, ᱚᱸᱰᱮ ᱠᱚ ᱟᱹᱫᱤᱵᱟᱹᱥᱤ ᱜᱟᱛᱟᱠ ᱨᱤᱱ ᱦᱚᱲ ᱱᱤᱛᱚᱜ ᱚᱠᱟ ᱥᱮᱱ ᱠᱚ ᱪᱟᱞᱟᱣ ᱠᱟᱱᱟ ᱥᱮ ᱚᱠᱟ ᱢᱮᱱᱟᱜ ᱠᱚᱣᱟ ᱥᱮ ᱵᱟᱹᱱᱩᱜ ᱠᱚᱣᱟ, ᱟᱛᱟ ᱯᱟᱛᱟ ᱵᱟᱹᱱᱩᱜ ᱛᱟᱠᱚᱣᱟ᱾ ᱢᱮᱱᱠᱷᱟᱱ ᱚᱸᱰᱮ ᱠᱳᱢᱯᱟᱱᱤ ᱦᱩᱭᱮᱱ ᱜᱮᱭᱟ᱾ ᱚᱱᱠᱟ ᱞᱮᱠᱟᱜᱮ ᱱᱚᱰᱮ ᱡᱟᱦᱟᱸ ᱠᱚᱞᱤᱝᱜᱚ ᱱᱚᱜᱚᱨ ᱨᱮ ᱡᱟᱦᱟᱸ ᱞᱮᱠᱟ ᱚᱸᱰᱮ ᱟᱹᱫᱤᱵᱟᱹᱥᱤ ᱦᱚᱲ ᱪᱮᱛᱟᱱ ᱨᱮ ᱱᱟᱦᱟᱪᱟᱨ ᱠᱟᱛᱮ ᱜᱚᱡ ᱠᱮᱫ ᱠᱚᱣᱟ, ᱢᱮᱱᱠᱷᱟᱱ ᱱᱚᱰᱮ ᱦᱚᱸ ᱚᱱᱠᱟᱱᱟᱜ ᱜᱮ ᱥᱚᱲᱭᱚᱱᱛᱨᱚ ᱪᱟᱞᱟᱜ ᱠᱟᱱᱟ᱾ ᱩᱱ ᱡᱚᱠᱷᱟᱡ ᱮ ᱛᱟᱦᱮᱸ ᱞᱮᱱ ᱛᱟᱦᱮᱸᱫ ᱵᱤᱡᱮᱰᱤ ᱥᱚᱨᱠᱟᱨ, ᱱᱤᱛᱚᱜ ᱵᱤᱡᱮᱯᱤ ᱥᱚᱨᱠᱟᱨ, ᱢᱟᱱᱮ ᱰᱚᱵᱚᱞ ᱤᱧᱡᱤᱱ ᱥᱚᱨᱠᱟᱨ᱾ ᱢᱮᱱᱠᱷᱟᱱ ᱚᱠᱚᱭ ᱠᱚᱯᱮ ᱫᱟᱞ ᱦᱚᱪᱚ ᱟᱠᱟᱱᱟ? ᱚᱠᱚᱭ? ᱚᱠᱟ ᱠᱚᱨᱮ ᱯᱮ ᱡᱚᱛᱚ ᱜᱮᱞᱮ ᱫᱟᱞ ᱦᱚᱪᱚ ᱟᱠᱟᱱᱟ᱾ ᱡᱚᱛᱚ ᱜᱮᱞᱮ ᱫᱟᱞ ᱦᱚᱪᱚ ᱟᱠᱟᱱᱟ᱾ ᱦᱚᱞᱟ ᱴᱨᱤᱴᱢᱮᱱᱴ ᱪᱟᱹᱞᱩ ᱞᱮᱱᱟ, ᱛᱮᱦᱮᱧ ᱥᱮᱛᱟᱜ ᱮᱱᱟᱝ ᱢᱮᱰᱤᱠᱟᱞ ᱠᱷᱚᱱ ᱟᱹᱞᱤᱧ ᱦᱚᱸᱞᱤᱧ ᱦᱮᱡ ᱟᱠᱟᱱᱟ᱾ ᱢᱟᱱᱮ ᱚᱱᱠᱟ ᱫᱚ ᱚᱠᱚᱭ ᱦᱚᱸ ᱵᱟᱞᱮ ᱡᱚᱢ ᱟᱠᱟᱫ ᱢᱮᱱᱛᱮ ᱵᱟᱝ, ᱠᱚᱲᱟ ᱦᱚᱸ ᱠᱩᱲᱤ ᱦᱚᱸ ᱡᱚᱛᱚ ᱜᱮᱞᱮ ᱫᱟᱞ ᱦᱚᱪᱚ ᱟᱠᱟᱱᱟ᱾ ᱚᱱᱟ ᱦᱚᱸ ᱞᱮᱰᱤᱡ ᱡᱩᱫᱤ ᱠᱚ ᱫᱟᱞ ᱠᱮᱞᱮᱭᱟ, ᱚᱱᱟ ᱫᱚ ᱦᱩᱱᱟᱹᱝ ᱞᱮ ᱢᱮᱱ ᱠᱮᱭᱟ ᱡᱮ ᱞᱮᱰᱤ ᱯᱩᱞᱤᱥ ᱠᱚ ᱫᱟᱞ ᱟᱠᱟᱫ ᱞᱮᱭᱟ᱾ ᱞᱮᱰᱤ ᱯᱩᱞᱤᱥ ᱫᱚ ᱵᱟᱠᱚ ᱫᱟᱞ ᱟᱠᱟᱫ, ᱟᱞᱮ ᱫᱚ ᱡᱮᱱᱴᱥ ᱯᱩᱞᱤᱥ ᱠᱚ ᱫᱟᱞ ᱟᱠᱟᱫ ᱞᱮᱭᱟ᱾ ᱯᱩᱭᱞᱩ ᱮᱛᱚᱦᱚᱵ ᱫᱚ ᱢᱟᱱᱮ ᱪᱮᱫ ᱞᱮᱠᱟ ᱛᱮ ᱮᱛᱚᱦᱚᱵ ᱮᱱᱟ? ᱮᱛᱚᱦᱚᱵ ᱫᱚ ᱟᱞᱮ ᱞᱮ ᱢᱮᱛᱟᱭ ᱠᱟᱱᱟ ᱡᱮ ᱟᱞᱮᱭᱟᱜ ᱡᱟᱦᱟᱸ ᱵᱟᱝ, ᱟᱯᱮ ᱯᱟᱦᱴᱟ ᱠᱷᱚᱱᱟᱜ ᱯᱩᱭᱞᱩ ᱫᱟᱞ ᱥᱮ ᱟᱠᱚ ᱟᱞᱮ ᱫᱚ ᱯᱩᱭᱞᱩ ᱪᱮᱫ ᱦᱚᱸ ᱵᱟᱞᱮ ᱪᱤᱠᱟᱹ ᱟᱠᱟᱫ ᱠᱚᱣᱟ᱾ ᱟᱞᱮ ᱱᱤᱱᱟᱹᱜ ᱞᱮ ᱢᱮᱛᱟᱣ ᱠᱟᱱᱟ, ᱟᱞᱮ ᱟᱞᱮᱭᱟᱜ ᱯᱷᱚᱞᱟᱯᱷᱚᱞ ᱮᱢᱟ ᱞᱮᱯᱮ, ᱟᱨ ᱤᱱᱟᱹ ᱟᱸᱡᱚᱢ ᱠᱟᱛᱮ ᱟᱞᱮ ᱫᱚᱞᱮ ᱨᱩᱣᱟᱹᱲᱟ᱾ ᱟᱠᱚ ᱠᱚ ᱢᱮᱱ ᱠᱮᱜᱼᱟ, "ᱵᱤᱰᱤᱳ ᱥᱟᱨ ᱵᱟᱹᱪᱩᱜ ᱮᱭᱟ, ᱟᱞᱮ ᱫᱚ ᱯᱷᱚᱞᱟᱯᱷᱚᱞ ᱵᱟᱞᱮ ᱮᱢ ᱫᱟᱲᱮᱭᱟᱯᱮᱭᱟ᱾ ᱦᱚᱸ, ᱡᱩᱫᱤ ᱛᱟᱺᱜᱤ ᱯᱮ, ᱡᱩᱫᱤ ᱤᱫᱤ ᱠᱷᱟᱱ ᱯᱮ᱾" ᱛᱟᱺᱜᱤ ᱦᱚᱪᱚ ᱠᱮᱫ ᱞᱮᱭᱟ ᱠᱚ 2ᱴᱟ ᱠᱷᱚᱱᱟᱜ ᱟᱹᱭᱩᱵ 8ᱴᱟ ᱦᱟᱹᱨᱤᱡ᱾ 8ᱴᱟ ᱯᱚᱨᱮ ᱟᱠᱚ ᱵᱤᱰᱤᱳ ᱥᱟᱨ ᱚᱨᱰᱟᱨ ᱠᱮᱜᱼᱟᱭ ᱡᱮ ᱱᱩᱠᱩ ᱫᱚ ᱞᱟᱜᱟ ᱠᱚᱢᱟᱨ᱾ ᱛᱟᱯᱚᱨᱮ ᱯᱩᱞᱤᱥ ᱯᱷᱳᱨᱥ ᱢᱟᱲᱟᱝ ᱡᱟᱦᱟᱸ ᱠᱚ ᱛᱟᱦᱮᱸ ᱠᱟᱱᱟ, ᱚᱱᱟ ᱠᱷᱚᱱ ᱟᱨᱚ ᱮᱠᱥᱴᱨᱟ ᱥᱚᱝᱠᱷᱭᱟ ᱦᱮᱡ ᱠᱟᱛᱮᱱ, ᱢᱟᱱᱮ ᱟᱨ ᱵᱟᱨ ᱜᱟᱹᱰᱤ ᱠᱚ ᱦᱮᱡ ᱮᱱᱟ᱾ ᱟᱨ ᱵᱟᱨ ᱜᱟᱹᱰᱤ ᱯᱩᱞᱤᱥ ᱦᱮᱡ ᱠᱟᱛᱮᱱ ᱟᱞᱮ ᱥᱟᱞᱟᱜ ᱱᱟᱦᱟᱪᱟᱨ ᱠᱟᱹᱢᱤ ᱠᱟᱛᱮᱱ ᱟᱞᱮ ᱠᱚ ᱴᱷᱮᱞᱟᱣ ᱚᱰᱚᱠ ᱠᱮᱫ ᱞᱮᱭᱟ᱾ ᱴᱷᱮᱞᱟᱣ ᱚᱰᱚᱠ ᱠᱟᱛᱮᱱ ᱫᱟᱞ ᱠᱮᱫ ᱞᱮᱭᱟ ᱠᱚ, ᱫᱟᱞ ᱠᱮᱫ ᱞᱮᱭᱟ ᱠᱚ ᱡᱚᱛᱚ ᱠᱩᱲᱤ ᱵᱚᱭᱦᱟ ᱠᱚ, ᱜᱤᱫᱽᱨᱟᱹ ᱯᱤᱫᱽᱨᱟᱹ ᱡᱟᱦᱟᱸ ᱜᱮᱞᱮ ᱪᱟᱞᱟᱣ ᱞᱮᱱᱟ ᱟᱞᱮ, ᱡᱚᱛᱚ ᱠᱚ ᱫᱟᱞ ᱟᱠᱟᱫ ᱞᱮᱭᱟ᱾ ᱯᱷᱟᱥᱴ ᱫᱚ ᱫᱟᱞ ᱱᱚᱰᱮ ᱮᱦᱚᱵ ᱮᱱᱟ, ᱢᱟᱲᱟᱝ ᱫᱚ ᱵᱟᱠᱚ ᱫᱟᱞ ᱞᱮᱭᱟ, ᱞᱟᱭᱤᱴ ᱡᱚᱛᱚ ᱛᱟᱦᱮᱸ ᱠᱟᱱᱟ, ᱵᱟᱠᱚ ᱫᱟᱞ ᱞᱮᱭᱟ᱾ ᱞᱟᱭᱤᱴ ᱟᱠᱚ ᱡᱚᱵᱚᱨᱫᱚᱥᱛ ᱤᱬᱤᱡ ᱠᱮᱜᱼᱟ ᱠᱚ, ᱛᱟᱨ ᱵᱟᱫ ᱨᱮᱠᱚ ᱫᱟᱞ ᱟᱠᱟᱫ ᱞᱮᱭᱟ᱾ ᱱᱚᱰᱮ ᱢᱤᱫᱴᱤᱡ ᱠᱟᱛᱷᱟ ᱵᱚᱱ ᱧᱮᱞ ᱠᱮᱜᱼᱟ ᱡᱮ ᱱᱚᱰᱮ ᱞᱟᱭᱤᱴ ᱮᱬᱮᱡ ᱠᱟᱛᱮ ᱫᱟᱞ, ᱢᱮᱱᱫᱚ ᱞᱟᱭᱤᱴ ᱨᱮ ᱡᱩᱫᱤ ᱱᱩᱠᱩ ᱠᱚ ᱫᱟᱞ ᱫᱟᱯᱟᱞ ᱠᱚᱣᱟ, ᱢᱮᱱᱠᱷᱟᱱ ᱫᱚ ᱯᱩᱞᱤᱥ ᱦᱚᱸ ᱠᱤᱪᱷᱩ ᱠᱚ ᱫᱟᱞ ᱦᱚᱪᱚ ᱠᱚᱣᱟ᱾ ᱢᱮᱱᱠᱷᱟᱱ ᱚᱱᱟ ᱠᱚ ᱥᱟᱶᱛᱮ ᱱᱚᱰᱮ ᱟᱨ ᱢᱤᱫ ᱠᱟᱛᱷᱟ ᱵᱟᱲᱟᱭ ᱧᱟᱢᱚᱜ ᱠᱟᱱ ᱛᱟᱦᱮᱸᱫ, ᱞᱟᱭᱤᱴ ᱚᱯᱷ ᱠᱟᱛᱮ ᱠᱚ ᱫᱟᱞ ᱠᱮᱫ ᱠᱚᱣᱟ ᱟᱨ ᱛᱤᱨᱮ ᱱᱩᱠᱩ ᱴᱨᱤᱴᱢᱮᱱᱴ ᱠᱚ ᱪᱟᱞᱟᱣ ᱮᱱᱟ, ᱱᱩᱠᱩ ᱵᱟᱝ ᱠᱚ ᱪᱟᱞᱟᱣ ᱦᱚᱪᱚᱣᱟᱜ ᱠᱚᱣᱟ᱾ ᱯᱩᱭᱞᱩ ᱠᱟᱭᱛᱮ ᱚᱸᱰᱮ ᱠᱚ ᱥᱤᱨᱤᱭᱟᱞ ᱮᱱᱟ ᱯᱩᱞᱤᱥ᱾ ᱟᱨ ᱯᱩᱞᱤᱥ ᱱᱚᱝᱠᱟ ᱠᱚ ᱪᱚᱠᱨᱟᱱᱛᱚ ᱠᱮᱜᱼᱟ ᱡᱮ ᱩᱱᱠᱩ ᱯᱩᱞᱤᱥ ᱵᱟᱝᱟ ᱟᱹᱫᱤᱵᱟᱹᱥᱤ ᱦᱚᱲ ᱠᱚ ᱟᱞᱮ ᱴᱮᱠᱟ ᱢᱟᱲᱚ ᱠᱮᱫ ᱞᱮᱭᱟ ᱠᱚ, ᱢᱮᱱᱫᱚ ᱫᱟᱹᱨᱩᱲ ᱠᱮᱫ ᱞᱮᱭᱟ ᱠᱚ ᱦᱩᱴᱟᱹᱲ ᱛᱮ ᱥᱮ ᱜᱤᱴᱤ ᱛᱮᱠᱚ ᱫᱟᱹᱨᱩᱲ ᱠᱮᱫ ᱞᱮᱭᱟ᱾ ᱦᱚᱸ ᱱᱚᱝᱠᱟᱱᱟᱜ ᱱᱤᱛᱚᱜ ᱯᱷᱚᱨᱡᱩᱨᱤ ᱚᱸᱰᱮ ᱪᱟᱞᱟᱜ ᱠᱟᱱᱟ᱾ ᱢᱮᱱᱠᱷᱟᱱ ᱱᱩᱠᱩ ᱱᱤᱨᱤᱦᱚ ᱟᱹᱫᱤᱵᱟᱹᱥᱤ ᱠᱚ ᱪᱮᱫ ᱠᱚ ᱵᱟᱲᱟᱭᱟ? ᱢᱮᱱᱠᱷᱟᱱ ᱮᱠᱟᱞ, ᱢᱮᱱᱠᱷᱟᱱ ᱢᱤᱫ ᱫᱤᱱ ᱦᱤᱞᱳᱜ ᱱᱩᱠᱩ ᱦᱚᱲ ᱠᱟᱛᱷᱟ ᱠᱚ ᱞᱟᱹᱭ ᱛᱟᱦᱮᱸᱫ, ᱢᱟᱭᱟᱢ ᱞᱤᱸᱜᱤ ᱨᱮᱦᱚᱸ ᱢᱮᱱᱠᱷᱟᱱ ᱟᱞᱮ ᱫᱚ ᱱᱚᱣᱟ ᱦᱟᱥᱟ ᱵᱟᱝᱞᱮ ᱟᱲᱟᱜᱟ᱾ ᱟᱨ ᱱᱚᱣᱟ ᱥᱟᱹᱨᱤ ᱜᱷᱚᱴᱚᱱᱟ ᱜᱷᱚᱴᱟᱣᱮᱱ ᱜᱮᱭᱟ᱾ ᱱᱚᱣᱟ ᱡᱟᱦᱟᱸ ᱠᱚᱱᱴᱟᱵᱚᱱᱤ ᱥᱠᱩᱞ ᱨᱮ ᱡᱟᱦᱟᱸ ᱯᱚᱞᱞᱤ ᱥᱚᱵᱷᱟ ᱦᱩᱭᱩᱜ ᱠᱟᱱ ᱛᱟᱦᱮᱸᱫ, ᱢᱮᱱᱠᱷᱟᱱ ᱱᱩᱠᱩ ᱡᱟᱦᱟᱸ ᱠᱚ ᱞᱟᱹᱭ ᱠᱮᱜᱼᱟ ᱟᱨ ᱚᱱᱠᱟ ᱞᱮᱠᱟ ᱜᱮᱠᱚ ᱠᱟᱹᱢᱤ ᱠᱮᱜᱼᱟ, ᱢᱮᱱᱠᱷᱟᱱ ᱟᱠᱚ ᱠᱚ ᱫᱟᱞ ᱦᱚᱪᱚᱭᱮᱱ ᱨᱮᱦᱚᱸ ᱱᱤᱛ ᱫᱷᱟᱹᱵᱤᱡ ᱛᱮ ᱱᱚᱣᱟ ᱦᱟᱥᱟ ᱥᱚᱢᱯᱚᱛᱤ ᱵᱟᱝ ᱠᱚ ᱟᱲᱟᱜ ᱟᱠᱟᱫᱼᱟ᱾ ᱢᱮᱱᱠᱷᱟᱱ ᱱᱚᱣᱟ ᱜᱮ ᱧᱮᱞ ᱨᱮᱱᱟᱜ ᱵᱟᱹᱠᱤ ᱛᱟᱦᱮᱸ ᱫᱚᱦᱚᱜ ᱠᱟᱱᱟ, ᱱᱩᱠᱩ ᱟᱹᱫᱤᱵᱟᱹᱥᱤ ᱠᱚᱢᱟ ᱠᱚ ᱫᱟᱞ ᱦᱚᱪᱚᱭᱮᱱᱟ, ᱟᱨ ᱩᱞᱴᱟᱹ ᱛᱮ ᱟᱨᱦᱚᱸ ᱠᱟᱛᱷᱟ ᱠᱷᱚᱱᱟᱜ ᱵᱟᱰᱟᱭ ᱧᱟᱢ ᱟᱠᱟᱱᱟ ᱡᱮ ᱡᱟᱦᱟᱸᱭ ᱠᱚ ᱞᱤᱰᱟᱨᱥᱤᱯ ᱠᱚ ᱦᱟᱛᱟᱣᱮᱫ ᱛᱟᱦᱮᱸᱫ, ᱡᱟᱦᱟᱸᱭ ᱵᱟᱝ ᱠᱚ ᱥᱚᱢᱚᱨᱛᱷᱚᱱᱮᱫ ᱛᱟᱦᱮᱸᱫ, ᱩᱱᱠᱩ ᱠᱚ ᱧᱩᱛᱩᱢ ᱨᱮ ᱯᱩᱞᱤᱥ ᱠᱮᱥ ᱢᱮᱱᱟᱜᱼᱟ᱾ ᱦᱟᱯᱮᱱ ᱫᱤᱱ ᱨᱮ ᱱᱩᱠᱩ ᱠᱚ ᱧᱩᱛᱩᱢ ᱨᱮ ᱣᱟᱨᱮᱱᱴ ᱦᱤᱡᱩᱜᱼᱟ ᱟᱨ ᱱᱩᱠᱩ ᱠᱚᱠᱚ ᱩᱴᱷᱟᱹᱣ ᱤᱫᱤ ᱠᱚᱣᱟ᱾ ᱟᱨ ᱚᱸᱰᱮ ᱠᱚ ᱞᱟᱹᱭᱟ ᱡᱮ ᱵᱟᱝᱜᱮ, ᱱᱩᱠᱩ ᱫᱚᱠᱚ ᱥᱚᱢᱚᱨᱛᱷᱚᱱ ᱠᱮᱜᱼᱟ᱾ ᱟᱨ ᱚᱸᱰᱮ ᱠᱤᱪᱷᱤ ᱜᱟᱱ ᱩᱱᱠᱩ ᱦᱚᱸ ᱴᱚᱨᱪᱚᱨ, ᱱᱚᱝᱠᱟ ᱠᱚ ᱴᱚᱨᱪᱚᱨ ᱠᱚᱣᱟ ᱡᱮᱞ ᱵᱷᱤᱛᱤᱨ ᱨᱮ, ᱟᱨ ᱱᱩᱠᱩ ᱠᱚ ᱥᱚᱢᱚᱨᱛᱷᱚᱱ ᱦᱚᱪᱚ ᱠᱚᱣᱟ᱾ ᱱᱚᱝᱠᱟᱱᱟᱜ ᱧᱮᱞ ᱧᱟᱢ ᱟᱠᱟᱱᱟ ᱡᱟᱦᱟᱸ ᱠᱚᱞᱤᱝᱜᱚ ᱱᱚᱜᱚᱨ ᱨᱮ᱾ ᱟᱨ ᱱᱚᱝᱠᱟᱱᱟᱜ ᱧᱮᱞ ᱧᱟᱢ ᱞᱮᱱ ᱛᱟᱦᱮᱸᱫ ᱡᱟᱦᱟᱸ ᱡᱩᱫᱤ ᱵᱚᱱ ᱞᱟᱹᱭᱟ ᱢᱮᱱᱠᱷᱟᱱ ᱫᱚ ᱱᱚᱰᱮ ᱠᱷᱚᱱᱟᱜ ᱜᱚᱸᱰᱩᱨᱤᱭᱟᱹ ᱫᱚ ᱥᱩᱨ ᱜᱮᱭᱟ᱾ ᱢᱮᱱᱠᱷᱟᱱ ᱜᱚᱸᱰᱩᱨᱤᱭᱟᱹ ᱨᱮ ᱡᱟᱦᱟᱸ ᱞᱮᱠᱟ ᱦᱩᱭ ᱞᱮᱱ ᱛᱟᱦᱮᱸᱫ, ᱢᱮᱱᱠᱷᱟᱱ ᱱᱩᱠᱩ ᱟᱹᱫᱤᱵᱟᱹᱥᱤ ᱠᱚᱴᱷᱮᱱ ᱫᱚ ᱟᱠᱚ ᱠᱚᱴᱷᱮᱱ ᱴᱷᱮᱸᱜᱟ ᱦᱚᱸ ᱵᱟᱝ ᱛᱟᱦᱮᱸ ᱞᱮᱱ ᱛᱟᱦᱮᱸᱫ, ᱥᱮ ᱠᱷᱟᱸᱰᱟ ᱦᱚᱸ ᱵᱟᱝ ᱛᱟᱦᱮᱸ ᱞᱮᱱ ᱛᱟᱦᱮᱸᱫ, ᱥᱮ ᱠᱟᱹᱯᱤ ᱦᱚᱸ ᱵᱟᱝ ᱛᱟᱦᱮᱸ ᱞᱮᱱ ᱛᱟᱦᱮᱸᱫ᱾ ᱡᱩᱫᱤ ᱚᱱᱟ ᱠᱚ ᱥᱟᱢᱟᱱ ᱛᱟᱦᱮᱸ ᱠᱚᱜᱼᱟ, ᱢᱮᱱᱠᱷᱟᱱ ᱫᱚ ᱦᱚᱞᱟ ᱞᱮᱠᱟᱱᱟᱜ ᱫᱤᱱ ᱨᱮ ᱧᱩᱛ ᱨᱮᱦᱚᱸ ᱯᱟᱞᱮᱫ 20-15ᱴᱤ ᱜᱟᱱ ᱯᱩᱞᱤᱥ ᱫᱚᱠᱚ ᱱᱤᱦᱟᱹᱛᱤ ᱠᱚ ᱢᱟᱜ ᱠᱮᱠᱚᱣᱟ ᱦᱩᱛᱠᱟᱹᱢ᱾ ᱡᱟᱦᱟᱸ ᱞᱮᱠᱟ ᱦᱩᱞ ᱢᱟᱦᱟ ᱨᱮᱱᱟᱜ ᱪᱤᱛᱟᱹᱨ ᱯᱮ ᱧᱮᱞ ᱞᱮᱫ ᱛᱟᱦᱮᱸᱫ ᱡᱷᱟᱲᱠᱷᱚᱸᱰ ᱨᱮ, ᱢᱮᱱᱠᱷᱟᱱ ᱚᱱᱠᱟ ᱞᱮᱠᱟ ᱜᱮ ᱟᱨ ᱚᱠᱚᱭ ᱠᱚ ᱪᱮᱫ ᱞᱮᱠᱟ ᱯᱮ ᱱᱟᱦᱟᱪᱟᱨ ᱦᱚᱪᱚᱭᱮᱱᱟ᱾ ᱢᱮᱱᱠᱷᱟᱱ ᱱᱩᱠᱩ ᱠᱚᱣᱟᱜ ᱠᱟᱛᱷᱟ ᱟᱸᱡᱚᱢ ᱠᱟᱛᱮ ᱛᱮᱦᱮᱧ ᱱᱚᱝᱠᱟ ᱫᱩᱠ ᱵᱩᱡᱷᱟᱹᱜ ᱠᱟᱱᱟ᱾ ᱢᱮᱱᱠᱷᱟᱱ ᱠᱚᱱᱴᱟᱵᱚᱱᱤ ᱨᱮᱱ ᱟᱹᱫᱤᱵᱟᱹᱥᱤ ᱦᱚᱲ ᱫᱚ ᱵᱟᱝ ᱠᱚ ᱫᱟᱞ ᱦᱚᱪᱚ ᱠᱟᱱᱟ, ᱢᱮᱱᱠᱷᱟᱱ ᱢᱚᱭᱩᱨᱵᱷᱚᱸᱡᱽ ᱰᱤᱥᱴᱨᱤᱠᱴ ᱥᱟᱨᱟ ᱨᱮᱱ ᱟᱹᱫᱤᱵᱟᱹᱥᱤ ᱠᱚ ᱫᱟᱞ ᱦᱚᱪᱚ ᱟᱠᱟᱱ ᱞᱮᱠᱟᱱᱟᱜ ᱱᱚᱣᱟ ᱠᱟᱛᱷᱟ ᱠᱟᱱᱟ᱾ ᱢᱮᱱᱠᱷᱟᱱ ᱱᱚᱣᱟ ᱠᱚ ᱵᱟᱵᱚᱫ ᱛᱮ ᱱᱚᱰᱮ ᱵᱚᱱ ᱞᱟᱹᱭᱟ ᱢᱮᱱᱠᱷᱟᱱ ᱫᱚ ᱰᱟᱸᱰᱵᱚᱥ ᱡᱟᱦᱟᱸ ᱫᱚ ᱠᱟᱹᱯᱤ ᱵᱩᱨᱩ ᱢᱮᱱᱟᱜᱼᱟ, ᱚᱸᱰᱮ ᱜᱩᱨᱩ ᱜᱚᱢᱠᱮ ᱛᱟᱹᱠᱤᱱ ᱡᱟᱦᱟᱸ ᱞᱮᱠᱟ ᱠᱚ ᱛᱷᱟᱯᱚᱱ ᱠᱟᱱᱟ, ᱚᱱᱟ ᱦᱚᱸ ᱪᱟᱞᱟᱜ ᱠᱟᱱᱟ᱾ ᱢᱮᱱᱠᱷᱟᱱ ᱱᱚᱰᱮ ᱢᱤᱫᱴᱮᱱ ᱟᱹᱰᱤ ᱢᱟᱨᱟᱝ ᱠᱩᱠᱞᱤ ᱨᱟᱠᱟᱵ ᱠᱟᱱᱟ, ᱪᱮᱫᱟᱜ ᱜᱩᱨᱩ ᱜᱷᱟᱨᱚᱸᱡᱽ ᱨᱤᱱ ᱱᱚᱣᱟ ᱠᱚ ᱵᱤᱨᱩᱫᱷ ᱨᱮ ᱪᱮᱫᱟᱜ ᱵᱟᱝ ᱠᱚ ᱩᱰᱩᱠᱚᱜ ᱠᱟᱱᱟ? ᱱᱚᱣᱟ ᱦᱚᱸ ᱢᱤᱫᱴᱮᱱ ᱠᱩᱠᱞᱤ ᱨᱟᱠᱟᱵ ᱜᱚᱫᱚᱜᱼᱟ᱾ ᱟᱨ ᱟᱞᱮ ᱦᱚᱸ ᱯᱚᱞᱞᱤ ᱥᱚᱵᱷᱟ ᱠᱚ ᱦᱚᱦᱚᱣᱟᱞᱮ ᱥᱠᱩᱞ ᱨᱮ, ᱪᱟᱞᱟᱣ ᱮᱱᱟᱞᱮ᱾ ᱪᱟᱞᱟᱣ ᱠᱟᱛᱮ ᱟᱞᱮ ᱱᱟᱦᱟᱜ, ᱟᱞᱮ ᱛᱤᱱᱟᱹᱜ ᱛᱟᱹᱵᱤᱱᱟ ᱠᱚ ᱜᱤᱫᱽᱨᱟᱹ ᱯᱤᱫᱽᱨᱟᱹ? ᱟᱹᱞᱤᱧ ᱯᱮᱭᱟ ᱟᱠᱚ᱾ ᱛᱤᱱᱟᱹᱜ ᱦᱟᱥᱟ ᱥᱚᱢᱯᱚᱛᱤ ᱢᱮᱱᱟᱜᱼᱟ? ᱟᱹᱰᱤ ᱰᱷᱮᱨ ᱫᱚ ᱵᱟᱹᱪᱩᱜᱼᱟ ᱱᱟᱦᱟᱜ ᱛᱟᱵᱚᱱ᱾ ᱤᱱᱟᱹᱜ ᱛᱮᱯᱮ ᱠᱩᱲᱟᱹᱜ ᱠᱟᱱᱟ? ᱦᱚᱸ, ᱠᱩᱲᱟᱹᱜ ᱠᱟᱱ ᱜᱮᱭᱟᱞᱮ, ᱟᱹᱥᱩᱞᱚᱜ ᱠᱟᱱ ᱜᱮᱭᱟᱞᱮ᱾ ᱡᱩᱫᱤ ᱠᱚ ᱟᱯᱮ ᱠᱚ ᱵᱤᱥᱛᱷᱟᱯᱤᱛ ᱯᱮᱭᱟ ᱢᱮᱱᱠᱷᱟᱱ ᱫᱚ? ᱠᱩᱲᱟᱹᱣ ᱫᱟᱲᱮᱭᱟᱜᱼᱟ? ᱵᱟᱝ ᱜᱮ, ᱵᱟᱞᱮ ᱠᱩᱲᱟᱹᱣ ᱫᱟᱲᱮᱭᱟᱜᱼᱟ᱾ ᱟᱯᱮ ᱵᱟᱝ ᱟᱲᱟᱜ ᱨᱮᱱᱟᱜ ᱱᱚᱣᱟ ᱦᱟᱥᱟ ᱥᱚᱢᱯᱚᱛᱤ ᱪᱮᱫᱟᱜ? ᱪᱮᱫ ᱢᱮᱛᱷᱚᱰ ᱫᱚ ᱪᱮᱫ ᱠᱟᱱᱟ? ᱟᱞᱮ ᱫᱚ ᱱᱚᱣᱟ ᱦᱟᱥᱟ ᱵᱟᱝ ᱯᱮ ᱟᱲᱟᱜᱟ ᱪᱮᱫᱟᱜ? ᱟᱞᱮ ᱫᱚ ᱱᱚᱰᱮ ᱜᱮᱞᱮ ᱟᱹᱥᱩᱞᱚᱜᱼᱟ᱾ ᱥᱮᱫᱟᱭ ᱠᱷᱚᱱ ᱦᱟᱲᱟᱢ ᱦᱟᱯᱲᱟᱢ ᱠᱷᱚᱱ ᱠᱚ ᱚᱛ ᱦᱟᱥᱟ ᱚᱲᱟᱜ ᱫᱩᱣᱟᱹᱨ ᱟᱠᱟᱫᱼᱟ, ᱜᱟᱰᱟ ᱢᱩᱰᱩ ᱥᱚᱢᱟᱱ ᱠᱟᱛᱮ ᱚᱛ ᱦᱟᱥᱟ ᱠᱚ ᱵᱮᱱᱟᱣ ᱟᱠᱟᱫᱼᱟ᱾ ᱚᱸᱰᱮ ᱠᱚ ᱡᱚᱢ ᱧᱩ ᱠᱟᱛᱮ ᱠᱚ ᱟᱠᱚ ᱦᱟᱱᱟ ᱯᱩᱨᱤ ᱪᱟᱞᱟᱣ ᱠᱟᱛᱮ ᱟᱞᱮ ᱢᱮᱱᱟᱜ ᱟᱠᱟᱫ ᱠᱚᱣᱟ, ᱟᱵᱚ ᱡᱚᱛᱚ ᱜᱮ᱾ ᱛᱟᱨᱯᱚᱨᱮ ᱟᱞᱮ ᱫᱚ ᱱᱚᱣᱟ ᱫᱚ ᱵᱟᱞᱮ ᱟᱲᱟᱜᱟ᱾ ᱡᱤᱵᱚᱱ ᱪᱟᱞᱟᱜ ᱢᱟᱭᱟᱢ ᱞᱤᱸᱡᱤᱱ, ᱱᱚᱣᱟ ᱫᱚ ᱵᱟᱞᱮ ᱟᱲᱟᱜᱟ᱾ ᱮᱠᱟᱞ, ᱮᱠᱟᱞ ᱱᱩᱠᱩ ᱠᱚᱣᱟᱜ ᱱᱚᱰᱮ ᱡᱟᱦᱟᱸ ᱚᱲᱟᱜ ᱫᱩᱣᱟᱹᱨ ᱢᱮᱱᱟᱜ ᱛᱟᱠᱚᱣᱟ, ᱥᱟᱶᱛᱮ ᱵᱟᱹᱫᱽ ᱵᱟᱹᱭᱦᱟᱹᱲ ᱢᱮᱱᱟᱜ ᱛᱟᱠᱚᱣᱟ, ᱱᱩᱠᱩ ᱟᱹᱫᱤᱵᱟᱹᱥᱤ ᱠᱚ ᱡᱩᱫᱤ ᱡᱟᱦᱟᱸ ᱨᱮ ᱵᱤᱥᱛᱷᱟᱯᱤᱛ ᱠᱚᱣᱟ ᱢᱮᱱᱠᱷᱟᱱ ᱫᱚ ᱚᱸᱰᱮ ᱚᱲᱟᱜ ᱫᱩᱣᱟᱹᱨ ᱞᱟᱹᱜᱤᱫ ᱜᱮ ᱡᱟᱭᱜᱟᱭ ᱮᱢᱟ ᱠᱚᱣᱟ, ᱪᱟᱥᱵᱟᱥ ᱞᱟᱹᱜᱤᱫ ᱦᱚᱸ ᱡᱟᱭᱜᱟ ᱵᱟᱭ ᱮᱢᱟ ᱠᱚᱣᱟ᱾ ᱢᱮᱱᱠᱷᱟᱱ ᱡᱟᱦᱟᱸ ᱚᱲᱟᱜ ᱫᱩᱣᱟᱹᱨ ᱞᱟᱹᱜᱤᱫ ᱡᱟᱭᱜᱟ ᱮᱢᱟ ᱠᱚᱫᱚ, ᱩᱱᱠᱩ ᱫᱚ ᱚᱠᱟᱨᱮ ᱪᱚᱝ ᱛᱟᱨ ᱚᱠᱟᱨᱮ ᱮᱢᱟ ᱠᱚᱣᱟ? ᱢᱮᱱᱠᱷᱟᱱ ᱢᱤᱫᱴᱤᱡ ᱡᱟᱦᱟᱸ ᱞᱮᱠᱟ ᱱᱚᱰᱮ ᱡᱩᱢᱤᱫ ᱠᱟᱛᱮ ᱢᱮᱱᱟᱜ ᱠᱚᱣᱟ, ᱱᱩᱠᱩ ᱡᱩᱢᱤᱫ ᱨᱟᱹᱯᱩᱫ ᱛᱟᱠᱚᱣᱟ ᱱᱩᱠᱩ ᱟᱹᱫᱤᱵᱟᱹᱥᱤ ᱠᱚᱣᱟᱜ᱾ ᱱᱚᱣᱟ ᱢᱤᱫᱴᱤᱡ ᱟᱹᱰᱤ ᱢᱟᱨᱟᱝ ᱥᱚᱲᱡᱚᱱᱛᱨᱚ ᱪᱟᱞᱟᱜ ᱠᱟᱱᱟ᱾ ᱪᱮᱫ ᱛᱟᱵᱤᱱ ᱧᱩᱛᱩᱢ? ᱟᱹᱞᱤᱧ ᱥᱩᱨᱮᱥ ᱦᱟᱸᱥᱫᱟ᱾ ᱛᱤᱱᱟᱹᱜ ᱚᱲᱟᱜ ᱢᱮᱱᱟᱜ ᱯᱮᱭᱟ ᱱᱚᱰᱮ? ᱚᱲᱟᱜ ᱚᱱᱠᱟ ᱦᱚᱞᱟ ᱡᱟᱦᱟᱸ ᱱᱚᱣᱟ ᱛᱟᱯᱟᱢ ᱦᱩᱭᱮᱱᱟ, ᱛᱟᱯᱟᱢ ᱨᱮ ᱟᱯᱮ ᱠᱚ ᱯᱩᱞᱤᱥ ᱢᱤᱫᱴᱤᱡ ᱜᱟᱱ ᱦᱚᱸ ᱵᱟᱯᱮ ᱫᱟᱞ ᱮᱫᱟ? ᱵᱟᱝ ᱜᱮ, ᱵᱟᱞᱮ ᱫᱟᱞ ᱫᱟᱲᱮᱭᱟᱜ ᱠᱚᱣᱟ᱾ ᱯᱩᱞᱤᱥ ᱱᱚᱰᱮ ᱠᱚ ᱞᱟᱹᱭ ᱡᱮ ᱟᱯᱮ ᱯᱮ ᱫᱟᱹᱨᱩᱲ ᱟᱠᱟᱫ ᱠᱚᱣᱟ ᱯᱩᱞᱤᱥ? ᱵᱟᱝᱟ, ᱵᱟᱞᱮ ᱫᱟᱹᱨᱩᱲ ᱟᱠᱟᱫ ᱠᱚᱣᱟ, ᱫᱟᱞ ᱫᱟᱹᱨᱩᱲ ᱪᱮᱫ ᱦᱚᱸ ᱵᱟᱝ ᱟᱞᱮ ᱫᱚ᱾ ᱟᱨ ᱱᱚᱰᱮ ᱠᱷᱚᱱ ᱫᱚ ᱥᱟᱦᱟ ᱦᱚᱸ ᱵᱟᱞᱮ ᱥᱟᱦᱟᱜᱼᱟ, ᱚᱠᱟ ᱥᱮᱱ ᱦᱚᱸ ᱵᱟᱞᱮ ᱪᱟᱞᱟᱜᱼᱟ᱾ ᱢᱟᱭᱟᱢ ᱞᱤᱸᱜᱤ ᱡᱤᱵᱚᱱ ᱪᱟᱞᱟᱜ ᱨᱮᱦᱚᱸ ᱱᱚᱰᱮ ᱜᱮᱞᱮ ᱜᱩᱡᱩᱜ ᱢᱟ ᱵᱚᱨᱚᱝ ᱪᱚ᱾ ᱩᱫ ᱟᱲᱟᱜ ᱡᱟᱦᱟᱸ ᱞᱮᱠᱟ ᱵᱩᱨᱩ ᱵᱟᱝ, ᱱᱚᱰᱮ ᱢᱟ ᱠᱤᱪᱷᱩ ᱜᱟᱱ ᱦᱚᱲ ᱠᱚ ᱡᱟᱦᱟᱸ ᱠᱚ ᱥᱚᱢᱚᱨᱛᱷᱚᱱᱮᱜᱼᱟ ᱱᱩᱠᱩ, ᱢᱮᱱᱫᱚ ᱱᱩᱠᱩ ᱫᱚ ᱪᱮᱫ ᱞᱮᱠᱟᱱ ᱴᱟᱭᱤᱯ ᱦᱚᱲ ᱠᱚ ᱥᱚᱢᱚᱨᱛᱷᱚᱱᱮᱜᱼᱟ? ᱱᱩᱠᱩ ᱫᱚ ᱮᱴᱟᱜ ᱡᱟᱹᱛ ᱠᱚᱠᱚ ᱥᱚᱢᱚᱨᱛᱷᱚᱱᱮᱜᱼᱟ᱾ ᱱᱩᱠᱩ ᱫᱚ ᱛᱤᱱᱟᱹᱜ ᱫᱤᱱ ᱦᱩᱭᱱᱟ ᱱᱚᱰᱮ ᱢᱮᱱᱟᱜ ᱠᱚᱣᱟ? ᱛᱤᱱᱟᱹᱜ ᱫᱤᱱ ᱜᱟᱱ? ᱢᱮᱱᱟᱜ ᱠᱚᱣᱟ, ᱟᱹᱰᱤ ᱫᱤᱱ ᱢᱮᱱᱟᱜ ᱠᱚᱣᱟ᱾ ᱢᱮᱱᱠᱷᱟᱱ ᱯᱩᱭᱞᱩ ᱩᱱᱠᱩ ᱥᱮ ᱟᱯᱮ ᱱᱚᱰᱮ ᱫᱚ? ᱯᱩᱭᱞᱩ ᱢᱟ ᱥᱟᱱᱛᱟᱲ ᱜᱮ᱾ ᱢᱮᱱᱠᱷᱟᱱ ᱩᱱᱠᱩ ᱫᱚ ᱱᱮᱛᱟᱨ ᱱᱮᱛᱟᱨ ᱠᱷᱚᱱᱟᱜ ᱠᱚ ᱦᱮᱡ ᱟᱠᱟᱱᱟ᱾ ᱦᱳᱭ, ᱛᱟᱭᱚᱢ ᱜᱮᱭᱟ ᱠᱚ᱾ ᱱᱚᱰᱮ ᱯᱮ ᱴᱷᱤᱠᱟᱹ ᱫᱟᱲᱮᱭᱟᱜ ᱠᱟᱱᱟ ᱛᱚ, ᱱᱚᱰᱮ ᱟᱹᱫᱤᱵᱟᱹᱥᱤ ᱢᱮᱱᱫᱚ ᱥᱟᱱᱛᱟᱲ ᱦᱚᱲ ᱱᱚᱰᱮ ᱯᱩᱭᱞᱩ ᱠᱚ ᱛᱟᱦᱮᱸ ᱞᱮᱱ ᱛᱟᱦᱮᱸᱫ, ᱡᱟᱦᱟᱸ ᱱᱤᱛᱚᱜ ᱢᱟᱦᱟᱛᱚ ᱠᱚ ᱥᱮ ᱮᱴᱟᱜ ᱡᱟᱹᱛ ᱦᱚᱲ ᱠᱚ ᱢᱮᱱᱟᱜ ᱠᱚᱣᱟ, ᱦᱚᱸ ᱥᱩᱨ ᱫᱤᱱ ᱢᱮᱱᱫᱚ 100 ᱥᱟᱞ ᱦᱚᱸ ᱵᱟᱝ ᱠᱚ ᱥᱮᱴᱮᱨᱚᱜ ᱠᱟᱱᱟ᱾ ᱢᱮᱱᱠᱷᱟᱱ ᱚᱱᱠᱟᱱ ᱦᱚᱲ ᱱᱤᱛᱚᱜ ᱠᱚ ᱥᱟᱯᱳᱨᱴᱮᱜᱼᱟ ᱡᱟᱦᱟᱸ ᱨᱩᱝᱴᱟ ᱠᱳᱢᱯᱟᱱᱤ᱾ ᱚᱱᱟ ᱠᱚ ᱥᱟᱶᱛᱮ ᱱᱚᱰᱮ ᱡᱟᱦᱟᱸ ᱱᱚᱣᱟ ᱡᱟᱹᱲᱤ ᱨᱮᱦᱚᱸ ᱟᱹᱰᱤ ᱟᱭᱢᱟ ᱜᱟᱱ ᱦᱚᱲ ᱱᱚᱰᱮ ᱢᱮᱱᱟᱜ ᱠᱚᱣᱟ, ᱟᱠᱚ ᱠᱚᱣᱟᱜ ᱢᱚᱪᱟ ᱠᱷᱚᱱᱟᱜ ᱠᱟᱛᱷᱟ ᱵᱚᱱ ᱦᱟᱛᱟᱣᱮᱫ ᱛᱟᱠᱚᱣᱟ᱾ ᱢᱮᱱᱠᱷᱟᱱ ᱜᱚᱢᱠᱮ, ᱪᱮᱫ ᱛᱟᱵᱤᱱ ᱧᱩᱛᱩᱢ? ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱩᱱᱟᱨᱟᱢ ᱢᱩᱨᱢᱩ᱾ ᱨᱩᱝᱴᱟ ᱵᱤᱱ ᱥᱟᱯᱳᱨᱴᱮᱜᱼᱟ ᱥᱮ ᱵᱤᱱ ᱵᱤᱨᱳᱫᱷᱮᱜᱼᱟ? ᱵᱤᱨᱳᱫᱷᱮᱜᱼᱟ ᱞᱤᱧ᱾ ᱵᱤᱨᱳᱫᱷ ᱨᱮᱱᱟᱜ ᱠᱟᱨᱚᱱ ᱚᱱᱠᱟ ᱪᱮᱫ ᱢᱮᱱᱟᱜᱼᱟ? ᱚᱱᱠᱟ ᱫᱚ ᱦᱩᱭᱩᱜ ᱠᱟᱱᱟ, ᱚᱱᱟ ᱡᱟᱦᱟᱸ ᱱᱟᱦᱟᱜ ᱯᱚᱞᱞᱤ ᱥᱚᱵᱷᱟ ᱛᱟᱦᱮᱸ ᱞᱮᱱᱟ ᱛᱟᱵᱚᱱ ᱦᱚᱞᱟ 19/7/25 ᱨᱮ ᱱᱟᱦᱟᱜ, ᱚᱸᱰᱮ ᱱᱟᱦᱟᱜ ᱡᱟᱦᱟᱸ ᱟᱞᱮ ᱢᱟ ᱱᱟᱦᱟᱜ ᱞᱮ ᱵᱤᱨᱳᱫᱷᱮᱫ ᱜᱮᱭᱟᱞᱮ᱾ ᱪᱮᱫᱟᱜ ᱯᱮ ᱵᱤᱨᱳᱫᱷᱮᱜᱼᱟ? ᱵᱤᱨᱳᱫᱷ ᱨᱮᱱᱟᱜ ᱠᱟᱨᱚᱱ ᱪᱮᱫ ᱚᱱᱠᱟ ᱢᱮᱱᱟᱜᱼᱟ? ᱚᱱᱠᱟ ᱢᱟ ᱠᱟᱨᱚᱱ ᱢᱮᱱᱟᱜ ᱟᱠᱟᱫ, ᱱᱚᱰᱮ ᱡᱩᱫᱤ ᱠᱳᱢᱯᱟᱱᱤ ᱵᱟᱹᱭᱥᱟᱹᱣᱟᱭ, ᱤᱱᱟᱹᱠᱷᱟᱱ ᱱᱚᱰᱮ ᱚᱱᱟ ᱪᱟᱥ ᱦᱚᱸ ᱴᱷᱤᱠ ᱥᱮ ᱵᱟᱭ ᱦᱩᱭ ᱫᱟᱲᱮᱭᱟᱜᱼᱟ, ᱫᱟᱜ ᱨᱮᱱᱟᱜ ᱯᱚᱨᱤᱢᱟᱬ ᱦᱚᱸ ᱠᱚᱢᱚᱜᱼᱟ᱾ ᱟᱨ ᱡᱟᱦᱟᱸ ᱟᱵᱚ ᱥᱤᱛᱩᱝ ᱮᱜᱼᱟᱭ ᱱᱟᱦᱟᱜ, ᱟᱨ ᱯᱷᱮᱠᱴᱨᱤ ᱤᱫᱤᱛᱮ ᱟᱨ ᱯᱟᱸᱪ ᱜᱩᱬᱟ ᱵᱚᱲᱦᱟᱜᱼᱟ ᱚᱱᱟ ᱞᱚᱞᱚ ᱱᱟᱦᱟᱜ ᱛᱟᱵᱚᱱ᱾ ᱚᱱᱟ ᱦᱤᱥᱟᱹᱵ ᱛᱮᱞᱮ ᱢᱮᱱᱮᱫᱼᱟ ᱫᱚ ᱵᱟᱵᱚᱱ ᱯᱷᱮᱠᱴᱨᱤ ᱦᱚᱪᱚᱣᱟᱜᱼᱟ᱾ ᱱᱚᱣᱟ ᱠᱚ ᱵᱟᱵᱚᱫ ᱛᱮ ᱯᱮ ᱵᱤᱨᱳᱫᱷᱮᱜᱼᱟ? ᱦᱳᱭ᱾ ᱡᱩᱫᱤ ᱱᱚᱜᱼᱚ ᱠᱚ ᱞᱟᱹᱜᱤᱫ ᱛᱮᱵᱚᱱ ᱧᱮᱞ ᱠᱷᱟᱱ ᱫᱚ, ᱡᱟᱦᱟᱸ ᱴᱷᱟᱶ ᱠᱚᱨᱮ ᱠᱳᱢᱯᱟᱱᱤ ᱦᱩᱭ ᱠᱟᱱᱟ, ᱚᱱᱟ ᱫᱷᱟᱨᱮ ᱫᱷᱟᱨᱮ ᱛᱮ ᱡᱟᱦᱟᱸᱭ ᱱᱤᱨᱤᱦᱚ ᱟᱹᱫᱤᱵᱟᱹᱥᱤ ᱠᱚ ᱢᱮᱱᱟᱜ ᱠᱚᱣᱟ, ᱩᱱᱠᱩ ᱡᱟᱦᱟᱸ ᱵᱟᱹᱫᱽ ᱵᱟᱹᱭᱦᱟᱹᱲ ᱠᱚ ᱢᱮᱱᱟᱜ ᱛᱟᱠᱚᱣᱟ, ᱚᱱᱟ ᱠᱚ ᱵᱟᱝ ᱠᱚ ᱪᱟᱥ ᱫᱟᱲᱮᱭᱟᱜ ᱠᱟᱱᱟ᱾ ᱡᱟᱦᱟᱸ ᱠᱳᱢᱯᱟᱱᱤ ᱨᱮᱱᱟᱜ ᱫᱟᱜ ᱦᱤᱡᱩᱜᱼᱟ, ᱟᱨᱟᱜ ᱜᱮ ᱫᱟᱜ ᱦᱤᱡᱩᱜᱼᱟ, ᱟᱨ ᱚᱱᱟ ᱡᱟᱦᱟᱸ ᱫᱟᱜ ᱫᱚ ᱦᱤᱡᱩᱜ ᱫᱚ, ᱚᱱᱟ ᱫᱚ ᱯᱩᱨᱟᱹ ᱠᱮᱢᱤᱠᱮᱞ ᱫᱟᱜ ᱠᱟᱱᱟ᱾ ᱡᱟᱦᱟᱸ ᱛᱤᱱᱟᱹᱜ ᱪᱟᱥᱵᱟᱥ ᱠᱚ ᱢᱮᱱᱟᱜᱼᱟ, ᱚᱱᱟ ᱪᱟᱥᱵᱟᱥ ᱠᱚ ᱠᱷᱮᱛᱤᱭᱟ᱾ ᱚᱱᱟ ᱠᱚ ᱥᱟᱶ ᱥᱟᱶ ᱛᱮᱵᱚᱱ ᱞᱟᱹᱭᱟ, ᱢᱮᱱᱠᱷᱟᱱ ᱠᱳᱢᱯᱟᱱᱤ ᱦᱩᱭᱩᱜ ᱠᱷᱟᱱ ᱫᱚ ᱡᱟᱦᱟᱸ ᱟᱹᱫᱤᱵᱟᱹᱥᱤ ᱠᱚ ᱚᱱᱟ ᱫᱷᱟᱨᱮ ᱛᱮᱠᱚ ᱛᱟᱦᱮᱱᱟ, ᱩᱱᱠᱩ ᱟᱹᱫᱤᱵᱟᱹᱥᱤ ᱠᱚ ᱟᱹᱰᱤ ᱢᱟᱨᱟᱝ ᱠᱚ ᱮᱯᱷᱮᱠᱴᱮᱰᱚᱜᱼᱟ᱾ ᱢᱮᱱᱫᱚ ᱚᱱᱟ ᱜᱮᱥ ᱦᱤᱡᱩᱜᱼᱟ, ᱚᱱᱟ ᱜᱮᱥ ᱡᱩᱫᱤ ᱟᱠᱚ ᱡᱩᱫᱤ ᱡᱟᱦᱟᱸ ᱞᱮᱠᱟ ᱥᱟᱦᱮᱫᱟ, ᱢᱩ ᱛᱮᱠᱚ ᱥᱟᱦᱮᱫ ᱠᱷᱟᱹᱲᱟ ᱢᱮᱠᱷᱟᱱ ᱫᱚ ᱦᱟᱯᱮᱱ ᱫᱤᱱ ᱨᱮ ᱠᱷᱩᱵ ᱞᱟᱹᱴᱩ ᱞᱟᱹᱴᱩ ᱟᱡᱟᱨ ᱨᱮᱠᱚ ᱯᱟᱲᱟᱜᱼᱟ᱾ ᱚᱱᱟ ᱞᱟᱹᱜᱤᱫ ᱛᱮ ᱥᱮ ᱱᱚᱝᱠᱟᱱᱟᱜ ᱟᱹᱰᱤ ᱟᱭᱢᱟ ᱜᱚᱴᱟᱝ ᱜᱟᱱ ᱟᱠᱚᱣᱟᱜ ᱡᱟᱦᱟᱸ ᱞᱮᱠᱟ ᱥᱚᱢᱚᱥᱥᱟ ᱢᱮᱱᱟᱜ ᱛᱟᱠᱚᱣᱟ, ᱚᱱᱟ ᱠᱚ ᱞᱟᱹᱜᱤᱫ ᱛᱮ ᱱᱩᱠᱩ ᱱᱚᱰᱮ ᱨᱩᱝᱴᱟ ᱠᱳᱢᱯᱟᱱᱤ ᱫᱚᱠᱚ ᱵᱤᱨᱳᱫᱷᱮᱜᱼᱟ᱾ ᱚᱱᱟ ᱠᱚ ᱥᱟᱶ ᱥᱟᱶᱛᱮ ᱦᱚᱞᱟ ᱟᱨ ᱱᱚᱣᱟ ᱡᱟᱦᱟᱸ ᱨᱩᱝᱴᱟ ᱠᱳᱢᱯᱟᱱᱤ ᱵᱤᱨᱳᱫᱷ ᱨᱮᱱᱟᱜ ᱠᱟᱨᱚᱱ ᱚᱱᱠᱟ ᱟᱥᱚᱞ ᱚᱡᱮ ᱪᱮᱫ? ᱦᱳᱭ, ᱪᱮᱫ ᱯᱮ ᱮᱯᱷᱮᱠᱴᱚᱜᱼᱟ ᱡᱩᱫᱤ ᱠᱳᱢᱯᱟᱱᱤ ᱦᱩᱭᱩᱜ ᱠᱷᱟᱱ? ᱟᱹᱰᱤ ᱜᱟᱱ ᱪᱟᱥᱵᱟᱥ ᱠᱚ ᱛᱟᱞᱮ ᱵᱟᱭ ᱜᱟᱱᱚᱜᱼᱟ, ᱟᱹᱛᱩ ᱠᱚ ᱠᱷᱟᱹᱞᱤ ᱢᱟᱞᱚᱴ ᱪᱟᱵᱟᱜᱼᱟ, ᱜᱚᱡ ᱠᱚ, ᱫᱟᱨᱮ ᱠᱚ, ᱦᱚᱲ ᱠᱚ ᱚᱠᱟ ᱥᱮᱫ ᱠᱚ ᱪᱟᱞᱟᱜᱼᱟ? ᱦᱚᱞᱟ ᱞᱮᱠᱟᱱᱟᱜ ᱫᱤᱱ ᱨᱮ ᱟᱢ ᱪᱮᱫ ᱞᱮᱠᱟᱱᱟᱜ ᱥᱤᱪᱩᱭᱮᱥᱚᱱ ᱮᱢ ᱧᱮᱞ ᱞᱮᱫ ᱛᱟᱦᱮᱸᱫ? ᱢᱟᱱᱮ ᱡᱟᱦᱟᱸ ᱫᱚ ᱱᱚᱰᱮ ᱜᱩᱡᱩᱜ ᱵᱟᱧᱪᱟᱣ ᱨᱮᱱᱟᱜ ᱥᱤᱪᱩᱭᱮᱥᱚᱱ᱾ ᱜᱩᱡᱩᱜ ᱵᱟᱧᱪᱟᱣ ᱥᱤᱪᱩᱭᱮᱥᱚᱱ ᱡᱟᱦᱟᱸ ᱫᱚ ᱢᱟᱴᱷ ᱠᱚ ᱯᱩᱨᱟᱹ ᱦᱩᱭᱱᱟ ᱛᱟᱞᱮ, ᱟᱭᱳ ᱵᱟᱵᱟ ᱞᱮ ᱫᱩᱜᱮᱫ ᱠᱚᱣᱟ, ᱥᱚᱠᱛᱚ ᱠᱚ ᱫᱟᱞ ᱠᱮᱫ ᱞᱮᱭᱟ ᱟᱞᱮ ᱦᱚᱸ᱾ ᱟᱹᱰᱤ ᱡᱳᱨ ᱥᱳᱨ ᱫᱟᱞ ᱦᱩᱭᱱᱟ᱾ ᱟᱭᱳ ᱵᱟᱵᱟ ᱫᱩᱜ ᱦᱚᱸ ᱵᱟᱞᱮ ᱫᱟᱲᱮᱭᱟᱠᱚ ᱠᱟᱱᱟ, ᱠᱷᱟᱹᱞᱤ ᱴᱷᱮᱞᱟᱣᱮᱫ ᱞᱮᱭᱟ ᱠᱚ, ᱫᱟᱞᱮᱫ ᱞᱮᱭᱟ ᱠᱚ ᱥᱚᱠᱛᱚ ᱡᱳᱨ, ᱟᱹᱰᱤ ᱥᱚᱠᱛᱚ᱾ ᱱᱚᱝᱠᱟ ᱯᱮ ᱪᱤᱱᱛᱟᱹ ᱞᱮᱫ ᱛᱟᱦᱮᱸᱫ ᱠᱤ ᱢᱤᱫ ᱫᱤᱱ ᱨᱮ ᱱᱚᱝᱠᱟᱱᱟᱜ ᱥᱚᱢᱚᱥᱥᱟ ᱦᱤᱡᱩᱜᱼᱟ? ᱵᱟᱝ, ᱚᱱᱠᱟ ᱪᱤᱱᱛᱟᱹ ᱵᱟᱹᱱᱩᱜ᱾ ᱱᱚᱣᱟ ᱠᱚ ᱵᱟᱵᱚᱫ ᱛᱮ ᱱᱤᱛᱚᱜ ᱢᱮᱱᱟᱭᱟ ᱢᱳᱦᱚᱱ ᱥᱚᱨᱠᱟᱨ, ᱪᱮᱫ ᱮᱢ ᱢᱮᱛᱟᱭᱟ ᱢᱤᱰᱤᱭᱟ ᱢᱟᱫᱽᱫᱷᱚᱢ ᱛᱮ? ᱡᱮᱦᱮᱛᱩ ᱢᱳᱦᱚᱱ ᱥᱚᱨᱠᱟᱨ ᱢᱮᱱᱟᱭᱟ, ᱡᱮ ᱥᱟᱦᱟᱡᱽᱡᱚ ᱧᱚᱜ ᱞᱮᱢᱟᱭ, ᱟᱹᱛᱩ ᱚᱠᱟ ᱥᱮᱫ ᱞᱮ ᱵᱟᱹᱜᱤᱭᱟ ᱛᱮ ᱚᱠᱟ ᱛᱮᱞᱮ ᱪᱟᱞᱟᱜᱼᱟ? ᱦᱟᱥᱟ ᱫᱩᱣᱟᱹᱨ ᱵᱟᱹᱜᱤᱭᱟ ᱛᱮ ᱢᱳᱦᱚᱱ ᱥᱚᱨᱠᱟᱨ ᱜᱮ ᱛᱚ ᱚᱱᱠᱟ ᱟᱹᱠᱷᱨᱤᱧ ᱠᱮᱫ ᱞᱮᱭᱟ ᱥᱮ᱾ ᱥᱟᱦᱟᱡᱽᱡᱚ ᱧᱚᱜ ᱞᱮᱢᱟᱭ ᱡᱟᱦᱟᱸᱛᱮ ᱟᱞᱮ ᱦᱚᱸ ᱠᱟᱹᱴᱤᱡ ᱱᱟᱪᱟᱨ ᱧᱚᱜ ᱠᱟᱱᱟᱞᱮ᱾ ᱟᱢ ᱦᱚᱞᱟ ᱫᱟᱞᱮᱢ ᱡᱚᱢ ᱞᱮᱫᱟ ᱥᱮ ᱵᱟᱝ? ᱫᱟᱞ ᱡᱚᱢ ᱟᱠᱟᱧ, ᱟᱭᱳ ᱫᱩᱜ ᱡᱚᱦᱚᱜ, ᱵᱟᱵᱟ ᱫᱩᱜ ᱡᱚᱦᱚᱜ, ᱵᱟᱵᱟ ᱢᱟ ᱛᱟᱲᱟᱢ ᱦᱚᱸ ᱵᱟᱭ ᱫᱟᱲᱮᱭᱟᱜ ᱠᱟᱱᱟ, ᱩᱱᱤ ᱦᱚᱸᱠᱚ ᱫᱟᱞᱮ ᱠᱟᱱᱟ᱾ ᱩᱱᱤ ᱫᱩᱜ ᱡᱚᱦᱚᱜ ᱟᱞᱮ ᱡᱚᱛᱚ ᱦᱚᱲ, ᱫᱟᱫᱟ ᱟᱨ ᱤᱧ ᱠᱚ ᱫᱟᱞ ᱟᱠᱟᱫ ᱞᱤᱧᱟ, ᱟᱹᱞᱤᱧ ᱞᱤᱧ ᱤᱫᱤᱭᱮ ᱠᱟᱱᱟ ᱛᱟᱦᱮᱸᱫ᱾ ᱩᱱᱠᱩ ᱠᱚ ᱫᱟᱞ ᱟᱠᱟᱫ ᱞᱤᱧᱟ᱾ ᱦᱚᱥᱯᱤᱴᱟᱞ ᱠᱚ ᱪᱟᱞᱟᱣ ᱞᱮᱱᱟ ᱥᱮ ᱵᱟᱝᱟ? ᱦᱚᱥᱯᱤᱴᱟᱞ ᱞᱮ ᱪᱟᱞᱟᱣ ᱞᱮᱱᱟᱞᱮ᱾ ᱚᱠᱚᱭ ᱚᱠᱚᱭ? ᱢᱟᱱᱮ ᱦᱚᱥᱯᱤᱴᱟᱞ ᱟᱢ ᱵᱟᱵᱟ ᱦᱚᱸ ᱯᱮ ᱤᱫᱤ ᱞᱮᱫᱮᱭᱟ ᱟᱨ ᱟᱢ ᱟᱭᱳ? ᱡᱚᱛᱚ ᱦᱚᱲ ᱞᱮ ᱪᱟᱞᱟᱣ ᱞᱮᱱᱟ, ᱡᱚᱛᱚ ᱟᱞᱮ ᱯᱷᱮᱢᱤᱞᱤ ᱡᱚᱛᱚ᱾ ᱫᱟᱫᱟ ᱦᱚᱸᱠᱚ ᱫᱟᱞ ᱟᱠᱟᱫᱮ, ᱵᱟᱵᱟ ᱦᱚᱸ, ᱟᱭᱳ ᱦᱚᱸ᱾ ᱴᱳᱴᱟᱞ ᱛᱤᱱᱟᱹᱜ ᱦᱚᱲ ᱜᱟᱱ ᱯᱮ ᱫᱟᱞ ᱦᱚᱪᱚ ᱟᱠᱟᱱᱟ? ᱡᱚᱛᱚ ᱞᱮᱠᱟ ᱜᱮᱞᱮ ᱫᱟᱞ ᱦᱚᱪᱚ ᱟᱠᱟᱱᱟ᱾ ᱡᱚᱛᱚ ᱡᱟᱦᱟᱸ ᱛᱤᱱᱟᱹᱜ ᱞᱮ ᱛᱟᱦᱮᱸ ᱠᱟᱱᱟ, ᱡᱚᱛᱚ ᱜᱮᱞᱮ ᱫᱟᱞ ᱦᱚᱪᱚ ᱟᱠᱟᱱᱟ᱾ ᱱᱚᱣᱟ ᱯᱩᱭᱞᱩ ᱮᱛᱚᱦᱚᱵ ᱫᱚ ᱱᱚᱣᱟ ᱪᱮᱫ ᱞᱮᱠᱟ? ᱱᱚᱰᱮ ᱥᱠᱩᱞ ᱨᱮ ᱯᱚᱨᱤᱥᱚᱵᱷᱟ ᱛᱟᱦᱮᱸ ᱞᱮᱱᱟ᱾ ᱵᱟᱝ, ᱵᱟᱝ, ᱚᱸᱰᱮ ᱱᱟᱦᱟᱜ ᱪᱮᱫ ᱞᱮᱠᱟᱛᱮ ᱮᱛᱚᱦᱚᱵ ᱮᱱᱟ? ᱚᱸᱰᱮ ᱡᱟᱦᱟᱸ ᱞᱮᱠᱟ ᱱᱚᱣᱟ ᱱᱩᱱ ᱢᱟᱨᱟᱝ ᱫᱟᱞ ᱫᱟᱯᱟᱞ ᱪᱤᱠᱟᱹᱛᱮ ᱠᱨᱤᱭᱮᱴ ᱮᱱᱟ? ᱠᱷᱟᱹᱞᱤ ᱟᱞᱮ ᱠᱷᱟᱛᱟ, ᱡᱟᱦᱟᱸ ᱠᱷᱟᱛᱟ ᱨᱮ ᱥᱤᱜᱽᱱᱮᱪᱟᱨ ᱞᱮ, ᱚᱱᱟ ᱫᱮᱠᱷᱟᱣ ᱵᱟᱠᱚ ᱫᱮᱠᱷᱟᱣ ᱟᱞᱮ ᱠᱟᱱᱟ᱾ ᱚᱱᱟ ᱠᱷᱟᱹᱞᱤ ᱫᱮᱠᱷᱟᱣ ᱞᱮ ᱧᱟᱢ ᱠᱟᱱᱟ ᱛᱟᱦᱮᱸᱫ, ᱠᱷᱟᱹᱞᱤ ᱯᱨᱩᱯᱷ ᱞᱮ ᱧᱟᱢ ᱠᱟᱱᱟ ᱠᱤ ᱛᱤᱱᱟᱹᱜ ᱵᱷᱳᱴ ᱛᱟᱞᱮ ᱦᱩᱭᱱᱟ ᱟᱨ ᱛᱤᱱᱟᱹᱜ ᱫᱚ ᱵᱟᱝᱟ᱾ ᱟᱨ ᱨᱤᱭᱮᱞ ᱠᱷᱟᱛᱟ ᱡᱟᱦᱟᱸ ᱥᱤᱜᱽᱱᱮᱪᱟᱨ ᱠᱟᱜ, ᱚᱱᱟ ᱞᱮ ᱠᱷᱟᱹᱞᱤ ᱠᱚ ᱫᱮᱠᱷᱟᱣ ᱞᱮ ᱢᱮᱛᱟ ᱠᱚᱣᱟ᱾ ᱚᱱᱟ ᱵᱟᱠᱚ ᱫᱮᱠᱷᱟᱣ ᱟᱞᱮᱭᱟ, ᱠᱷᱟᱹᱞᱤ ᱞᱟᱭᱤᱴ ᱠᱚ ᱤᱲᱤᱡ ᱠᱮᱜᱼᱟ, ᱧᱤᱫᱟᱹ ᱛᱟᱠ ᱠᱚ ᱧᱤᱫᱟᱹ ᱦᱚᱪᱚ ᱟᱫᱟ ᱠᱚ ᱟᱨ ᱠᱚ ᱢᱟᱨ ᱠᱮᱫ ᱞᱮᱭᱟ ᱞᱟᱴᱷᱤ ᱪᱟᱨᱡᱽ᱾ ᱮᱠᱟᱞ ᱱᱚᱝᱠᱟᱱᱟᱜ ᱜᱮ ᱡᱟᱦᱟᱸ ᱞᱟᱹᱲᱦᱟᱹᱭ ᱢᱟᱨᱟᱝ, ᱮᱠᱟᱞ ᱱᱚᱝᱠᱟᱱᱟᱜ ᱜᱮ ᱡᱟᱦᱟᱸ ᱢᱟᱨᱟᱝ ᱞᱟᱹᱲᱦᱟᱹᱭ ᱪᱟᱞᱟᱜ ᱠᱟᱱᱟ ᱵᱷᱩᱵᱽᱱᱮᱥᱚᱨ, ᱡᱟᱦᱟᱸ ᱵᱟᱦᱟ ᱯᱷᱟᱨᱟᱢ ᱨᱮ ᱡᱟᱦᱟᱸ ᱨᱳᱰ ᱦᱤᱡᱩᱜ ᱠᱟᱱᱟ, ᱩᱱᱠᱩ ᱱᱤᱨᱤᱦᱚ ᱟᱹᱫᱤᱵᱟᱹᱥᱤ ᱠᱚ ᱚᱸᱰᱮ ᱚᱲᱟᱜ ᱫᱩᱣᱟᱹᱨ ᱠᱟᱛᱮ ᱠᱚ ᱛᱟᱦᱮᱸ ᱞᱮᱱ ᱛᱟᱦᱮᱸ, ᱟᱨ ᱩᱱᱠᱩ ᱱᱤᱨᱤᱦᱚ ᱟᱹᱫᱤᱵᱟᱹᱥᱤ ᱠᱚ ᱢᱤᱢᱤᱫᱴᱟᱝ ᱡᱟᱦᱟᱸ ᱞᱮᱠᱟ ᱠᱤᱪᱷᱤ ᱠᱤᱪᱷᱤ ᱴᱟᱠᱟ ᱮᱢ ᱠᱟᱛᱮ ᱟᱨ ᱩᱱᱠᱩ ᱠᱚ ᱡᱟᱦᱟᱸ ᱟᱡᱟᱜ ᱛᱤ ᱛᱮ ᱟᱹᱜᱩᱭᱮᱫ ᱠᱚᱣᱟ ᱟᱨ ᱩᱱᱠᱩ ᱠᱚ ᱵᱤᱥᱛᱷᱟᱯᱤᱛᱮᱫ ᱠᱚᱣᱟ᱾ ᱢᱮᱱᱠᱷᱟᱱ ᱚᱱᱠᱟ ᱜᱮ ᱱᱚᱰᱮ ᱚᱱᱟ ᱴᱷᱤᱠ ᱚᱱᱠᱟ ᱞᱮᱠᱟᱱᱟᱜ ᱜᱮ ᱱᱚᱰᱮ ᱥᱚᱲᱚᱡᱚᱱᱛᱨᱚ ᱪᱟᱞᱟᱜ ᱠᱟᱱᱟ ᱡᱮ ᱢᱤᱢᱤᱫᱴᱟᱝ ᱦᱚᱲ ᱱᱚᱰᱮ ᱟᱡ ᱮ ᱦᱟᱛᱮᱫ ᱠᱚᱣᱟ ᱟᱨ ᱪᱮᱫ ᱞᱮᱠᱟᱛᱮ ᱴᱟᱠᱟᱭ ᱮᱢᱟ ᱠᱚᱣᱟ ᱟᱨ ᱩᱱᱠᱩ ᱠᱚ ᱟᱨ ᱚᱱᱟ ᱠᱚ ᱥᱚᱢᱚᱨᱛᱷᱚᱱᱟ᱾ ᱚᱱᱟ ᱜᱮ ᱱᱚᱰᱮ ᱢᱤᱫᱴᱮᱱ ᱟᱹᱰᱤ ᱢᱟᱨᱟᱝ ᱪᱚᱠᱨᱟᱱᱛᱚ ᱪᱟᱞᱟᱜ ᱠᱟᱱᱟ᱾ ᱚᱱᱟ ᱠᱚ ᱥᱟᱶ ᱥᱟᱶᱛᱮ ᱱᱚᱰᱮ ᱡᱟᱦᱟᱸᱭ ᱮᱥᱰᱤᱯᱤᱳ ᱢᱮᱱᱟᱭᱟ ᱟᱨ ᱟᱭᱟᱭᱥᱤ ᱢᱮᱱᱟᱜ ᱠᱤᱱᱟ, ᱩᱱᱠᱤᱱᱟᱜ ᱪᱚᱠᱨᱟᱱᱛᱚ ᱛᱮ ᱱᱩᱱ ᱢᱟᱨᱟᱝ ᱢᱤᱫᱴᱮᱱ ᱱᱚᱰᱮ ᱞᱟᱴᱷᱤ ᱪᱟᱨᱡᱽ ᱦᱩᱭ ᱮᱱᱟ᱾ ᱠᱚ ᱯᱩᱨᱟᱹ ᱜᱮ ᱦᱩᱲᱩᱝ ᱠᱮᱫᱮᱭᱟ ᱠᱚ, ᱡᱳᱨ ᱜᱮ ᱦᱟᱹᱥᱩ ᱠᱮᱫᱮᱭᱟ, ᱚᱱᱟ ᱵᱚᱛᱚᱨ ᱛᱮᱫᱚ ᱨᱟᱱ ᱠᱚᱞᱮ ᱟᱹᱜᱩ ᱠᱮᱫ ᱜᱮᱭᱟ᱾ ᱛᱤ ᱠᱚᱦᱚᱸ ᱠᱚ ᱯᱷᱩᱞᱟᱹᱣ ᱠᱮᱫ ᱞᱮᱭᱟ᱾ ᱚᱱᱮ ᱡᱮ ᱠᱚ ᱫᱟᱞ ᱠᱮᱫ ᱯᱮ, ᱟᱫᱚ ᱯᱮ ᱦᱮᱡ ᱩᱛᱟᱹᱨ ᱮᱱᱟ? ᱛᱟᱦᱮᱸ ᱵᱟᱲᱟ ᱞᱮᱱ ᱜᱮᱭᱟ ᱠᱚ, ᱛᱟᱨᱯᱚᱨᱮ ᱯᱩᱨᱟᱹ ᱠᱚ ᱞᱟᱜᱟ ᱠᱮᱫ ᱞᱮᱭᱟ᱾ ᱰᱟᱹᱝᱨᱤ ᱠᱟᱰᱟ ᱞᱮᱠᱟ ᱠᱚ ᱜᱩᱯᱤ ᱠᱟᱛᱮ ᱦᱟᱭᱟ᱾ ᱯᱩᱞᱤᱥ ᱰᱷᱮᱨ ᱠᱚ ᱛᱟᱦᱮᱸ ᱞᱮᱱᱟ ᱥᱮ ᱟᱯᱮ ᱰᱷᱮᱨ ᱯᱮ ᱛᱟᱦᱮᱸ ᱞᱮᱱᱟ? ᱯᱩᱞᱤᱥ ᱫᱚ ᱰᱷᱮᱨ ᱜᱮ᱾ ᱟᱯᱮ ᱫᱚ ᱴᱷᱮᱸᱜᱟ ᱢᱮᱸᱜᱟ ᱟᱯᱮ ᱫᱚ? ᱟᱞᱮ ᱫᱚ ᱛᱟᱯᱟᱢ ᱵᱟᱠᱷᱨᱟ ᱫᱚ ᱵᱟᱞᱮ ᱪᱟᱞᱟᱣ ᱠᱟᱱᱟ ᱚᱸᱰᱮ ᱫᱚ᱾ ᱟᱞᱮ ᱫᱚ ᱥᱚᱢᱟᱫᱷᱟᱱ ᱵᱟᱠᱷᱨᱟ ᱞᱮ ᱪᱟᱞᱟᱣ ᱠᱟᱱᱟ᱾ ᱵᱤᱰᱤᱳ ᱥᱟᱶ ᱧᱟᱯᱟᱢ ᱞᱮ ᱪᱟᱞᱟᱣ ᱠᱟᱱᱟ᱾ ᱮᱯᱷᱟᱭᱟᱨ ᱟᱠᱟᱫ ᱠᱚ ᱪᱚ? ᱟᱯᱮ ᱮᱯᱷᱟᱭᱟᱨ ᱯᱮ ᱮᱢ ᱟᱠᱟᱫ? ᱯᱩᱞᱤᱥ, ᱦᱮᱸ? ᱵᱟᱯᱮ ᱮᱢ ᱟᱠᱟᱫ? ᱵᱟᱞᱮ ᱮᱢ ᱟᱠᱟᱫ, ᱵᱚᱱᱫ ᱜᱮ ᱛᱟᱦᱮᱸ ᱞᱮᱱᱟ᱾ ᱦᱮᱸ? ᱵᱟᱝ, ᱯᱩᱞᱤᱥ ᱥᱴᱮᱥᱚᱱ ᱫᱚ ᱢᱟᱱᱮ ᱞᱮᱛᱟᱲ ᱜᱮ ᱠᱷᱩᱞᱟᱹ ᱛᱟᱦᱮᱱᱟ᱾ ᱚᱱᱟ ᱵᱟᱞᱮ ᱪᱟᱞᱟᱣ ᱠᱟᱱᱟ᱾ ᱜᱟᱯᱟ ᱯᱮ ᱮᱢᱟ ᱛᱟᱦᱚᱞᱮ? ᱯᱩᱞᱤᱥ ᱧᱩᱛᱩᱢ ᱛᱮ ᱮᱯᱷᱟᱭᱟᱨ ᱯᱮ ᱮᱢᱟ ᱛᱚ ᱜᱟᱯᱟ? ᱦᱳᱭ, ᱮᱢᱟᱞᱮ᱾ ᱮᱱᱠᱷᱟᱱ ᱱᱚᱰᱮ ᱠᱚ ᱡᱟᱦᱟᱸ ᱱᱤᱨᱤᱦᱚ ᱟᱹᱫᱤᱵᱟᱹᱥᱤ ᱠᱚ ᱢᱮᱱᱟᱜ ᱠᱚᱣᱟ, ᱯᱩᱞᱤᱥ ᱧᱩᱛᱩᱢ ᱥᱮ ᱡᱟᱦᱟᱸᱭ ᱯᱨᱚᱥᱟᱥᱚᱱᱤᱠ ᱧᱩᱛᱩᱢ ᱨᱮ ᱮᱯᱷᱟᱭᱟᱨ ᱦᱚᱸ ᱦᱩᱭ ᱫᱟᱲᱮᱭᱟᱜᱼᱟ, ᱢᱮᱱᱠᱷᱟᱱ ᱱᱚᱰᱮᱱ ᱠᱚ ᱟᱹᱫᱤᱵᱟᱹᱥᱤ ᱚᱱᱠᱟ ᱵᱟᱝ ᱠᱚ ᱵᱟᱲᱟᱭ ᱟᱠᱟᱫᱼᱟ᱾ ᱚᱱᱟ ᱠᱷᱟᱹᱛᱤᱨ ᱛᱮ ᱱᱤᱛ ᱫᱷᱟᱹᱵᱤᱡ ᱛᱮ ᱩᱱᱠᱩ ᱛᱷᱤᱨ ᱨᱮ ᱢᱮᱱᱟᱜ ᱠᱚᱣᱟ᱾ ᱢᱮᱱᱠᱷᱟᱱ ᱱᱚᱰᱮ ᱡᱩᱫᱤ ᱡᱟᱦᱟᱸᱭ ᱠᱚᱞᱮᱠᱴᱚᱨ ᱢᱮᱱᱟᱭᱟ, ᱩᱱᱤ ᱧᱩᱛᱩᱢ ᱨᱮᱦᱚᱸ FIR ᱦᱩᱭ ᱫᱟᱲᱮᱭᱟᱜᱼᱟ, ᱡᱮᱦᱮᱛᱩ ᱩᱱᱤ ᱤᱞᱤᱜᱟᱞ ᱠᱟᱹᱢᱤ ᱠᱟᱱᱟ᱾ ᱚᱱᱟ ᱠᱚ ᱥᱟᱶᱛᱮ ᱱᱚᱰᱮ SP ᱡᱟᱦᱟᱸᱭ ᱢᱮᱱᱟᱭᱟ, ᱩᱱᱤ ᱧᱩᱛᱩᱢ ᱨᱮᱦᱚᱸ FIR ᱦᱩᱭ ᱫᱟᱲᱮᱭᱟᱜᱼᱟ, ᱡᱩᱫᱤ ᱩᱱᱤ ᱤᱞᱤᱜᱟᱞ ᱡᱩᱫᱤ ᱱᱚᱰᱮ ᱠᱟᱹᱢᱤ ᱠᱟᱜᱼᱟᱭ ᱢᱮᱱᱠᱷᱟᱱ᱾ ᱢᱮᱱᱠᱷᱟᱱ ᱱᱚᱰᱮ ᱡᱟᱦᱟᱸ ᱛᱤᱱᱟᱹᱜ ᱯᱨᱚᱥᱟᱥᱚᱱᱤᱠ ᱢᱮᱱᱟᱜ ᱠᱚᱣᱟ, ᱩᱱᱠᱩ ᱠᱚ ᱧᱩᱛᱩᱢ ᱨᱮᱦᱚᱸ ᱟᱵᱚ FIR ᱵᱚᱱ ᱮᱢ ᱫᱟᱲᱮᱭᱟᱜᱼᱟ᱾ ᱚᱱᱟ ᱠᱚ ᱥᱟᱶ ᱥᱟᱶ ᱛᱮᱵᱚ ᱞᱟᱹᱭᱟ ᱢᱮᱱᱠᱷᱟᱱ ᱫᱚ ᱱᱚᱰᱮ ᱡᱟᱦᱟᱸ ᱢᱩᱠᱷᱭᱚᱢᱚᱱᱛᱨᱤ ᱢᱮᱱᱟᱭᱟ, ᱥᱮ ᱠᱮᱱᱫᱨᱚ ᱢᱚᱱᱛᱨᱤ ᱡᱟᱦᱟᱸᱭ ᱱᱚᱨᱮᱱᱫᱨᱚ ᱢᱳᱫᱤ ᱢᱮᱱᱟᱭᱟ, ᱩᱱᱤ ᱡᱩᱫᱤ ᱵᱷᱩᱞᱟᱭ ᱢᱮᱱᱠᱷᱟᱱ ᱩᱱᱤ ᱧᱩᱛᱩᱢ ᱨᱮᱦᱚᱸ FIR ᱮᱢ ᱜᱟᱱᱚᱜ ᱜᱮᱭᱟ᱾ ᱢᱮᱱᱠᱷᱟᱱ ᱛᱮᱦᱮᱧ ᱚᱱᱠᱟ ᱞᱮᱠᱟᱱᱟᱜ ᱫᱤᱱ ᱨᱮ ᱡᱟᱦᱟᱸ ᱱᱚᱰᱮ ᱠᱚ ᱟᱹᱫᱤᱵᱟᱹᱥᱤ ᱦᱚᱲ ᱠᱚ ᱵᱟᱝ ᱠᱚ FIR ᱟᱠᱟᱫᱼᱟ, ᱫᱤᱥᱚᱢ ᱨᱮ ᱨᱟᱥᱴᱨᱚᱯᱚᱛᱤ ᱨᱮᱱ ᱜᱟᱛᱟᱠ ᱨᱤᱱ ᱦᱚᱲ ᱱᱚᱰᱮ ᱠᱚ ᱫᱟᱞ ᱦᱚᱪᱚᱜ ᱠᱟᱱᱟ, ᱢᱮᱱᱠᱷᱟᱱ ᱱᱤᱛᱚᱜ ᱨᱟᱥᱴᱨᱚᱯᱚᱛᱤ ᱪᱤᱠᱟᱹᱛᱮ ᱛᱷᱤᱨ ᱨᱮ ᱢᱮᱱᱟᱭᱟ? ᱛᱮᱦᱮᱧ ᱱᱚᱰᱮ ᱥᱟᱱᱛᱟᱲ ᱠᱚ ᱫᱟᱞ ᱦᱚᱪᱚᱜ ᱠᱟᱱᱟ, ᱢᱳᱦᱚᱱ ᱢᱟᱹᱡᱷᱤ ᱱᱚᱰᱮ ᱪᱮᱫᱟᱜ ᱛᱷᱤᱨ ᱨᱮ ᱢᱮᱱᱟᱭᱟ? ᱜᱤᱨᱤᱥ ᱢᱩᱨᱢᱩ ᱪᱮᱫᱟᱜ ᱛᱷᱤᱨ ᱨᱮ ᱢᱮᱱᱟᱭᱟ? ᱱᱚᱵᱚᱪᱚᱨᱚᱱ ᱢᱟᱹᱡᱷᱤ ᱪᱮᱫᱟᱜ ᱛᱷᱤᱨ ᱨᱮ ᱢᱮᱱᱟᱭᱟ? ᱡᱟᱦᱟᱸ ᱛᱤᱱᱟᱹᱜ ᱟᱹᱫᱤᱵᱟᱹᱥᱤ ᱱᱮᱛᱟ ᱠᱚ ᱢᱮᱱᱟᱜ ᱠᱚᱣᱟ, ᱪᱮᱫᱟᱜ ᱛᱷᱤᱨ ᱨᱮ ᱢᱮᱱᱟᱜ ᱠᱚᱣᱟ? ᱢᱮᱱᱠᱷᱟᱱ ᱩᱱᱠᱩ ᱦᱚᱸᱠᱚ ᱵᱟᱲᱟᱭᱟ ᱚᱠᱟ ᱮᱨᱤᱭᱟ ᱨᱮ ᱠᱳᱢᱯᱟᱱᱤ ᱦᱩᱭᱩᱜᱼᱟ, ᱢᱮᱱᱠᱷᱟᱱ ᱚᱱᱟ ᱮᱨᱤᱭᱟ ᱥᱩᱨ ᱥᱩᱨ ᱨᱮ ᱡᱟᱦᱟᱸᱭ ᱟᱹᱫᱤᱵᱟᱹᱥᱤ ᱠᱚ ᱪᱮᱫ ᱞᱮᱠᱟ ᱠᱚ ᱠᱷᱚᱛᱤᱜᱨᱚᱥᱛᱚ᱾ ᱚᱱᱟ ᱠᱚ ᱥᱟᱶᱛᱮ ᱪᱮᱫ ᱵᱤᱱ ᱞᱟᱹᱭᱟ ᱢᱮᱰᱟᱢ ᱟᱹᱵᱤᱱ ᱱᱚᱣᱟ ᱠᱚ ᱵᱟᱵᱚᱫ? ᱨᱟᱥᱴᱨᱚᱯᱚᱛᱤᱭᱟᱜ ᱟᱹᱛᱩ ᱫᱤᱥᱚᱢ ᱱᱚᱣᱟ ᱥᱩᱨ ᱨᱮᱜᱮ ᱛᱟᱯᱮ? ᱦᱳᱭ, ᱟᱹᱛᱩ ᱫᱤᱥᱚᱢ ᱱᱚᱣᱟ ᱥᱩᱨ ᱨᱮᱜᱮ ᱛᱟᱞᱮ, ᱟᱨ ᱟᱞᱮᱭᱟᱜ ᱦᱟᱥᱟ ᱠᱚ ᱨᱮᱡᱮᱫ ᱞᱮᱭᱟ ᱠᱚ, ᱱᱚᱝᱠᱟ ᱫᱚ ᱟᱞᱚ ᱦᱩᱭᱩᱜ ᱢᱟ᱾ ᱦᱳᱭ᱾ ᱛᱤᱱᱟᱹᱜ ᱛᱟᱯᱮ ᱦᱟᱥᱟ? ᱠᱚᱢ ᱜᱮᱭᱟ᱾ ᱠᱚᱢ ᱜᱮᱭᱟ, ᱚᱱᱟ ᱨᱮᱜᱮ ᱞᱮ ᱟᱹᱥᱩᱞᱚᱜ ᱠᱟᱱᱟ ᱟᱞᱮ ᱫᱚ᱾ ᱟᱨ ᱚᱱᱟ ᱠᱚ ᱨᱮᱡᱮᱫ ᱞᱮᱠᱷᱟᱱ ᱫᱚ ᱟᱞᱮ ᱚᱠᱟ ᱨᱮᱞᱮ ᱛᱟᱦᱮᱱᱟ ᱟᱫᱚ? ᱪᱮ ᱜᱷᱩᱴᱩ ᱟᱱᱫᱚᱯᱩᱨ᱾ ᱟᱨ ᱱᱚᱰᱮ ᱱᱚᱣᱟ ᱥᱩᱨ ᱨᱮ ᱡᱟᱦᱟᱸ ᱨᱩᱝᱴᱟ ᱥᱴᱤᱞ ᱯᱞᱟᱱᱴ ᱦᱩᱭᱩᱜ ᱫᱚ, ᱱᱩᱠᱩ ᱛᱤᱱᱟᱹᱜ ᱥᱚᱢᱚᱨᱛᱷᱚᱱ ᱨᱮ ᱢᱮᱱᱟᱜ ᱠᱚᱣᱟ ᱱᱚᱣᱟ ᱴᱚᱞᱟ ᱨᱮᱱ ᱦᱚᱲ ᱟᱨ ᱛᱤᱱᱟᱹᱜ ᱵᱟᱝ ᱠᱚ ᱥᱚᱢᱚᱨᱛᱷᱚᱱᱮᱜᱼᱟ? ᱜᱚᱢᱠᱮ, ᱢᱟᱥᱮ ᱟᱹᱵᱤᱱᱟᱜ ᱧᱩᱛᱩᱢ? ᱟᱹᱞᱤᱧᱟᱜ ᱧᱩᱛᱩᱢ ᱢᱚᱫᱷᱩ ᱢᱩᱨᱢᱩ᱾ ᱟᱨ ᱟᱹᱛᱩ ᱫᱚ ᱱᱟᱦᱟᱜ ᱤᱪᱟᱹᱜ ᱜᱷᱩᱴᱩ ᱟᱱᱚᱱᱫᱚᱯᱩᱨ᱾ ᱱᱚᱣᱟ ᱤᱪᱟᱹᱜ ᱜᱷᱩᱴᱩ ᱟᱱᱚᱱᱫᱚᱯᱩᱨ ᱠᱷᱚᱱᱟᱜ ᱛᱤᱱᱟᱹᱜ ᱦᱚᱲ ᱯᱮ ᱵᱤᱨᱳᱫᱷᱮᱜᱼᱟ, ᱛᱤᱱᱟᱹᱜ ᱦᱚᱲ ᱯᱮ ᱥᱟᱯᱳᱨᱴᱮᱜᱼᱟ? ᱱᱚᱣᱟ ᱟᱞᱮ ᱤᱪᱟᱹᱜ ᱜᱷᱩᱴᱩ ᱜᱨᱟᱢ ᱠᱷᱚᱱᱟᱜ, ᱟᱱᱚᱱᱫᱚᱯᱩᱨ ᱜᱨᱟᱢ ᱠᱷᱚᱱᱟᱜ ᱫᱚ 99% ᱫᱚᱞᱮ ᱵᱤᱨᱳᱫᱷᱮᱜᱼᱟ ᱞᱮ, ᱱᱚᱰᱮ ᱫᱚ ᱠᱳᱢᱯᱟᱱᱤ ᱫᱚ ᱟᱞᱚ ᱦᱩᱭᱩᱜ ᱢᱟ᱾ ᱟᱨ ᱚᱠᱚᱭ ᱡᱟᱦᱟᱸ ᱠᱚ ᱥᱟᱯᱳᱨᱴᱮᱜᱼᱟ, ᱩᱱᱠᱩ ᱫᱚ ᱪᱤᱞᱤ ᱠᱟᱱᱟ ᱠᱚ? ᱥᱟᱱᱛᱟᱲ ᱠᱟᱱᱟ ᱠᱚ ᱥᱮ ᱞᱟᱲᱠᱟ? ᱩᱱᱠᱩ ᱡᱟᱦᱟᱸ ᱢᱤᱫ ᱵᱟᱨ ᱦᱚᱲ ᱠᱚ ᱥᱟᱯᱳᱨᱴᱮᱫ, ᱩᱱᱠᱩ ᱫᱚ ᱮᱴᱟᱜ ᱟᱹᱛᱩ ᱠᱷᱚᱱ ᱠᱚ ᱦᱮᱡ ᱟᱠᱟᱱᱟ, ᱯᱮᱲᱮ ᱠᱚ, ᱠᱟᱢᱟᱨ ᱠᱚ, ᱩᱱᱠᱩ ᱠᱚ ᱠᱟᱱᱟ ᱠᱚ᱾ ᱱᱚᱰᱮ ᱫᱚ ᱟᱠᱚᱣᱟᱜ ᱫᱚ ᱨᱮᱥᱤᱰᱮᱱᱴ ᱦᱚᱸ ᱵᱟᱹᱱᱩᱜ, ᱚᱛ ᱦᱟᱥᱟ ᱦᱚᱸ ᱪᱮᱫ ᱦᱚᱸ ᱵᱟᱹᱱᱩᱜ, ᱡᱟᱦᱟᱸᱭ ᱠᱚᱣᱟᱜ ᱪᱮᱫ ᱦᱚᱸ ᱱᱚᱰᱮ ᱛᱟᱠᱚ ᱵᱟᱹᱱᱩᱜ ᱟᱱᱟ᱾ ᱚᱱᱮ ᱚᱱᱠᱟᱱ ᱠᱚ ᱥᱟᱯᱳᱨᱴᱮᱫᱼᱟ ᱠᱚ᱾ ᱮᱱᱠᱷᱟᱱ ᱱᱚᱣᱟ ᱡᱟᱦᱟᱸ ᱠᱩᱞᱤ ᱥᱟᱱᱟᱧᱟ, ᱡᱟᱦᱟᱸ ᱠᱚᱱᱴᱟᱵᱚᱱᱤ ᱨᱮ ᱦᱚᱞᱟ ᱞᱮᱠᱟᱱ ᱫᱤᱱ ᱨᱮᱠᱚ ᱫᱟᱞ ᱫᱟᱯᱟᱞ ᱦᱩᱭᱱᱟ, ᱟᱠᱚ ᱠᱚ ᱪᱮᱛᱟᱱ ᱨᱮ ᱱᱟᱦᱟᱪᱟᱨ, ᱢᱮᱱᱫᱚ ᱠᱩᱲᱤ ᱦᱚᱯᱚᱱ ᱪᱮᱛᱟᱱ ᱨᱮ, ᱠᱚᱲᱟ ᱦᱚᱯᱚᱱ ᱪᱮᱛᱟᱱ ᱨᱮ ᱱᱟᱦᱟᱪᱟᱨ ᱦᱩᱭᱱᱟ, ᱱᱚᱣᱟ ᱠᱚ ᱛᱤᱱᱟᱹᱜ ᱯᱮ ᱵᱤᱨᱳᱫᱷᱮᱜᱼᱟ? ᱱᱚᱣᱟ ᱫᱚ ᱟᱹᱰᱤ ᱡᱳᱨᱥᱳᱨ ᱞᱮ ᱵᱤᱨᱳᱫᱷᱮᱜᱼᱟ᱾ ᱱᱚᱣᱟ ᱡᱮᱦᱮᱛᱩ ᱱᱚᱰᱮ ᱯᱨᱚᱥᱟᱥᱚᱱᱤᱠ ᱯᱟᱥᱴᱟ ᱠᱷᱚᱱᱟᱜ ᱚᱱᱠᱟ ᱚᱱᱱᱭᱟᱭ ᱚᱛᱛᱟᱪᱟᱨ ᱠᱚ ᱠᱟᱹᱢᱤ ᱠᱮᱜᱼᱟ᱾ ᱯᱨᱚᱛᱷᱚᱢ ᱠᱚ ᱢᱮᱛᱟᱫ ᱠᱚᱣᱟ ᱠᱚ ᱡᱮ ᱨᱩᱱᱴᱟ ᱥᱚᱯᱚᱠᱠᱷᱚ ᱨᱮ ᱛᱤᱱᱟᱹᱜ ᱢᱮᱱᱟᱜ ᱯᱮᱭᱟ, ᱛᱤ ᱛᱩᱞ ᱯᱮ᱾ ᱥᱚᱯᱚᱠᱠᱷᱚ ᱨᱮ ᱡᱚᱦᱚᱜ ᱟᱹᱰᱤ ᱠᱚᱢ ᱠᱚ ᱚᱰᱚᱠᱮᱱᱟ᱾ ᱛᱚ ᱵᱤᱯᱚᱠᱠᱷᱚ ᱨᱮ ᱛᱤᱱᱟᱹᱜ, ᱩᱱ ᱡᱚᱦᱚᱜ ᱫᱚ ᱚᱱᱟ ᱦᱚᱸ ᱵᱟᱠᱚ ᱢᱮᱱ ᱞᱮᱜᱼᱟ᱾ ᱛᱟᱭᱚᱢ ᱠᱟᱛᱷᱟ ᱠᱚ ᱵᱚᱫᱚᱞ ᱠᱮᱜᱼᱟ, ᱫᱚᱥᱛᱚᱠᱷᱚᱛ᱾ ᱯᱨᱚᱛᱷᱚᱢ ᱫᱚ ᱩᱱᱠᱩ ᱡᱟᱦᱟᱸ ᱥᱚᱯᱚᱠᱠᱷᱚ ᱵᱚᱞᱮ ᱩᱱᱠᱩ ᱠᱚ ᱫᱚᱥᱛᱚᱠᱷᱚᱛ ᱠᱮᱜᱼᱟ᱾ ᱫᱚᱥᱛᱚᱠᱷᱚᱛ ᱚᱱᱠᱟᱛᱮ 15-20, ᱵᱮᱥᱤ ᱛᱮ ᱵᱮᱥᱤ 30 ᱡᱚᱱ ᱜᱟᱱ ᱠᱚ ᱫᱚᱥᱛᱚᱠᱷᱚᱛ ᱠᱮᱜᱼᱟ᱾ ᱩᱱᱠᱩ ᱠᱚ ᱫᱚᱥᱛᱚᱠᱷᱚᱛ ᱠᱮᱫ ᱛᱟᱭᱚᱢ ᱱᱩᱠᱩ ᱫᱚ ᱚᱱᱟ ᱡᱟᱦᱟᱸ ᱯᱚᱞᱞᱤ ᱥᱚᱵᱷᱟ ᱡᱟᱦᱟᱸ ᱨᱮᱠᱚ ᱫᱚᱥᱛᱚᱠᱷᱚᱛ ᱮᱫ ᱛᱟᱦᱮᱸ ᱨᱮᱡᱤᱥᱴᱟᱨ ᱨᱮ, ᱚᱱᱟ ᱫᱚ ᱦᱩᱯᱩᱡ ᱠᱩᱢᱵᱽᱲᱩ ᱠᱟᱛᱮ ᱠᱚ ᱯᱟᱨᱚᱢᱮᱫ ᱛᱟᱦᱮᱸ ᱫᱚ᱾ ᱟᱫᱚ ᱩᱱ ᱡᱚᱦᱚᱜ ᱡᱟᱦᱟᱸ ᱠᱟᱱᱴᱟᱵᱚᱱᱤ ᱜᱚᱨᱟᱢ ᱨᱮᱱ ᱡᱟᱦᱟᱸ ᱜᱮ ᱟᱹᱫᱤᱵᱟᱹᱥᱤ ᱢᱮᱱᱟᱜ ᱠᱚᱣᱟ, ᱡᱟᱦᱟᱸ ᱠᱚ ᱵᱤᱨᱳᱫᱷᱮᱜᱼᱟ ᱠᱚ, ᱩᱱᱠᱩ ᱠᱚ ᱫᱷᱚᱨᱟ ᱧᱟᱢ ᱠᱮᱫ ᱠᱚᱣᱟ ᱡᱮ ᱱᱩᱠᱩ ᱠᱷᱟᱛᱟ ᱚᱱᱟ ᱠᱚ ᱜᱟᱭᱚᱵᱮᱜᱼᱟ ᱢᱮᱱᱛᱮ᱾ ᱩᱱ ᱡᱚᱦᱚᱜ ᱥᱠᱩᱞ ᱜᱮᱴ ᱠᱚ ᱵᱚᱱᱫ ᱠᱮᱫ ᱛᱮ ᱚᱱᱟ ᱠᱷᱟᱛᱟ ᱫᱚᱠᱚ ᱨᱮᱡ ᱟᱹᱜᱩ ᱠᱮᱫᱮᱭᱟ᱾ ᱨᱮᱡ ᱟᱹᱜᱩ ᱠᱟᱛᱮᱱ ᱟᱨ ᱫᱚᱦᱲᱟ ᱱᱩᱠᱩ ᱟᱠᱚᱣᱟᱜ ᱢᱚᱛᱟᱢᱚᱛ ᱠᱚ ᱮᱢ ᱠᱮᱜᱼᱟ, ᱟᱞᱮ ᱫᱚ ᱵᱤᱨᱳᱫᱷᱤ ᱟᱞᱮ ᱢᱮᱱᱛᱮ ᱩᱱᱠᱩ ᱟᱠᱚ ᱥᱤᱜᱽᱱᱮᱪᱟᱨ ᱠᱚ ᱪᱟᱹᱞᱩ ᱠᱮᱜᱼᱟ᱾ ᱱᱩᱠᱩ ᱫᱚ ᱯᱨᱟᱭ 150-200 ᱯᱟᱠᱟᱯᱟᱠᱤ ᱠᱚ ᱥᱤᱜᱽᱱᱮᱪᱟᱨ ᱠᱮᱜᱼᱟ᱾ ᱦᱚᱸ, ᱱᱚᱣᱟ ᱠᱚ ᱢᱟᱲᱟᱝ ᱛᱮ ᱢᱟᱲᱟᱝ ᱪᱮᱫ ᱯᱚᱫᱚᱠᱷᱮᱯ ᱯᱮ ᱦᱟᱛᱟᱣ ᱞᱟᱹᱜᱤᱫ ᱟᱯᱮ ᱠᱚ? ᱥᱮ ᱚᱱᱠᱟᱱᱟᱜ ᱵᱤᱠᱚᱞᱯᱚ ᱵᱤᱫᱷᱤ ᱪᱮᱫ ᱦᱚᱸ ᱵᱟᱯᱮ ᱛᱮᱭᱟᱨ ᱟᱠᱟᱫ? ᱚᱱᱠᱟ ᱫᱚ ᱪᱟᱹᱞᱩ ᱟᱠᱟᱱ ᱜᱮᱭᱟ᱾ ᱮᱠᱟᱞ ᱵᱟᱲᱟᱭ ᱠᱮᱜᱼᱟ ᱵᱚᱱ ᱱᱚᱰᱮ ᱡᱟᱦᱟᱸ ᱨᱩᱝᱴᱟ ᱥᱴᱤᱞ ᱯᱞᱟᱱᱴ ᱦᱩᱭᱩᱜᱼᱟ ᱱᱚᱣᱟ ᱥᱩᱨ ᱨᱮ, ᱱᱚᱣᱟ ᱫᱚ ᱡᱟᱦᱟᱸ ᱤᱪᱟᱹᱜ ᱜᱷᱩᱴᱩ ᱟᱱᱫᱚᱯᱩᱨ ᱠᱟᱱᱟ᱾ ᱱᱚᱰᱮᱱ ᱠᱚ ᱡᱟᱦᱟᱸ ᱱᱤᱨᱤᱦᱚ ᱟᱹᱫᱤᱵᱟᱹᱥᱤ ᱠᱚ ᱢᱮᱱᱟᱜ ᱠᱚᱣᱟ, ᱞᱮᱛᱟᱲ ᱠᱚ ᱠᱟᱹᱢᱤ ᱞᱮᱱᱟ, ᱟᱠᱚ ᱠᱚᱣᱟᱜ ᱪᱩᱞᱦᱟᱹ ᱡᱩᱞᱩᱜ ᱛᱟᱠᱚᱣᱟ ᱥᱮ ᱟᱠᱚ ᱯᱷᱮᱢᱤᱞᱤ ᱠᱚᱠᱚ ᱪᱚᱲᱟᱜᱼᱟ᱾ ᱢᱮᱱᱠᱷᱟᱱ ᱱᱚᱰᱮᱱ ᱠᱚ ᱟᱹᱫᱤᱵᱟᱹᱥᱤ ᱡᱩᱫᱤ ᱵᱤᱥᱛᱟᱯᱤᱛ ᱠᱟᱛᱮ ᱡᱩᱫᱤ 4 ᱰᱤᱥᱢᱤᱞ ᱠᱟᱛᱮ ᱦᱟᱥᱟ ᱥᱚᱢᱯᱚᱛᱤ ᱮᱢᱟ ᱠᱚᱣᱟ, ᱢᱮᱱᱠᱷᱟᱱ ᱵᱟᱹᱫᱽ ᱵᱟᱹᱭᱦᱟᱹᱲ ᱵᱟᱭ ᱮᱢᱟ ᱠᱚᱣᱟ, ᱢᱮᱱᱠᱷᱟᱱ ᱫᱚ ᱡᱟᱹᱥᱛᱤ ᱠᱷᱚᱱᱟᱜ ᱡᱟᱹᱥᱛᱤ ᱱᱚᱣᱟ ᱤᱪᱟᱹᱜ ᱜᱷᱩᱴᱩ ᱟᱨ ᱟᱱᱫᱚᱯᱩᱨ ᱨᱮᱱ ᱠᱚ ᱯᱨᱚᱵᱷᱟᱵᱚᱜ ᱠᱟᱱᱟ᱾ ᱢᱮᱱᱠᱷᱟᱱ ᱠᱚᱱᱴᱟᱵᱚᱱᱤ ᱨᱮᱱ ᱫᱚ ᱟᱝᱥᱤᱠ ᱵᱷᱟᱵᱽ ᱨᱮ, ᱢᱮᱱᱫᱚ ᱚᱸᱰᱮ ᱦᱚᱸ ᱱᱚᱝᱠᱟ ᱠᱚ ᱯᱨᱚᱵᱷᱟᱵᱚᱜ ᱠᱟᱱᱟ᱾ ᱟᱨ ᱦᱚᱞᱟ ᱞᱮᱠᱟᱱ ᱫᱤᱱ ᱨᱮ ᱚᱸᱰᱮ ᱡᱟᱦᱟᱸ ᱧᱮᱞ ᱧᱟᱢᱚᱜ ᱠᱟᱱ ᱛᱟᱦᱮᱸᱫ ᱯᱚᱞᱞᱤ ᱥᱚᱵᱷᱟ ᱨᱮᱱᱟᱜ ᱪᱤᱛᱟᱹᱨ, ᱟᱨ ᱩᱱᱠᱩ ᱡᱟᱦᱟᱸᱭ ᱯᱚᱞᱞᱤ ᱥᱚᱵᱷᱟ ᱨᱮᱠᱚ ᱪᱟᱞᱟᱣ ᱞᱮᱱᱟ ᱱᱤᱨᱤᱦᱚ ᱟᱹᱫᱤᱵᱟᱹᱥᱤ ᱠᱚ, ᱩᱱᱠᱩ ᱠᱚ ᱪᱮᱛᱟᱱ ᱨᱮ ᱱᱟᱦᱟᱪᱟᱨ ᱦᱩᱭ ᱞᱮᱱ ᱛᱟᱦᱮᱸᱫ᱾ ᱛᱮᱦᱮᱧ ᱱᱚᱣᱟ ᱤᱪᱟᱹᱜ ᱜᱷᱩᱴᱩ ᱨᱮ ᱱᱚᱣᱟ ᱥᱤᱸᱜᱟᱹᱲ ᱵᱮᱲᱟ ᱯᱩᱨᱟᱹ ᱜᱨᱟᱣᱩᱱᱰ ᱡᱤᱨᱳ ᱨᱮ ᱤᱧ ᱢᱮᱱᱟᱹᱧᱟ᱾ ᱚᱱᱟ ᱠᱚ ᱥᱟᱶᱛᱮ ᱱᱚᱰᱮ ᱢᱤᱫᱴᱮᱡ ᱵᱟᱵᱟ ᱦᱚᱲ ᱛᱮᱜᱮ ᱢᱮᱱᱟᱜ ᱠᱤᱱᱟ᱾ ᱢᱟᱥᱮ ᱵᱟᱵᱟ ᱦᱚᱲ, ᱟᱵᱤᱱ ᱧᱩᱛᱩᱢ ᱞᱟᱹᱭ ᱛᱟᱵᱤᱱ ᱥᱮ᱾ ᱦᱮᱸ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱞᱚᱠᱷᱢᱚᱬ ᱠᱤᱥᱠᱩ᱾ ᱟᱨ ᱱᱚᱣᱟ ᱨᱳᱱᱴᱟ ᱠᱳᱢᱯᱟᱱᱤ ᱯᱮ ᱵᱤᱨᱩᱫᱷ ᱮᱫ ᱫᱚ ᱪᱮᱫᱟᱜ? ᱱᱚᱰᱮ ᱢᱟ ᱨᱳᱱᱴᱟ ᱦᱚᱲ ᱠᱚ ᱞᱟᱹᱭᱮᱫ ᱡᱮ ᱵᱟᱝ ᱟᱯᱮ ᱠᱚᱦᱚᱸ ᱦᱟᱲᱟᱢ ᱦᱚᱲ ᱵᱩᱲᱦᱤ ᱦᱚᱲ ᱦᱚᱸ ᱠᱟᱹᱢᱤ ᱯᱮ ᱧᱟᱢᱟ᱾ ᱱᱚᱰᱮ ᱫᱚ ᱟᱞᱮ ᱫᱚ ᱱᱚᱣᱟ ᱤᱪᱟᱹᱜ ᱜᱷᱩᱴᱩ ᱟᱱᱫᱚᱯᱩᱨ ᱫᱚ ᱟᱞᱮ ᱫᱚ ᱱᱤᱛᱚᱜ ᱠᱷᱚᱱ ᱫᱚ ᱵᱟᱝᱟ, ᱟᱹᱰᱤ ᱥᱮᱫᱟᱭ 200 ᱥᱮᱨᱢᱟ ᱦᱩᱭᱩᱜ ᱠᱟᱱᱟ᱾ ᱟᱞᱮ ᱫᱚ ᱪᱟᱥ ᱛᱮᱜᱮᱞᱮ ᱟᱹᱥᱩᱞᱚᱜ ᱠᱟᱱᱟ᱾ ᱟᱨ ᱱᱚᱣᱟ ᱡᱟᱭᱜᱟ ᱫᱚ ᱵᱟᱞᱮ ᱟᱲᱟᱜᱟ, ᱟᱞᱮ ᱫᱚᱞᱮ ᱵᱤᱨᱳᱫᱷᱟᱭ ᱠᱟᱱᱟ, ᱩᱱᱤ ᱫᱚᱞᱮ ᱵᱟᱞᱮ ᱠᱩᱥᱤᱭᱟᱭ ᱠᱟᱱᱟ᱾ ᱟᱞᱮ ᱨᱮᱱ ᱜᱤᱫᱽᱨᱟᱹ ᱫᱚ ᱟᱞᱮ ᱪᱟᱥ ᱛᱮᱜᱮ ᱞᱮ ᱟᱹᱥᱩᱞᱚᱜ ᱠᱟᱱᱟ᱾ ᱟᱞᱮ ᱨᱮᱱ ᱵᱟᱵᱟ ᱠᱚ ᱡᱟᱦᱟᱸ ᱞᱮᱠᱟ ᱠᱚ ᱟᱹᱥᱩᱞ ᱟᱠᱟᱫ ᱞᱮᱭᱟ, ᱚᱱᱟ ᱥᱟᱶᱛᱮ ᱟᱞᱮ ᱱᱤᱛᱚᱜ ᱟᱞᱮ ᱨᱮᱱ ᱜᱤᱫᱽᱨᱟᱹ ᱞᱮ ᱟᱹᱥᱩᱞᱮᱫ ᱠᱚᱜᱮᱭᱟ ᱱᱤᱭᱟᱹ ᱚᱛ ᱦᱟᱥᱟ ᱨᱮᱜᱮ᱾ ᱱᱚᱣᱟ ᱡᱟᱭᱜᱟ ᱫᱚ ᱵᱟᱞᱮ ᱟᱲᱟᱜᱟ ᱟᱞᱮ ᱫᱚ᱾ ᱮᱠᱟᱞ, ᱱᱚᱣᱟ ᱡᱟᱦᱟᱸ ᱪᱤᱛᱟᱹᱨ ᱯᱮ ᱧᱮᱞ ᱫᱟᱲᱮᱭᱟᱜ ᱠᱟᱱᱟ, ᱱᱚᱰᱮ ᱫᱚ ᱱᱟᱦᱟᱜ ᱟᱠᱚᱣᱟᱜ ᱢᱟᱹᱡᱷᱤ ᱛᱷᱟᱱ ᱢᱮᱱᱟᱜ ᱛᱟᱠᱚᱣᱟ, ᱥᱟᱶᱛᱮ ᱱᱚᱰᱮ ᱫᱚ ᱱᱟᱦᱟᱜ ᱟᱠᱷᱲᱟ ᱠᱟᱱ ᱛᱟᱠᱚᱣᱟ᱾ ᱱᱚᱣᱟ ᱴᱷᱟᱶ ᱨᱮᱜᱮ ᱤᱧ ᱢᱮᱱᱟᱹᱧᱟ᱾ ᱟᱨ ᱱᱚᱰᱮ ᱫᱚ ᱞᱟᱜᱽᱵᱷᱟᱜᱽ 80-85 ᱯᱷᱮᱢᱤᱞᱤ ᱱᱚᱰᱮ ᱢᱮᱱᱟᱜ ᱠᱚᱣᱟ᱾ ᱟᱨ ᱱᱩᱠᱩ ᱫᱚ ᱱᱚᱣᱟ 100 ᱥᱮᱨᱢᱟ ᱥᱮ 200 ᱥᱮᱨᱢᱟ ᱠᱷᱚᱱᱟᱜ ᱫᱚ ᱵᱟᱹᱱᱩᱜ ᱠᱚᱣᱟ᱾ ᱱᱚᱰᱮ ᱡᱩᱜᱽ ᱡᱩᱜᱽ ᱠᱷᱚᱱᱟᱜ ᱱᱚᱰᱮ ᱫᱤᱥᱚᱢ ᱠᱟᱛᱮ ᱱᱚᱰᱮ ᱢᱮᱱᱟᱜ ᱠᱚᱣᱟ᱾ ᱟᱨ ᱱᱩᱠᱩ ᱟᱹᱫᱤᱵᱟᱹᱥᱤ ᱦᱚᱲ ᱠᱚ ᱱᱚᱰᱮ ᱠᱷᱚᱱ ᱵᱤᱥᱛᱟᱯᱤᱛ ᱠᱚᱣᱟ, ᱱᱚᱰᱮ ᱠᱳᱢᱯᱟᱱᱤ ᱛᱮᱭᱟᱨᱟ᱾ ᱢᱮᱱᱠᱷᱟᱱ ᱱᱚᱰᱮ ᱠᱚ ᱟᱹᱫᱤᱵᱟᱹᱥᱤ ᱦᱚᱲ ᱚᱠᱟ ᱥᱮᱱ ᱠᱚ ᱪᱟᱞᱟᱜᱼᱟ? ᱡᱟᱦᱟᱸ ᱴᱷᱟᱶ ᱠᱚᱨᱮ ᱠᱳᱢᱯᱟᱱᱤ ᱦᱩᱭ ᱠᱟᱱᱟ, ᱚᱱᱟ ᱮᱨᱤᱭᱟ ᱨᱮᱱᱟᱜ ᱟᱯᱮ ᱥᱤᱪᱩᱭᱮᱥᱚᱱ ᱯᱮ ᱧᱮᱞ ᱟᱠᱟᱫ ᱜᱮᱭᱟ ᱡᱮ ᱫᱟᱨᱮ ᱥᱟᱠᱟᱢ ᱠᱚ ᱯᱩᱨᱟᱹ ᱟᱨᱟᱜ ᱜᱮ ᱧᱮᱞᱚᱜᱼᱟ, ᱫᱟᱜ ᱠᱚᱦᱚᱸ ᱟᱨᱟᱜ ᱜᱮ ᱧᱮᱞᱚᱜᱼᱟ᱾ ᱟᱨ ᱡᱟᱦᱟᱸ ᱟᱠᱚ ᱠᱚ ᱪᱚᱸᱫᱟ ᱠᱟᱛᱮ ᱠᱚ ᱡᱚᱢᱟ, ᱚᱱᱟ ᱦᱚᱸ ᱥᱟᱱᱟᱢ ᱵᱟᱹᱞᱤ ᱵᱟᱹᱞᱤ ᱵᱩᱡᱷᱟᱹᱜᱼᱟ᱾ ᱚᱱᱟ ᱠᱷᱟᱹᱛᱤᱨ ᱛᱮ ᱟᱹᱰᱤ ᱟᱭᱢᱟ ᱜᱟᱱ ᱱᱚᱝᱠᱟᱱᱟᱜ ᱥᱚᱢᱚᱥᱥᱟ ᱢᱮᱱᱟᱜ ᱛᱟᱠᱚᱣᱟ᱾ ᱚᱱᱟ ᱠᱷᱟᱹᱛᱤᱨ ᱛᱮ ᱱᱚᱰᱮᱱ ᱠᱚ ᱟᱹᱫᱤᱵᱟᱹᱥᱤ ᱦᱚᱸᱠᱚ ᱵᱤᱨᱳᱫᱷᱮᱜᱼᱟ, ᱱᱚᱰᱮ ᱨᱩᱝᱴᱟ ᱠᱳᱢᱯᱟᱱᱤ ᱫᱚ ᱟᱞᱚ ᱦᱩᱭᱩᱜ ᱢᱟ᱾ ᱟᱨ ᱢᱤᱫ ᱥᱮᱨᱢᱟ ᱢᱟᱲᱟᱝ ᱨᱮ ᱡᱟᱦᱟᱸ ᱟᱠᱚ ᱥᱞᱳᱜᱟᱱ ᱠᱚ ᱮᱢᱮᱫ ᱛᱟᱦᱮᱸ, ᱵᱚᱱ ᱟᱸᱡᱚᱢᱮᱫ ᱛᱟᱦᱮᱸᱫ, "ᱨᱩᱝᱴᱟ company go back, go back." ᱢᱮᱱᱫᱚ ᱱᱚᱣᱟ ᱟᱠᱷᱮ ᱯᱟᱠᱷᱮ ᱡᱟᱦᱟᱸ ᱴᱚᱞᱟ ᱠᱚ ᱢᱮᱱᱟᱜᱼᱟ, ᱚᱱᱟ ᱯᱟᱦᱴᱟ ᱵᱚᱱ ᱞᱟᱹᱭᱟ ᱵᱟᱠᱷᱟᱱ ᱫᱚ ᱟᱹᱰᱤ ᱟᱭᱢᱟ ᱜᱟᱱ ᱴᱚᱞᱟ ᱢᱮᱱᱟᱜᱼᱟ, ᱩᱱᱠᱩ ᱫᱚᱠᱚ ᱥᱟᱯᱳᱨᱴᱮᱜᱼᱟ, ᱢᱮᱱᱫᱚ ᱩᱱᱠᱩ ᱫᱚ ᱥᱚᱢᱚᱨᱛᱷᱚᱱ ᱨᱮ ᱢᱮᱱᱟᱜ ᱠᱚᱣᱟ᱾ ᱪᱮᱫᱟᱜ ᱥᱮ ᱩᱱᱠᱩ ᱠᱚ ᱱᱚᱰᱮ ᱡᱩᱫᱤ ᱨᱩᱝᱴᱟ ᱠᱳᱢᱯᱟᱱᱤ ᱦᱩᱭᱩᱜᱼᱟ, ᱱᱚᱰᱮ ᱠᱚ ᱟᱹᱫᱤᱵᱟᱹᱥᱤ ᱢᱟ ᱚᱠᱟ ᱥᱮᱱ ᱪᱚᱠᱚ ᱵᱤᱥᱛᱟᱯᱤᱛ ᱠᱚᱣᱟ, ᱢᱮᱱᱠᱷᱟᱱ ᱩᱱᱠᱩ ᱡᱟᱦᱟᱸ ᱚᱬᱚ ᱟᱹᱫᱤᱵᱟᱹᱥᱤ ᱠᱚ ᱢᱮᱱᱟᱜ ᱠᱚᱣᱟ ᱱᱚᱰᱮ, ᱩᱱᱠᱩ ᱡᱟᱦᱟᱸ ᱚᱬᱚ ᱟᱹᱫᱤᱵᱟᱹᱥᱤ ᱠᱚ ᱢᱮᱱᱟᱜ ᱠᱚᱣᱟ ᱱᱚᱰᱮ, ᱩᱱᱠᱩ ᱠᱟᱹᱢᱤ ᱠᱚ ᱧᱟᱢᱟ, ᱚᱱᱟ ᱯᱷᱟᱭᱫᱟ ᱠᱚ ᱩᱴᱷᱟᱹᱣ ᱞᱟᱹᱜᱤᱫ᱾ ᱢᱮᱱᱠᱷᱟᱱ ᱱᱚᱰᱮ ᱱᱩᱠᱩ ᱱᱤᱨᱤᱦᱚ ᱟᱹᱫᱤᱵᱟᱹᱥᱤ ᱱᱚᱰᱮ ᱠᱚ ᱜᱩᱡᱩᱜᱼᱟ ᱟᱨ ᱩᱱᱠᱩ ᱫᱚ ᱱᱚᱰᱮ ᱠᱳᱢᱯᱟᱱᱤ ᱨᱮᱱᱟᱜ ᱡᱟᱦᱟᱸ ᱴᱟᱠᱟ ᱛᱮ ᱟᱠᱚ ᱠᱚᱣᱟᱜ ᱜᱷᱟᱨᱚᱸᱡᱽ ᱪᱟᱞᱟᱜ ᱛᱟᱠᱚᱣᱟ᱾ ᱚᱱᱟ ᱠᱚ ᱥᱟᱶ ᱥᱟᱶᱛᱮ ᱱᱚᱰᱮ ᱟᱨ ᱢᱤᱫᱴᱤᱡ ᱜᱚᱢᱠᱮ ᱵᱚᱱ ᱧᱟᱢ ᱟᱠᱟᱫ ᱠᱤᱱᱟ, ᱩᱱᱠᱤᱱᱟᱜ ᱠᱟᱛᱷᱟ ᱦᱚᱸᱵᱚᱱ ᱦᱟᱛᱟᱣᱟ, ᱚᱱᱠᱟ ᱠᱟᱛᱮ ᱵᱚᱱ ᱟᱹᱪᱩᱨ ᱧᱚᱜᱚᱜᱼᱟ᱾ ᱡᱟᱦᱟᱸ ᱜᱚᱢᱠᱮ, ᱞᱮᱛᱟᱲ ᱠᱷᱚᱱᱟᱜ ᱟᱯᱮ ᱡᱟᱦᱟᱸ ᱞᱮᱠᱟ ᱯᱮ ᱵᱤᱨᱳᱫᱷᱮᱜᱼᱟ, ᱛᱚ ᱤᱧ ᱥᱮᱱ ᱠᱷᱚᱱ ᱵᱤᱨᱳᱫᱷ, ᱤᱧ ᱥᱮᱱ᱾ ᱡᱟᱦᱟᱸ ᱟᱯᱮ ᱞᱮᱛᱟᱲ ᱜᱮ ᱱᱚᱣᱟ ᱵᱤᱨᱳᱫᱷ ᱨᱮᱯᱮ ᱵᱤᱨᱳᱫᱷ ᱟᱠᱟᱫ ᱛᱟᱦᱮᱱ ᱠᱟᱱᱟ᱾ ᱟᱞᱮ ᱫᱚ ᱞᱮᱛᱟᱲ ᱜᱮᱞᱮ ᱵᱤᱨᱳᱫᱷᱮᱜᱼᱟ, ᱢᱟᱲᱟᱝ ᱠᱷᱚᱱ ᱦᱚᱸᱞᱮ ᱵᱤᱨᱳᱫᱷᱮᱜᱼᱟ, ᱱᱤᱛᱚᱜ ᱦᱚᱸᱞᱮ ᱵᱤᱨᱳᱫᱷᱮᱜᱼᱟ᱾ ᱱᱚᱰᱮ ᱫᱚ ᱠᱟᱹᱨᱠᱷᱟᱱᱟ ᱠᱳᱢᱯᱟᱱᱤ ᱠᱚᱫᱚ ᱵᱟᱝ ᱫᱚᱨᱠᱟᱨᱚᱜ ᱠᱟᱱᱟ᱾ ᱟᱞᱮ ᱡᱟᱦᱟᱸ ᱪᱟᱥ ᱛᱮᱜᱮ ᱟᱹᱰᱤ ᱪᱮᱦᱨᱟ ᱞᱮ ᱟᱹᱥᱩᱞᱚᱜ ᱠᱟᱱᱟ᱾ ᱢᱮᱱᱠᱷᱟᱱ ᱱᱚᱰᱮ ᱜᱩᱨᱩ ᱜᱚᱢᱠᱮ ᱡᱟᱦᱟᱸ ᱜᱷᱟᱨᱚᱸᱡᱽ ᱨᱮᱱ ᱦᱚᱲ ᱠᱚ ᱢᱮᱱᱟᱜ ᱠᱚᱣᱟ, ᱩᱱᱠᱩ ᱠᱚ ᱱᱚᱣᱟ ᱠᱚ ᱵᱤᱨᱳᱫᱷᱮᱜᱼᱟ ᱥᱮ ᱵᱟᱝ? ᱪᱮᱫᱟᱜ ᱥᱮ ᱜᱩᱨᱩ ᱜᱚᱢᱠᱮ ᱟᱹᱛᱩ ᱨᱮᱱ ᱫᱚ ᱱᱤᱛᱚᱜ ᱫᱚᱞᱮ ᱡᱩᱢᱤᱫ ᱪᱟᱵᱟᱭᱮᱱᱟ ᱡᱚᱛᱚ᱾ ᱱᱚᱣᱟ ᱡᱚᱛᱚ ᱜᱩᱨᱩ ᱜᱚᱢᱠᱮ ᱟᱹᱛᱩ ᱨᱮᱱ ᱦᱚᱸ ᱯᱩᱨᱟᱹ ᱱᱤᱛᱚᱜ ᱦᱚᱸᱠᱚ ᱥᱮᱴᱮᱨᱮᱱᱟ, ᱩᱱᱠᱩ ᱦᱚᱸ ᱵᱤᱨᱳᱫᱷ ᱨᱮᱜᱮ ᱢᱮᱱᱟᱜ ᱠᱚᱣᱟ᱾ ᱟᱨ ᱱᱚᱣᱟ ᱡᱟᱦᱟᱸ ᱠᱳᱢᱯᱟᱱᱤ ᱦᱩᱭ ᱞᱮᱱᱠᱷᱟᱱ ᱚᱸᱰᱮ ᱠᱟᱹᱢᱤ ᱯᱮ ᱧᱟᱢᱟ, ᱡᱟᱦᱟᱸ ᱞᱮᱠᱟ ᱯᱨᱚᱛᱤᱥᱨᱩᱛᱤ ᱠᱚ ᱮᱢᱟ ᱯᱮ ᱠᱟᱱᱟ, ᱢᱮᱱᱠᱷᱟᱱ ᱱᱚᱣᱟ ᱠᱳᱢᱯᱟᱱᱤ ᱪᱮᱫᱟᱜ ᱵᱟᱯᱮ ᱦᱩᱭ ᱦᱚᱪᱚᱣᱟᱜ ᱠᱟᱱᱟ? ᱠᱳᱢᱯᱟᱱᱤ ᱫᱚ ᱱᱚᱰᱮ ᱫᱚ ᱠᱟᱹᱢᱤ ᱠᱚᱫᱚ ᱟᱞᱮ ᱫᱚ ᱵᱟᱭ ᱮᱢᱟ ᱞᱮᱭᱟ, ᱱᱚᱣᱟ ᱫᱚ ᱵᱷᱩᱞᱟᱹᱣᱮᱫ ᱞᱮᱭᱟᱭ᱾ ᱡᱟᱦᱟᱱ ᱠᱚ ᱞᱮᱠᱟ ᱡᱮ ᱱᱚᱰᱮ ᱟᱞᱮ ᱞᱟᱜᱟ ᱯᱨᱚᱥᱮᱥ ᱨᱮ ᱪᱷᱩᱴᱟᱹᱣ ᱮᱱᱟ᱾ ᱱᱚᱣᱟ ᱫᱚ ᱟᱹᱫᱤᱵᱟᱹᱥᱤ ᱮᱨᱤᱭᱟ ᱠᱟᱱᱟ, ᱧᱮᱞ ᱠᱮᱜᱼᱟ ᱡᱮ ᱱᱚᱰᱮ ᱦᱚᱲ ᱠᱚ ᱡᱩᱢᱤᱫᱚᱜ ᱠᱟᱱᱟ, ᱚᱱᱟ ᱡᱩᱢᱤᱫ ᱨᱟᱹᱯᱩᱫ ᱞᱟᱹᱜᱤᱫ ᱜᱮᱠᱤᱱ ᱠᱳᱢᱯᱟᱱᱤ ᱪᱮ ᱟᱨ ᱥᱚᱨᱠᱟᱨ ᱫᱚᱭ ᱟᱥᱟ ᱟᱠᱟᱫᱼᱟ᱾ ᱮᱠᱟᱞ ᱱᱚᱰᱮ ᱢᱤᱫᱴᱤᱡ ᱵᱚᱱ ᱞᱟᱹᱭᱟ ᱢᱮᱱᱠᱷᱟᱱ ᱫᱚ ᱱᱚᱣᱟ ᱯᱷᱤᱯᱛᱷ ᱥᱤᱰᱩᱞ ᱰᱤᱥᱴᱨᱤᱠᱴ ᱨᱮ ᱠᱳᱢᱯᱟᱱᱤ ᱫᱚ ᱤᱞᱤᱜᱟᱞ ᱜᱮᱭᱟ, ᱡᱮᱦᱮᱛᱩ ᱟᱹᱫᱤᱵᱟᱹᱥᱤ ᱵᱚᱦᱩᱲ ᱚᱧᱪᱚᱞ ᱠᱟᱱᱟ, ᱱᱚᱰᱮ ᱫᱚ ᱯᱷᱤᱯᱛᱷ ᱥᱤᱰᱩᱞ ᱰᱤᱥᱴᱨᱤᱠᱴ ᱠᱟᱱᱟ, ᱟᱨ ᱱᱚᱰᱮ ᱫᱚ ᱥᱚᱨᱠᱟᱨᱟᱜ ᱥᱮ ᱠᱳᱢᱯᱟᱱᱤᱭᱟᱜ ᱦᱚᱸ 1 ᱤᱧᱪ ᱦᱚᱸ ᱦᱟᱥᱟ ᱥᱚᱢᱯᱚᱛᱤ ᱵᱟᱹᱱᱩᱜ ᱛᱟᱭᱟ᱾ ᱚᱱᱟ ᱠᱷᱟᱹᱛᱤᱨ ᱛᱮ ᱡᱟᱦᱟᱸ ᱞᱮᱠᱟ ᱯᱷᱤᱯᱛᱷ ᱥᱤᱰᱩᱞ ᱨᱮᱱᱟᱜ ᱟᱭᱤᱱᱮ ᱞᱟᱹᱭᱮᱫ ᱟᱨ ᱥᱚᱝᱵᱤᱫᱷᱟᱱ ᱨᱮᱱᱟᱜ ᱡᱟᱦᱟᱸ ᱟᱹᱱ ᱟᱹᱨᱤ ᱢᱮᱱᱟᱜᱼᱟ, ᱱᱚᱣᱟ ᱢᱚᱭᱩᱨᱵᱷᱚᱸᱡᱽ ᱰᱤᱥᱴᱨᱤᱠᱴ ᱨᱮᱫᱚ ᱠᱳᱢᱯᱟᱱᱤ ᱫᱚ ᱵᱟᱝ ᱦᱩᱭ ᱫᱟᱲᱮᱭᱟᱜᱼᱟ᱾ ᱜᱷᱚᱨᱳᱭ ᱠᱳᱢᱯᱟᱱᱤ ᱫᱚ ᱦᱩᱭᱩᱜᱼᱟ, ᱡᱟᱦᱟᱸ ᱟᱠᱚ ᱠᱚ ᱵᱤᱡᱽᱱᱮᱥ ᱫᱟᱲᱮᱭᱟᱜᱼᱟ, ᱡᱟᱦᱟᱸ ᱫᱷᱩᱯᱠᱟᱹᱴᱷᱤ ᱢᱮᱥᱤᱱ ᱮᱢᱟ ᱠᱚᱣᱟ, ᱫᱷᱩᱱᱟ ᱢᱮᱥᱤᱱ ᱮᱢᱟ ᱠᱚᱣᱟ, ᱱᱚᱝᱠᱟ ᱜᱮ ᱟᱹᱰᱤ ᱟᱭᱢᱟ ᱜᱚᱴᱟᱝ ᱜᱟᱱ ᱡᱟᱦᱟᱸ ᱢᱮᱥᱤᱱ ᱠᱚ ᱢᱮᱱᱟᱜᱼᱟ, ᱚᱱᱟ ᱢᱮᱥᱤᱱ ᱠᱚ ᱟᱠᱚ ᱚᱲᱟᱜ ᱚᱲᱟᱜ ᱮᱢᱟ ᱠᱚᱣᱟ ᱟᱨ ᱚᱱᱟ ᱡᱟᱦᱟᱸ ᱯᱨᱚᱰᱟᱠᱴ ᱠᱚ ᱛᱮᱭᱟᱨᱟ ᱟᱨ ᱟᱠᱚ ᱡᱟᱦᱟᱸᱭ ᱠᱳᱢᱯᱟᱱᱤ ᱨᱮᱱ ᱦᱚᱲ ᱠᱚ ᱦᱤᱡᱩᱜᱼᱟ, ᱚᱱᱟ ᱠᱚ ᱤᱫᱤᱭᱟ᱾ ᱢᱮᱱᱠᱷᱟᱱ ᱱᱚᱝᱠᱟ ᱫᱚ ᱜᱷᱚᱨᱳᱭ ᱠᱳᱢᱯᱟᱱᱤ ᱫᱚ ᱦᱩᱭᱩᱜᱼᱟ, ᱢᱮᱱᱠᱷᱟᱱ ᱱᱚᱝᱠᱟ ᱞᱟᱹᱴᱩ ᱠᱳᱢᱯᱟᱱᱤ ᱫᱚ ᱵᱟᱝ ᱦᱩᱭᱩᱜᱼᱟ᱾ ᱠᱟᱛᱷᱟ ᱠᱷᱚᱱᱟᱜ ᱵᱟᱰᱟᱭ ᱧᱟᱢ ᱟᱠᱟᱱᱟ, ᱚᱸᱰᱮ 750 ᱮᱠᱚᱨ ᱠᱷᱚᱱᱟᱜ ᱦᱚᱸ ᱡᱟᱹᱥᱛᱤ ᱜᱟᱱ ᱦᱟᱥᱟ ᱥᱚᱢᱯᱚᱛᱤ ᱪᱟᱞᱟᱜ ᱠᱟᱱ ᱛᱟᱠᱚᱣᱟ᱾ ᱩᱭᱦᱟᱹᱨ ᱫᱟᱲᱮᱭᱟᱜ ᱠᱟᱱᱟ ᱯᱮ ᱛᱚ, 750 ᱮᱠᱚᱨ᱾ ᱢᱮᱱᱫᱚ ᱱᱚᱰᱮ ᱯᱮᱭᱟ ᱯᱩᱱᱭᱟ ᱴᱚᱞᱟ, ᱢᱮᱱᱫᱚ ᱱᱚᱰᱮ ᱜᱩᱸᱰᱩᱨᱤᱭᱟᱹ ᱦᱚᱸ ᱠᱤᱪᱷᱤ ᱚᱸᱰᱮ ᱟᱝᱥᱤᱠ ᱵᱷᱟᱵᱮ ᱨᱮ ᱪᱟᱞᱟᱜ ᱠᱟᱱᱟ, ᱥᱟᱶᱛᱮ ᱠᱚᱱᱴᱟᱵᱩᱱᱤ ᱯᱩᱨᱟᱹ ᱯᱷᱩᱞ ᱪᱟᱞᱟᱜ ᱠᱟᱱᱟ, ᱟᱫᱷᱟ ᱟᱫᱷᱟ, ᱡᱟᱦᱟᱸ ᱠᱚᱱᱴᱟᱵᱩᱱᱤ ᱟᱫᱷᱟ ᱪᱟᱞᱟᱜ ᱠᱟᱱᱟ, ᱥᱟᱶᱛᱮ ᱤᱪᱟᱹᱜ ᱜᱷᱩᱴᱩ ᱟᱱᱫᱚᱯᱩᱨ ᱫᱚ ᱯᱩᱨᱟᱹ ᱯᱷᱩᱞ᱾ ᱚᱱᱟ ᱥᱟᱶᱛᱮ ᱵᱚᱱ ᱞᱟᱹᱭᱟ ᱢᱮᱱᱠᱷᱟᱱ ᱫᱚ ᱱᱚᱣᱟ ᱥᱩᱨ ᱨᱮ ᱠᱟᱹᱯᱤ ᱵᱩᱨᱩ ᱢᱮᱱᱟᱜᱼᱟ, ᱚᱱᱟ ᱠᱟᱹᱯᱤ ᱵᱩᱨᱩ ᱦᱚᱸ ᱯᱩᱨᱟᱹ ᱮᱯᱷᱮᱠᱴᱮᱰᱚᱜ ᱠᱟᱱᱟ, ᱥᱟᱶᱛᱮ ᱱᱚᱰᱮ ᱰᱟᱦᱟᱨᱰᱤ ᱰᱟᱸᱰᱵᱚᱥ ᱟᱹᱛᱩ ᱢᱮᱱᱟᱜᱼᱟ, ᱚᱱᱟ ᱦᱚᱸ ᱯᱩᱨᱟᱹ ᱮᱯᱷᱮᱠᱴᱮᱰᱚᱜ ᱠᱟᱱᱟ᱾ ᱟᱨ ᱱᱚᱰᱮ ᱠᱳᱢᱯᱟᱱᱤ ᱦᱩᱭᱩᱜᱼᱟ ᱢᱮᱱᱠᱷᱟᱱ ᱫᱚ ᱱᱚᱰᱮ ᱠᱚ ᱡᱟᱦᱟᱸ ᱛᱤᱱᱟᱹᱜ ᱱᱤᱨᱤᱦᱚ ᱟᱹᱫᱤᱵᱟᱹᱥᱤ ᱠᱚ ᱟᱹᱰᱤ ᱜᱟᱱ ᱠᱚ ᱦᱚᱭᱨᱟᱱ ᱦᱟᱨᱠᱮᱛᱚᱜᱼᱟ᱾ ᱚᱱᱟ ᱞᱟᱹᱜᱤᱫ ᱛᱮ ᱦᱚᱞᱟ ᱞᱮᱠᱟᱱᱟᱜ ᱫᱤᱱ ᱨᱮ ᱧᱮᱞ ᱧᱟᱢᱚᱜ ᱠᱟᱱ ᱛᱟᱦᱮᱸᱫ ᱪᱤᱛᱟᱹᱨ, ᱡᱟᱦᱟᱸ ᱞᱮᱠᱟ ᱠᱚ ᱠᱳᱢᱯᱟᱱᱤ ᱠᱚ ᱵᱤᱨᱩᱫᱷ ᱮ ᱠᱟᱱ ᱛᱟᱦᱮᱸᱫ, ᱟᱨ ᱱᱚᱰᱮ ᱡᱟᱦᱟᱸ ᱥᱚᱢᱚᱨᱛᱷᱚᱱ ᱟᱨ ᱡᱟᱦᱟᱸᱭ ᱱᱚᱰᱮ ᱵᱤᱨᱩᱫᱷ ᱦᱚᱲ ᱠᱚᱠᱚ ᱛᱟᱦᱮᱸ ᱞᱮᱱ ᱛᱟᱦᱮᱸᱫ, ᱟᱨ ᱱᱩᱠᱩ ᱯᱩᱞᱤᱥ ᱠᱚ, ᱱᱩᱠᱩ ᱡᱟᱦᱟᱸᱭ ᱠᱚ ᱵᱤᱨᱩᱫᱷ ᱮ ᱛᱟᱦᱮᱸᱫ, ᱩᱱᱠᱩ ᱠᱚ ᱪᱮᱛᱟᱱ ᱨᱮ ᱞᱟᱴᱷᱤ ᱪᱟᱨᱡᱽ ᱧᱮᱞ ᱧᱟᱢ ᱞᱮᱱ ᱛᱟᱦᱮᱸᱫ᱾ ᱟᱨ ᱞᱟᱴᱷᱤ ᱪᱟᱨᱡᱽ ᱠᱟᱛᱮ ᱡᱟᱦᱟᱸ ᱞᱮᱠᱟ ᱠᱩᱲᱤ ᱦᱚᱯᱚᱱ ᱠᱚ ᱡᱟᱦᱟᱸ ᱟᱠᱚᱣᱟᱜ ᱥᱤᱠᱨᱮᱴ ᱯᱟᱨᱴ ᱢᱮᱱᱟᱜᱼᱟ, ᱚᱱᱟ ᱥᱤᱠᱨᱮᱴ ᱯᱟᱨᱴ ᱠᱚᱨᱮ ᱦᱚᱸ ᱡᱟᱦᱟᱸ ᱟᱠᱚᱣᱟᱜ ᱞᱟᱴᱷᱤ ᱛᱮ ᱡᱟᱦᱟᱸ ᱫᱚ ᱟᱠᱚᱣᱟᱜ ᱦᱟᱯᱟ ᱛᱮᱠᱚ ᱥᱚᱵᱚᱜ ᱞᱮᱫ ᱠᱚ ᱛᱟᱦᱮᱸᱫ ᱟᱨ ᱛᱤ ᱠᱚᱨᱮ, ᱫᱮᱭᱟ ᱠᱚᱨᱮ ᱱᱚᱝᱠᱟ ᱠᱚ ᱫᱟᱞ ᱟᱠᱟᱫ ᱠᱚᱣᱟ, ᱢᱮᱱᱫᱚ ᱚᱱᱟ ᱫᱚ ᱧᱮᱞ ᱦᱚᱸ ᱥᱮ ᱫᱮᱠᱷᱟᱣ ᱦᱚᱸ ᱵᱟᱝ ᱠᱚ ᱫᱮᱠᱷᱟᱣ ᱫᱟᱲᱮᱭᱟᱜ ᱠᱟᱱᱟ᱾ ᱢᱮᱱᱫᱚ ᱯᱷᱟᱹᱲᱤ ᱠᱚᱨᱮ, ᱱᱚᱣᱟ ᱫᱮᱭᱟ ᱠᱚᱨᱮ, ᱥᱟᱶᱛᱮ ᱱᱚᱣᱟ ᱡᱟᱦᱟᱸ ᱟᱠᱚᱣᱟᱜ ᱯᱨᱟᱭᱵᱷᱮᱴ ᱯᱟᱨᱴ ᱢᱮᱱᱟᱜᱼᱟ, ᱚᱱᱟ ᱠᱚᱨᱮ ᱠᱚ ᱫᱟᱞ ᱟᱠᱟᱫ ᱠᱚᱣᱟ᱾ ᱢᱮᱱᱠᱷᱟᱱ ᱛᱮᱦᱮᱧ ᱰᱚᱵᱚᱞ ᱤᱧᱡᱤᱱ ᱥᱚᱨᱠᱟᱨ ᱦᱮᱡ ᱮᱱᱟ, ᱢᱮᱱᱫᱚ ᱟᱹᱫᱤᱵᱟᱹᱥᱤ ᱠᱚ ᱪᱮᱛᱟᱱ ᱨᱮ ᱰᱚᱵᱚᱞ ᱱᱟᱦᱟᱪᱟᱨ ᱨᱮᱱᱟᱜ ᱪᱤᱛᱟᱹᱨ ᱧᱮᱞ ᱧᱟᱢᱚᱜ ᱠᱟᱱᱟ ᱱᱚᱣᱟ ᱩᱰᱤᱥᱟ ᱯᱚᱱᱚᱛ ᱨᱮ᱾ ᱚᱱᱟ ᱠᱚ ᱥᱟᱶ ᱥᱟᱶ ᱛᱮᱵᱚᱱ ᱞᱟᱹᱭᱟ ᱢᱮᱱᱠᱷᱟᱱ ᱫᱚ ᱱᱚᱣᱟ ᱨᱟᱥᱴᱨᱚᱯᱚᱛᱤᱭᱟᱜ ᱫᱤᱥᱚᱢ ᱠᱟᱱᱟ᱾ ᱱᱚᱰᱮ ᱞᱟᱹᱭ ᱞᱮᱠᱷᱟᱱ ᱫᱚ ᱟᱹᱛᱩ ᱠᱟᱱᱟ, ᱱᱚᱰᱮ ᱠᱷᱚᱱᱟᱜ ᱫᱚ ᱨᱟᱥᱴᱨᱚᱯᱚᱛᱤᱭᱟᱜ ᱚᱲᱟᱜ ᱫᱚ ᱚᱸᱰᱮ ᱥᱩᱨ ᱜᱮᱭᱟ, ᱢᱮᱱᱫᱚ 200 ᱢᱤᱴᱟᱨ ᱜᱟᱱ ᱦᱩᱭᱩᱜᱼᱟ ᱱᱚᱰᱮ ᱠᱷᱚᱱᱟᱜ ᱨᱟᱥᱴᱨᱚᱯᱚᱛᱤᱭᱟᱜ ᱚᱲᱟᱜ᱾ ᱢᱮᱱᱠᱷᱟᱱ ᱨᱟᱥᱴᱨᱚᱯᱚᱛᱤᱭᱟᱜ ᱫᱤᱥᱚᱢ ᱨᱮ ᱫᱚ ᱱᱚᱝᱠᱟᱱᱟᱜ ᱱᱟᱦᱟᱪᱟᱨ ᱦᱩᱭᱩᱜ ᱠᱟᱱᱟ, ᱟᱨ ᱟᱵᱚ ᱪᱮᱫ ᱵᱚᱱ ᱞᱟᱹᱭ ᱫᱟᱲᱮᱭᱟᱜᱼᱟ? ᱛᱮᱦᱮᱧ ᱨᱟᱥᱴᱨᱚᱯᱚᱛᱤ ᱦᱚᱸ ᱥᱟᱱᱛᱟᱲ ᱠᱟᱱᱟᱭ, ᱛᱮᱦᱮᱧ ᱢᱩᱠᱷᱭᱚᱢᱚᱱᱛᱨᱤ ᱦᱚᱸ ᱥᱟᱱᱛᱟᱲ ᱠᱟᱱᱟᱭ, ᱟᱨ ᱡᱟᱦᱟᱸ ᱛᱤᱱᱟᱹᱜ ᱥᱮᱬᱟ ᱥᱮᱬᱟ ᱥᱮ ᱞᱟᱹᱴᱩ ᱞᱟᱹᱴᱩ ᱱᱮᱛᱟ ᱢᱚᱱᱛᱨᱤ ᱠᱟᱱᱟ ᱠᱚ, ᱢᱮᱱᱠᱷᱟᱱ ᱩᱱᱠᱩ ᱦᱚᱸ ᱥᱟᱱᱛᱟᱲ ᱠᱟᱱᱟ ᱠᱚ᱾ ᱚᱱᱟ ᱠᱚ ᱥᱟᱶᱛᱮ ᱵᱚᱱ ᱞᱟᱹᱭᱟ, ᱢᱮᱱᱠᱷᱟᱱ ᱠᱚᱞᱮᱠᱴᱚᱨ ᱡᱟᱦᱟᱸᱭ ᱢᱮᱱᱟᱭᱟ, ᱩᱱᱤ ᱦᱚᱸ ᱟᱹᱫᱤᱵᱟᱹᱥᱤ ᱛᱮ, ᱢᱮᱱᱫᱚ ᱞᱟᱲᱠᱟ ᱥᱚᱢᱯᱨᱚᱫᱟᱭ ᱨᱤᱱᱤᱡ ᱦᱚᱲ ᱠᱟᱱᱟ᱾ ᱛᱮᱦᱮᱧ ᱢᱮᱱᱠᱷᱟᱱ ᱚᱱᱟ ᱠᱚ ᱥᱟᱶᱛᱮ ᱨᱟᱭᱨᱚᱝᱯᱩᱨ ᱵᱤᱰᱤᱳ ᱡᱟᱦᱟᱸᱭ ᱢᱮᱱᱟᱭᱟ, ᱩᱱᱤ ᱦᱚᱸ ᱥᱟᱱᱛᱟᱲ ᱠᱟᱱᱟ᱾ ᱱᱚᱣᱟ ᱥᱟᱱᱛᱟᱲ ᱯᱨᱚᱥᱟᱥᱚᱱᱤᱠ ᱢᱮᱱᱟᱜ ᱠᱚᱣᱟ ᱱᱤᱛᱚᱜ ᱥᱟᱱᱛᱟᱲ ᱠᱚ ᱪᱮᱛᱟᱱ ᱨᱮ ᱞᱟᱹᱴᱩ ᱞᱟᱹᱴᱩ, ᱢᱮᱱᱫᱚ ᱟᱹᱰᱤ ᱟᱱᱟᱴ ᱮᱴᱠᱮᱴᱚᱬᱮ ᱟᱨ ᱱᱟᱦᱟᱪᱟᱨ ᱦᱚᱪᱚᱜ ᱠᱟᱱᱟ ᱠᱚ᱾ ᱢᱮᱱᱫᱚ ᱛᱮᱦᱮᱧ ᱥᱟᱱᱛᱟᱲ ᱜᱮ ᱥᱟᱱᱛᱟᱲ ᱨᱤᱱ ᱴᱟᱸᱜᱟ ᱨᱤᱱᱤᱡ ᱰᱟᱸᱰᱚᱢᱮ ᱛᱮᱭᱟᱨ ᱟᱠᱟᱱᱟ ᱟᱨ ᱛᱮᱦᱮᱧ ᱥᱟᱱᱛᱟᱲ ᱡᱟᱹᱛᱤ ᱪᱮᱫ ᱞᱮᱠᱟᱛᱮ ᱢᱟᱞᱚᱴᱚᱜ, ᱚᱱᱟ ᱨᱮᱱᱟᱜ ᱟᱹᱰᱤ ᱢᱟᱨᱟᱝ ᱥᱚᱲᱭᱚᱱᱛᱨᱚ ᱪᱟᱞᱟᱜ ᱠᱟᱱᱟ᱾ ᱢᱮᱱᱫᱚ ᱱᱚᱰᱮ ᱟᱱᱯᱚᱲ ᱛᱮᱦᱮᱧ ᱠᱚ ᱢᱩᱠᱷᱭᱚᱢᱚᱱᱛᱨᱤ ᱟᱠᱟᱫᱮᱭᱟ, ᱪᱮᱛᱟᱛ ᱦᱚᱸ ᱵᱟᱭ ᱵᱟᱲᱟᱭᱟ, ᱢᱩᱠᱷᱭᱚᱢᱚᱱᱛᱨᱤ ᱨᱮᱱᱟᱜ ᱡᱳᱜᱽᱭᱚᱛᱟ ᱵᱟᱹᱱᱩᱜ ᱛᱟᱭᱟ᱾ ᱢᱮᱱᱫᱚ ᱱᱚᱰᱮ ᱣᱟᱨᱰ ᱢᱮᱢᱵᱚᱨ ᱞᱟᱹᱜᱤᱫ ᱛᱮ ᱡᱳᱜᱽᱭᱚᱛᱟ ᱵᱟᱹᱱᱩᱜ ᱛᱟᱭᱟ, ᱩᱱᱤ ᱛᱮᱦᱮᱧ ᱠᱚ ᱢᱩᱠᱷᱭᱚᱢᱚᱱᱛᱨᱤ ᱟᱠᱟᱫᱮᱭᱟ ᱟᱨ ᱛᱮᱦᱮᱧ ᱩᱱᱤ ᱥᱟᱥᱚᱱᱮᱜᱼᱟ᱾ ᱢᱮᱱᱫᱚ ᱛᱮᱦᱮᱧ ᱢᱩ ᱨᱮᱠᱚ ᱵᱟᱵᱮᱨ ᱠᱟᱣᱫᱮᱭᱟ ᱟᱨ ᱠᱚ ᱜᱚᱦᱚᱲ ᱠᱟᱫᱮᱭᱟ᱾ ᱥᱟᱶᱛᱮ ᱵᱚᱱ ᱞᱟᱹᱭᱟ ᱢᱮᱱᱠᱷᱟᱱ ᱫᱚ ᱨᱟᱥᱴᱨᱚᱯᱚᱛᱤ ᱦᱚᱸ ᱚᱱᱠᱟ ᱜᱮ᱾ ᱢᱮᱱᱠᱷᱟᱱ ᱟᱡᱟᱜ ᱨᱟᱥᱴᱨᱚᱯᱚᱛᱤᱭᱟᱜ ᱫᱤᱥᱚᱢ ᱨᱮ ᱱᱚᱝᱠᱟᱱᱟᱜ ᱱᱟᱦᱟᱪᱟᱨ ᱦᱩᱭᱩᱜ ᱠᱟᱱᱟ, ᱢᱮᱱᱠᱷᱟᱱ ᱨᱟᱥᱴᱨᱚᱯᱚᱛᱤ ᱦᱚᱸ ᱯᱚᱫᱚᱠᱷᱮᱯ ᱦᱟᱛᱟᱣ ᱫᱚᱨᱠᱟᱨ ᱠᱟᱱᱟ ᱟᱨ ᱱᱚᱰᱮ ᱨᱟᱥᱴᱨᱚᱯᱚᱛᱤ ᱥᱟᱥᱚᱱ ᱦᱚᱸ ᱱᱚᱰᱮ ᱞᱟᱹᱜᱩ ᱫᱚᱨᱠᱟᱨ ᱠᱟᱱᱟ᱾ ᱟᱨ ᱠᱟᱛᱷᱟ ᱵᱚᱱ ᱞᱟᱹᱭᱟ ᱢᱮᱱᱠᱷᱟᱱ ᱫᱚ ᱱᱚᱰᱮ ᱫᱚ ᱱᱚᱣᱟ ᱢᱚᱭᱩᱨᱵᱷᱚᱸᱡᱽ ᱰᱤᱥᱴᱨᱤᱠᱴ ᱫᱚ ᱢᱤᱫᱴᱤᱡ ᱥᱴᱮᱴ ᱛᱟᱦᱮᱸ ᱞᱮᱱ ᱛᱟᱦᱮᱸᱫ᱾ ᱚᱱᱟ ᱠᱚ ᱥᱟᱶᱛᱮ ᱟᱨ ᱟᱹᱰᱤ ᱟᱭᱢᱟ ᱜᱟᱱ ᱠᱟᱛᱷᱟ ᱢᱮᱱᱟᱜᱼᱟ᱾ ᱜᱚᱢᱠᱮ, ᱟᱯᱮ ᱯᱮ ᱵᱤᱨᱩᱫᱷᱮᱫ ᱫᱚ ᱱᱚᱣᱟ ᱨᱮᱱᱟᱜ ᱪᱮᱫ ᱞᱮᱠᱟ ᱯᱮ ᱵᱤᱨᱩᱫᱷᱟ ᱢᱟᱲᱟᱝ ᱥᱮᱱ, ᱡᱩᱫᱤ ᱱᱚᱰᱮ ᱡᱚᱵᱚᱨᱫᱚᱥᱛ ᱛᱮᱭᱟᱨ ᱜᱮᱭᱟ ᱢᱮᱱᱠᱷᱟᱱ ᱠᱳᱢᱯᱟᱱᱤ? ᱡᱚᱵᱚᱨᱫᱚᱥᱛ ᱵᱮᱱᱟᱣ ᱠᱷᱟᱱ ᱟᱞᱮ ᱱᱚᱣᱟ ᱨᱮ ᱯᱩᱨᱟᱹ ᱵᱤᱨᱳᱫᱷ ᱨᱮᱜᱮ ᱢᱮᱱᱟᱜ ᱟᱠᱟᱫ ᱞᱮᱭᱟ᱾ ᱟᱯᱮ ᱫᱟᱞ ᱯᱮᱭᱟ, ᱛᱚᱞ ᱯᱮᱭᱟ, ᱟᱯᱮ ᱠᱚ ᱡᱮᱞ ᱠᱚ ᱥᱟᱶ ᱟᱯᱮ ᱪᱮᱫ ᱯᱮ ᱪᱤᱠᱟᱹᱭᱟ? ᱡᱮᱞ ᱨᱮᱠᱚ ᱥᱟᱢᱵᱟᱣ ᱞᱮ ᱨᱮᱦᱚᱸ ᱟᱞᱮ ᱫᱚ ᱱᱚᱣᱟ ᱵᱟᱞᱮ ᱢᱟᱱᱟᱣᱟ᱾ ᱟᱞᱮ ᱫᱚ ᱢᱟᱱᱮ ᱵᱤᱨᱳᱫᱷ ᱟᱞᱮ, ᱢᱟᱱᱮ ᱵᱤᱨᱳᱫᱷ ᱨᱮᱜᱮᱞᱮ ᱛᱟᱦᱮᱱᱟ᱾ ᱟᱨ ᱜᱚᱯᱚᱡ ᱟᱞᱮ ᱵᱚᱨᱚᱝ, ᱮᱱ ᱨᱮᱦᱚᱸ ᱱᱚᱣᱟ ᱫᱚ ᱟᱞᱮ ᱫᱚ ᱛᱤᱥ ᱦᱚᱸ ᱵᱟᱞᱮ ᱟᱲᱟᱜᱟ᱾ ᱟᱜ ᱥᱟᱨ ᱴᱟᱸᱜᱟ ᱠᱟᱹᱯᱤ ᱚᱰᱚᱠ ᱠᱟᱛᱮ ᱞᱮ ᱜᱚᱯᱚᱡᱟ ᱟᱠᱚ ᱥᱟᱞᱟᱜ, ᱮᱱ ᱨᱮᱦᱚᱸ ᱚᱱᱟ ᱫᱚ ᱵᱟᱞᱮ ᱟᱲᱟᱜᱟ᱾ ᱮᱠᱟᱞ, ᱱᱚᱣᱟ ᱦᱚᱸ ᱞᱟᱹᱭ ᱜᱚᱫᱚᱜ ᱠᱟᱱᱟ ᱯᱟᱞᱮ ᱦᱟᱯᱮᱱ ᱫᱤᱱ ᱨᱮ ᱡᱟᱦᱟᱸ ᱞᱮᱠᱟ ᱛᱤᱞᱠᱟᱹ ᱵᱟᱵᱟ ᱠᱚ, ᱵᱤᱨᱥᱟ ᱢᱩᱱᱰᱟ ᱠᱚ, ᱥᱤᱫᱩ ᱠᱟᱹᱱᱦᱩ, ᱪᱟᱸᱫᱽ ᱵᱷᱟᱭᱨᱳ ᱠᱚ ᱡᱟᱦᱟᱸ ᱞᱮᱠᱟ ᱠᱚ ᱦᱩᱞ ᱞᱮᱫ ᱛᱟᱦᱮᱸᱫ, ᱚᱱᱠᱟ ᱦᱩᱞ ᱯᱟᱞᱮ ᱱᱚᱣᱟ ᱢᱚᱭᱩᱨᱵᱷᱚᱸᱡᱽ ᱰᱤᱥᱴᱨᱤᱠᱴ ᱨᱮ ᱱᱟᱜ ᱡᱟᱦᱟᱸ ᱨᱟᱭᱨᱚᱝᱯᱩᱨ ᱵᱞᱚᱠ ᱨᱮ ᱧᱮᱞ ᱧᱟᱢᱚᱜᱼᱟ, ᱱᱚᱣᱟ ᱦᱚᱸ ᱢᱤᱫᱴᱮᱡ ᱪᱤᱱᱛᱟᱹ ᱫᱷᱟᱨᱟ ᱨᱮᱱᱟᱜ ᱠᱟᱛᱷᱟ ᱠᱟᱱ ᱜᱮᱭᱟ᱾ ᱢᱟ ᱛᱚᱵᱮ ᱠᱮᱢᱨᱟᱢᱮᱱ ᱠᱨᱤᱥᱱᱟ ᱟᱨ ᱵᱤᱠᱨᱚᱢ ᱥᱟᱶᱛᱮ ᱤᱧ ᱥᱩᱵᱨᱚᱛ, ᱱᱚᱣᱟ ᱤᱪᱟᱹᱜ ᱜᱷᱩᱴᱩ ᱟᱱᱚᱱᱫᱚᱯᱩᱨ ᱠᱷᱚᱱᱟᱜ ᱡᱚᱦᱟᱨ᱾